ᱟᱫᱚ ᱱᱚᱰᱮ ᱢᱤᱫᱴᱟᱝ ᱵᱚᱛᱚᱨ ᱢᱮᱱᱟᱜ ᱛᱤᱧᱟ, ᱥᱮ ᱠᱩᱞᱤᱭᱮ ᱦᱮᱞᱢᱮᱞ ᱨᱮᱦᱚᱸ ᱢᱤᱫ ᱦᱚᱲ ᱢᱮᱛᱟ ᱫᱤᱧ ᱠᱟᱱᱟ, "ᱟᱯᱮ ᱩᱲᱤᱥᱥᱟ ᱦᱚᱲ ᱢᱟᱭᱤᱠ ᱯᱮ ᱧᱟᱢ ᱞᱮᱠᱷᱟᱱ ᱞᱚᱜᱚᱱ ᱵᱟᱯᱮ ᱨᱚᱲ ᱨᱟᱠᱟᱵᱟ᱾" ᱟᱫᱚ ᱥᱟᱹᱨᱤ ᱯᱟᱞᱮ ᱱᱚᱝᱠᱟ ᱫᱷᱟᱨᱟ ᱧᱮᱞᱚᱜ ᱠᱟᱱᱟ, ᱡᱟᱦᱟᱸ ᱛᱤᱱᱟᱹᱜ ᱩᱲᱤᱥᱥᱟ ᱦᱚᱲ ᱱᱤᱛᱚᱜ ᱠᱚ ᱢᱮᱱ ᱠᱮᱭᱟ, ᱵᱚᱛᱚᱨ ᱦᱚᱸ ᱩᱲᱤᱥᱥᱟ ᱨᱮ᱾ ᱟᱨ ᱦᱟᱹᱱᱤ ᱚᱨᱡᱩᱱ ᱦᱚᱸ, ᱢᱟᱱᱮ ᱠᱟᱛᱷᱟ ᱫᱚ ᱠᱤᱱ ᱨᱚᱲᱟ ᱢᱮᱱ ᱠᱟᱛᱮ ᱟᱫᱚ ᱠᱚ ᱨᱚᱲᱟ᱾ ᱟᱫᱚ ᱱᱚᱣᱟ ᱵᱚᱛᱚᱨ ᱦᱚᱸ ᱢᱮᱱᱟᱜᱼᱟ᱾ ᱟᱫᱚ ᱡᱟᱦᱟᱸ ᱚᱱᱟ ᱠᱚᱜᱮ ᱤᱧ ᱫᱚ ᱱᱟᱦᱟᱜ ᱩᱱᱟᱹᱜ ᱫᱚ ᱵᱟᱹᱧ ᱢᱮᱱᱟ, ᱛᱚᱵᱮ ᱜᱤᱫᱽᱨᱟᱹ ᱠᱚᱣᱟᱜ ᱧᱩᱛᱩᱢ ᱛᱮ ᱢᱤᱫ ᱵᱟᱨ ᱠᱟᱛᱷᱟᱧ ᱢᱮᱱᱟ᱾ ᱟᱹᱰᱤ ᱜᱟᱱ ᱠᱟᱛᱷᱟ ᱠᱚ ᱠᱟᱛᱷᱟ ᱟᱠᱟᱫ ᱜᱮᱭᱟ᱾ ᱤᱧ ᱥᱟᱦᱤᱛᱛᱚ ᱮᱠᱟᱰᱮᱢᱤ ᱨᱤᱱᱤᱡ ᱢᱤᱫ ᱨᱤᱱᱤᱡ ᱠᱚᱱᱵᱷᱮᱱᱟᱨ ᱦᱤᱥᱟᱹᱵ ᱛᱤᱧ ᱞᱟᱹᱭᱟ᱾ ᱟᱵᱚ ᱱᱟᱦᱟᱜ ᱡᱟᱦᱟᱸ ᱠᱟᱛᱷᱟ ᱢᱟᱨᱮ ᱯᱩᱛᱷᱤ ᱠᱚᱫᱚ ᱯᱟᱲᱦᱟᱣ ᱦᱩᱭᱩᱜᱼᱟ᱾ ᱟᱨ ᱡᱟᱦᱟᱸᱭ ᱠᱚ ᱱᱟᱦᱟᱜ ᱥᱟᱶᱛᱟ ᱤᱫᱤ ᱠᱟᱛᱮ ᱠᱚ ᱚᱞᱟ, ᱟᱹᱨᱤᱪᱟᱹᱞᱤ ᱠᱟᱛᱷᱟ ᱤᱫᱤ ᱠᱟᱛᱮ ᱠᱚ ᱚᱞᱟ, ᱜᱩᱨᱩ ᱠᱚᱣᱟᱜ ᱡᱟᱦᱟᱸ ᱱᱟᱦᱟᱜ ᱢᱮᱱᱟᱜ ᱛᱟᱵᱚ ᱚᱞ ᱠᱚ, ᱚᱱᱟ ᱠᱚᱫᱚ ᱱᱤᱦᱟᱹᱛ ᱜᱮ ᱯᱟᱲᱦᱟᱣ ᱦᱩᱭᱩᱜᱼᱟ᱾ ᱟᱨ ᱵᱟᱠᱷᱟᱱ ᱱᱮᱛᱟᱨ ᱟᱹᱰᱤ ᱜᱷᱟᱹᱲᱤᱡ ᱨᱮ ᱱᱚᱜᱼᱚᱭ ᱥᱳᱥᱟᱞ ᱢᱤᱰᱤᱭᱟ ᱨᱮ ᱟᱹᱰᱤ ᱜᱟᱱ ᱠᱟᱛᱷᱟ, ᱢᱟᱨᱟᱝ ᱵᱩᱨᱩ ᱫᱚ ᱚᱠᱚᱭ ᱠᱟᱱᱟ, ᱪᱤᱞᱤ ᱠᱟᱱᱟᱭ, ᱚᱱᱮ ᱦᱟᱱᱛᱮ ᱱᱟᱛᱮ ᱠᱟᱱᱟ᱾ ᱩᱱᱠᱩ ᱜᱩᱨᱩ ᱠᱚ ᱡᱟᱦᱟᱸᱭ ᱠᱚ ᱚᱞ ᱵᱟᱲᱟ ᱟᱠᱟᱫ ᱠᱚ ᱛᱟᱵᱚ, ᱩᱱᱠᱩ ᱠᱚᱣᱟᱜ ᱯᱩᱛᱷᱤ ᱯᱟᱛᱷᱟᱢ ᱫᱚ ᱱᱤᱦᱟᱹᱛ ᱜᱮ ᱯᱟᱲᱦᱟᱣ᱾ ᱟᱨ ᱡᱟᱦᱟᱱᱟᱜ ᱚᱱᱠᱟ ᱫᱚ ᱟᱞᱚ ᱠᱚ ᱟᱵᱚ ᱞᱮᱠᱟᱱ ᱦᱚᱨ ᱰᱟᱦᱟᱨ ᱵᱟᱹᱱᱩᱜ ᱛᱟᱠᱚᱣᱟ, ᱚᱱᱠᱟ ᱥᱚᱡᱷᱮ ᱠᱚ ᱚᱞ ᱟᱠᱟᱫ ᱵᱚᱱᱟ᱾ ᱚᱱᱟᱛᱮ ᱩᱱᱠᱩ ᱤᱫᱤ ᱠᱟᱛᱮ ᱥᱟᱶᱛᱟ, ᱟᱹᱨᱤᱪᱟᱹᱞᱤ, ᱨᱟᱡᱽ, ᱵᱟᱯᱞᱟ, ᱵᱤᱦᱟᱹ ᱤᱫᱤ ᱠᱟᱛᱮ ᱫᱚ ᱟᱹᱰᱤ ᱯᱩᱥᱴᱟᱹᱣ ᱩᱱᱠᱩᱣᱟᱜ ᱢᱤᱫᱴᱟᱝ ᱩᱱᱠᱩ ᱦᱚᱨ ᱰᱟᱦᱟᱨ ᱢᱮᱱᱟᱜᱼᱟ, ᱚᱱᱟ ᱠᱚ ᱯᱟᱲᱦᱟᱣ ᱯᱮ ᱟᱨ ᱚᱞ ᱯᱮ ᱛᱟᱵᱚᱱ᱾ ᱟᱨ ᱡᱩᱣᱟᱹᱱ ᱠᱚ, ᱟᱯᱮ ᱠᱚ ᱱᱤᱛᱚᱜ ᱡᱩᱣᱟᱹᱱ ᱠᱟᱱᱟ ᱯᱮ, ᱟᱞᱮ ᱫᱚ ᱦᱟᱲᱟᱢ ᱠᱟᱱᱟ᱾ ᱟᱯᱮ ᱡᱩᱣᱟᱹᱱ ᱠᱚᱣᱟᱜ ᱢᱚᱱ ᱵᱷᱟᱵ ᱟᱞᱮ ᱱᱤᱛᱚᱜ ᱵᱟᱞᱮ ᱨᱟᱠᱟᱵ ᱫᱟᱲᱮᱭᱟᱜᱼᱟ᱾ ᱚᱱᱟᱛᱮ ᱟᱯᱮ ᱠᱚᱣᱟᱜ ᱚᱞ ᱛᱮ ᱡᱩᱣᱟᱹᱱ ᱵᱮᱲᱟ ᱱᱤᱛᱚᱜ ᱟᱞᱮ ᱦᱚᱸᱞᱮ ᱟᱹᱭᱠᱟᱹᱣ ᱫᱟᱲᱮᱭᱟᱜᱼᱟ᱾ ᱚᱱᱟᱛᱮ ᱚᱱᱟ ᱚᱞ ᱯᱮ ᱛᱟᱵᱚᱱ, ᱡᱤᱣᱤ ᱨᱮᱱᱟᱜ ᱟᱹᱲᱟᱹ ᱠᱚ ᱠᱟᱛᱷᱟ ᱜᱮ ᱨᱚᱲ ᱠᱟᱱᱟ᱾ ᱱᱚᱝᱠᱟᱱ ᱚᱞ ᱚᱞ ᱛᱮ ᱥᱟᱶᱛᱟ ᱥᱟᱞᱟᱜ ᱡᱚᱴᱮᱫ ᱛᱟᱦᱮᱱ, ᱥᱟᱶᱛᱟ ᱥᱟᱞᱟᱜ ᱡᱚᱴᱮᱫ ᱛᱟᱦᱮᱱ᱾ ᱟᱨ ᱟᱹᱰᱤ ᱥᱚᱠᱛᱚ ᱤᱢᱟᱡᱤᱱᱮᱥᱚᱱ ᱛᱮᱫᱚ ᱟᱞᱚ ᱯᱮ ᱪᱟᱞᱟᱜᱼᱟ, ᱚᱱᱟ ᱫᱚ ᱯᱷᱟᱱᱴᱟᱥᱤ ᱪᱟᱞᱟᱜᱼᱟ᱾ ᱯᱷᱟᱱᱴᱟᱥᱤ ᱞᱮᱱᱠᱷᱟᱱ ᱥᱟᱦᱤᱛᱛᱚ ᱵᱷᱤᱛᱨᱤ ᱨᱮ ᱵᱟᱭ᱾ 2 ᱱᱚᱢᱵᱚᱨ ᱦᱩᱭᱩᱜ ᱠᱟᱱᱟ ᱱᱚᱰᱮ ᱠᱷᱮᱨᱣᱟᱞ ᱥᱟᱹᱨᱤ ᱜᱚᱢᱠᱮ ᱟᱹᱰᱤ ᱢᱤᱫᱴᱟᱝ ᱠᱟᱛᱷᱟ ᱜᱮ ᱢᱮᱱᱟ, ᱯᱟᱨᱥᱟᱞ ᱨᱮ ᱟᱹᱰᱤ ᱟᱱᱟᱴ ᱢᱮᱱᱟᱜᱼᱟ᱾ ᱚᱱᱚᱞᱤᱭᱟᱹ ᱜᱮ ᱚᱞᱟ, ᱩᱱᱤ ᱜᱮ ᱯᱟᱨᱥᱟᱞᱟ, ᱩᱱᱤ ᱜᱮ ᱟᱹᱠᱷᱨᱤᱧᱟ, ᱮᱢᱟᱱ ᱛᱮᱢᱟᱱ ᱠᱟᱛᱷᱟ᱾ ᱚᱱᱠᱟᱱ ᱫᱷᱟᱨᱟ ᱛᱮᱫᱚ ᱤᱧ ᱥᱟᱱᱟᱢ ᱠᱚ ᱡᱟᱦᱟᱸᱭ ᱠᱚ ᱱᱚᱰᱮ ᱠᱚ ᱫᱩᱲᱩᱵ ᱟᱠᱟᱱᱟ, ᱵᱩᱦᱤ ᱫᱚ ᱠᱤᱨᱤᱧ ᱯᱮ ᱛᱟᱵᱚᱱ᱾ ᱵᱩᱦᱤ ᱠᱤᱨᱤᱧ ᱯᱮ, ᱯᱟᱲᱦᱟᱣ ᱯᱮ᱾ ᱮᱱᱠᱷᱟᱱ ᱵᱟᱯᱮ ᱯᱟᱲᱦᱟᱣ ᱨᱮᱦᱚᱸ ᱩᱱᱤ ᱡᱟᱦᱟᱸᱭ ᱪᱚᱨᱪᱟ ᱟᱠᱟᱫ, ᱚᱞ ᱟᱠᱟᱫ, ᱯᱟᱲᱦᱟᱣ ᱟᱠᱟᱫ, ᱠᱚᱢ ᱥᱮ ᱠᱚᱢ ᱢᱤᱫ ᱵᱟᱨ ᱟᱱᱟ ᱧᱟᱢ ᱨᱩᱣᱟᱹᱲ ᱞᱮᱠᱷᱟᱱ ᱩᱱᱤ ᱦᱚᱸ ᱨᱟᱹᱥᱠᱟᱹᱭ ᱵᱩᱡᱷᱟᱹᱣᱟ᱾ ᱱᱚᱣᱟ ᱢᱤᱫᱴᱟᱝ ᱟᱯᱱᱟᱨᱟᱜ ᱟᱹᱭᱠᱟᱹᱣ ᱟᱴᱠᱟᱨ ᱠᱷᱚᱱ ᱢᱮᱱᱟᱜᱼᱟ᱾ ᱵᱩᱦᱤ ᱫᱚ ᱥᱟᱸᱜᱮ ᱜᱮ ᱚᱞ ᱯᱮ, ᱠᱣᱟᱞᱤᱴᱤ ᱦᱚᱸ ᱫᱚᱦᱚᱭ ᱯᱮ ᱛᱟᱵᱚᱱ᱾ ᱟᱨ ᱡᱟᱦᱟᱸᱭ ᱠᱚ 35 ᱵᱚᱪᱷᱚᱨ ᱠᱷᱚᱱ ᱱᱚᱛᱮ ᱟᱠᱟᱱ ᱦᱚᱲ ᱠᱚᱣᱟᱜ ᱠᱟᱛᱷᱟ ᱤᱫᱤ ᱠᱟᱛᱮ ᱞᱟᱹᱭᱟ, ᱥᱟᱦᱤᱛᱛᱚ ᱮᱠᱟᱰᱮᱢᱤ ᱦᱚᱸ ᱵᱮᱵᱚᱥᱛᱷᱟ ᱢᱮᱱᱟᱜᱼᱟ, ᱪᱷᱟᱯᱟ ᱯᱟᱥᱱᱟᱣ ᱞᱟᱹᱜᱤᱫ᱾ ᱛᱚᱵᱮ ᱢᱤᱫᱴᱟᱝ ᱠᱟᱛᱷᱟ, ᱟᱯᱮ ᱚᱞ ᱠᱟᱛᱮ ᱯᱩᱨᱟᱹ ᱰᱤᱴᱤᱯᱤ ᱠᱟᱛᱮ ᱤᱧ ᱴᱷᱮᱱ ᱵᱷᱮᱡᱟᱭ ᱯᱮ, ᱵᱟᱠᱷᱟᱱ ᱟᱯᱮ ᱥᱚᱡᱷᱮ ᱠᱳᱞᱠᱟᱛᱟ ᱚᱯᱷᱤᱥ ᱢᱤᱫᱴᱟᱝ ᱪᱤᱴᱷᱤ ᱚᱞ ᱯᱮ, ᱵᱟᱝ ᱤᱧ ᱱᱚᱝᱠᱟᱧ ᱚᱞ ᱴᱷᱤᱠ ᱟᱠᱟᱫ, ᱡᱩᱛ ᱟᱠᱟᱫ, ᱚᱸᱰᱮ ᱠᱷᱚᱱ ᱢᱤᱫᱴᱟᱝ ᱠᱚᱯᱤ ᱤᱧ ᱤᱢᱟᱹᱧ ᱯᱮ, ᱚᱸᱰᱮ ᱵᱚᱱ ᱜᱚᱵᱮᱥᱚᱱᱟ, ᱮᱱᱠᱷᱟᱱ ᱚᱱᱟ ᱦᱚᱸ ᱪᱷᱟᱯᱟ ᱥᱚᱫᱚᱨ, ᱪᱷᱟᱯᱟ ᱥᱚᱫᱚᱨ ᱯᱮ᱾ ᱱᱚᱣᱟ ᱫᱚ ᱟᱵᱚ ᱱᱚᱜᱚᱨ ᱱᱚᱣᱟ ᱡᱟᱦᱟᱸ ᱠᱟᱱᱟ, ᱠᱩᱲᱤ ᱠᱚ ᱢᱮᱱᱟᱜ ᱵᱚᱱᱟ, ᱡᱟᱦᱟᱸ ᱠᱚ ᱚᱞᱮᱭᱟᱵᱚᱱ, ᱪᱷᱟᱯᱟᱭᱟᱵᱚᱱ, ᱟᱨ ᱥᱟᱦᱤᱛᱛᱚ ᱮᱠᱟᱰᱮᱢᱤ ᱨᱮ ᱵᱮᱵᱚᱥᱛᱷᱟ ᱢᱮᱱᱟᱜᱼᱟ᱾ ᱟᱨ ᱴᱨᱟᱱᱥᱞᱮᱥᱚᱱ ᱫᱚ ᱠᱚᱨᱟᱣ ᱦᱩᱭᱩᱜᱼᱟ᱾ ᱴᱨᱟᱱᱥᱞᱮᱥᱚᱱ ᱵᱟᱠᱷᱨᱟ ᱱᱚᱝᱠᱟ ᱦᱩᱭᱩᱜ ᱠᱟᱱᱟ, ᱟᱵᱚ ᱠᱚᱣᱟᱜ ᱚᱠᱚᱭ ᱴᱨᱟᱱᱥᱞᱮᱥᱚᱱ ᱟᱵᱚᱛᱮ ᱢᱤᱫᱴᱟᱝ ᱮᱴᱟᱜ ᱯᱟᱹᱨᱥᱤ ᱨᱮᱱᱟᱜ ᱯᱩᱛᱷᱤ ᱫᱚ ᱟᱵᱚ ᱠᱚᱜᱮ ᱵᱚᱱ ᱴᱨᱟᱱᱥᱞᱮᱥᱚᱱ᱾ ᱚᱠᱚᱭ ᱟᱵᱚ ᱠᱚ ᱚᱱᱟ ᱯᱟᱹᱨᱥᱤ ᱤᱫᱤ ᱠᱟᱛᱮ ᱠᱟᱹᱴᱤᱡ ᱫᱚᱠᱷᱚᱞ ᱢᱮᱱᱟᱜᱼᱟ, ᱟᱨ ᱟᱵᱚᱣᱟᱜ ᱦᱚᱸ ᱫᱚᱠᱷᱚᱞ ᱢᱮᱱᱟᱜ ᱜᱮᱭᱟ᱾ ᱮᱱᱠᱷᱟᱱ ᱚᱱᱠᱟ ᱠᱚ ᱜᱮ ᱚᱱᱟᱛᱮ ᱪᱮᱫ ᱪᱤᱠᱟᱹᱜ ᱠᱟᱱᱟ, ᱱᱚᱜᱼᱚᱭ ᱱᱟᱦᱟᱜ ᱱᱚᱜᱼᱚᱭ ᱟᱹᱰᱤ ᱜᱷᱟᱹᱲᱤᱡ ᱨᱮ ᱟᱹᱰᱤ, ᱢᱟᱱᱮ, ᱮᱣᱟᱨᱰ ᱣᱤᱱᱤᱝ ᱯᱨᱚᱥᱮᱥ ᱨᱮ ᱡᱚᱠᱷᱚᱱ, ᱢᱟᱱᱮ, ᱮᱣᱟᱨᱰ ᱣᱤᱱᱤᱝ ᱯᱟᱱᱛᱮ ᱞᱮᱠᱟ ᱟᱹᱰᱤ ᱠᱚᱢ ᱦᱩᱭ ᱧᱟᱢᱚᱜ ᱠᱟᱱᱟ᱾ ᱟᱨ ᱚᱱᱟ ᱞᱟᱹᱜᱤᱫ ᱛᱮᱦᱚᱸ ᱱᱤᱦᱟᱹᱛᱤ ᱟᱵᱚ ᱵᱮᱥᱤ ᱛᱮ ᱵᱮᱥᱤ ᱛᱟᱵᱚᱱ ᱱᱚᱣᱟ ᱮᱱᱛᱮ ᱡᱟᱦᱟᱸ ᱵᱚᱱ ᱴᱨᱟᱱᱥᱞᱮᱥᱚᱱ ᱟᱥᱯᱮᱠᱴ ᱠᱚ ᱛᱟᱵᱚᱱ ᱧᱮᱞ ᱫᱚᱦᱚᱭ ᱯᱮ᱾ ᱟᱨ ᱱᱚᱣᱟ ᱠᱚᱜᱮ ᱟᱨ ᱟᱹᱰᱤ ᱜᱷᱟᱹᱲᱤᱡ ᱜᱮ ᱟᱯᱮ ᱡᱩᱣᱟᱹᱱ ᱚᱱᱚᱞᱤᱭᱟᱹ ᱠᱚ, ᱡᱩᱣᱟᱹᱱ ᱚᱱᱚᱞᱤᱭᱟᱹ ᱠᱚ ᱢᱮᱱᱟ, ᱟᱫᱚ ᱚᱱᱚᱞᱤᱭᱟᱹ ᱠᱚ ᱵᱟᱠᱚ ᱦᱟᱲᱟᱢ ᱵᱩᱲᱦᱤᱜᱼᱟ᱾ ᱟᱯᱮ ᱡᱟᱦᱟᱸ ᱜᱮ ᱢᱮᱱ ᱯᱮ, ᱱᱩᱠᱩ ᱦᱟᱲᱟᱢ ᱠᱚ ᱵᱩᱲᱦᱤ ᱠᱚ ᱡᱟᱦᱟᱸ ᱞᱮᱠᱟ ᱞᱮ ᱦᱮᱡ ᱟᱠᱟᱱᱟ, ᱫᱩ ᱱᱟᱦᱟᱜ ᱵᱟᱠᱷᱟᱱ ᱱᱚᱣᱟ ᱠᱟᱛᱷᱟ ᱫᱚ ᱩᱱᱠᱩ ᱠᱚ ᱢᱮᱱ ᱜᱮᱭᱟ᱾ ᱟᱞᱮ ᱦᱚᱭᱛᱳ ᱠᱟᱹᱢᱤ ᱫᱚ ᱩᱱᱟᱹᱜ ᱫᱚ ᱵᱟᱞᱮ ᱫᱟᱲᱮ ᱨᱮᱦᱚᱸ, ᱦᱚᱲᱢᱚ ᱫᱟᱲᱮ, ᱠᱤᱱᱛᱩ ᱩᱭᱦᱟᱹᱨ ᱫᱟᱲᱮ ᱢᱮᱱᱟᱜ ᱜᱮᱭᱟ, ᱢᱚᱱ ᱫᱟᱲᱮ ᱢᱮᱱᱟᱜ ᱜᱮᱭᱟ, ᱚᱱᱠᱟ ᱨᱳᱢᱟᱱᱴᱤᱠ ᱢᱟᱱᱮ ᱠᱤᱪᱷᱩ ᱞᱮ, ᱢᱟᱱᱮ ᱵᱚᱨᱱᱚᱱᱟ ᱫᱟᱲᱮᱭᱟᱜ ᱜᱮᱭᱟ᱾ ᱢᱟᱱᱮ ᱚᱱᱟᱛᱮ ᱚᱱᱟᱛᱮᱧ ᱢᱮᱱᱮᱜᱼᱟ, ᱦᱟᱲᱟᱢ ᱵᱩᱲᱦᱤ ᱟᱨ ᱵᱟᱠᱚ ᱦᱟᱲᱟᱢ ᱵᱩᱲᱦᱤ᱾ ᱟᱨ ᱢᱤᱫᱴᱟᱝ ᱤᱪᱪᱷᱟᱹ ᱱᱚᱣᱟ ᱫᱚ ᱢᱮᱱᱟᱜᱼᱟ, ᱡᱟᱦᱟᱸᱭ ᱱᱚᱰᱮ ᱚᱱᱚᱞᱤᱭᱟᱹ ᱠᱚ ᱢᱮᱱᱟᱜ ᱠᱚᱣᱟ, ᱡᱩᱣᱟᱹᱱ ᱚᱱᱚᱞᱤᱭᱟᱹ ᱠᱚ ᱢᱮᱱᱟᱜ ᱠᱚᱣᱟ, ᱩᱱᱠᱩᱣᱟᱜ ᱧᱩᱛᱩᱢ, ᱠᱚᱱᱴᱟᱠᱴ ᱱᱚᱢᱵᱚᱨ, ᱤᱢᱮᱞ ᱟᱭᱰᱤ ᱥᱟᱞᱟᱜ ᱛᱮ ᱛᱮᱦᱮᱧ ᱜᱮ ᱤᱢᱟᱹᱧ ᱯᱮ᱾ ᱛᱮᱦᱮᱧ ᱜᱮ ᱤᱢᱟᱹᱧ ᱯᱮ᱾ ᱟᱨ ᱱᱚᱰᱮ ᱜᱮ ᱤᱢᱟᱹᱧ ᱯᱮ᱾ ᱟᱵᱚ ᱱᱩᱠᱩ ᱮᱰᱵᱷᱟᱭᱡᱟᱨᱤ ᱵᱳᱨᱰ ᱨᱮᱱ ᱢᱮᱢᱵᱟᱨ ᱠᱚᱦᱚᱸᱧ ᱢᱮᱱ ᱟᱠᱟᱫ ᱠᱚᱣᱟ, ᱟᱨᱫᱟᱥ ᱟᱠᱟᱫ ᱠᱚᱣᱟᱧ, ᱢᱤᱫᱴᱟᱝ ᱟᱯᱮ ᱠᱚ ᱤᱫᱤ ᱠᱟᱛᱮ ᱢᱤᱫᱴᱟᱝ ᱜᱷᱮᱢ ᱦᱩᱭᱩᱜᱼᱟ, ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱟᱺᱜᱤᱧ ᱫᱷᱟᱨᱟ ᱵᱚᱱ ᱪᱟᱞᱟᱜᱼᱟ᱾ ᱟᱫᱚ ᱟᱬᱜᱟᱛ ᱛᱮ ᱚᱱᱟ ᱞᱟᱹᱜᱤᱫ ᱛᱮ ᱫᱚᱨᱠᱟᱨ᱾ ᱟᱫᱚ ᱱᱮ ᱱᱩᱠᱩ ᱧᱮᱞᱚᱜ, ᱱᱮ ᱜᱮ ᱢᱟᱱᱮ ᱦᱚᱲ ᱧᱮᱞᱚᱜ ᱜᱨᱩᱯ ᱜᱨᱩᱯ ᱧᱮᱞ ᱛᱤᱧ ᱠᱷᱟᱱ ᱨᱟᱹᱥᱠᱟᱹ, ᱚᱱᱠᱟ ᱫᱚ ᱵᱟᱝ ᱠᱟᱱᱟ᱾ ᱢᱤᱫᱴᱟᱝ ᱥᱟᱦᱤᱛᱛᱚ ᱮᱠᱟᱰᱮᱢᱤ ᱨᱮᱱᱟᱜ ᱯᱨᱳᱜᱨᱟᱢ ᱵᱮᱱᱟᱣ ᱞᱟᱹᱜᱤᱫ ᱛᱮ ᱢᱤᱫ ᱠᱚᱨᱟᱣ ᱵᱟᱲᱟ ᱠᱚ ᱦᱩᱭᱩᱜᱼᱟ᱾ ᱚᱱᱟᱛᱮ ᱛᱮᱦᱮᱧ ᱜᱮ ᱦᱚᱭᱛᱳ ᱡᱟᱦᱟᱸᱭ ᱠᱚ ᱢᱮᱱᱟᱜ ᱠᱚᱣᱟ, ᱟᱹᱰᱤ ᱜᱚᱴᱟᱝ ᱯᱟᱥᱴᱟ ᱨᱮ, ᱟᱨ ᱡᱟᱦᱟᱸᱭ ᱠᱚ ᱵᱟᱲᱟᱭ ᱠᱟᱜ ᱠᱚ, ᱩᱱᱠᱩᱣᱟᱜ ᱧᱩᱛᱩᱢ ᱦᱚᱸ ᱢᱮᱱᱟᱜ ᱠᱚᱣᱟ᱾ ᱱᱤᱭᱟᱹ ᱠᱚ ᱠᱟᱛᱷᱟ, ᱟᱨ ᱦᱚᱸ, ᱠᱟᱛᱷᱟ ᱠᱚ ᱪᱟᱵᱟᱭᱮᱱᱟ᱾ ᱟᱨ ᱯᱟᱞᱮ ᱚᱱᱮ ᱱᱟᱦᱟᱜ ᱩᱲᱤᱥᱥᱟ ᱦᱚᱲ ᱟᱹᱰᱤ ᱜᱷᱟᱹᱲᱤᱡ ᱠᱚ ᱢᱮᱱᱟ, ᱚᱱᱟ ᱵᱷᱟᱫᱮᱥ ᱠᱷᱚᱱ ᱫᱚ ᱯᱟᱞᱮ ᱱᱟᱥᱮᱱᱟᱜ ᱫᱚᱧ ᱢᱩᱪᱟᱹᱫᱚᱜᱼᱟ᱾ ᱥᱟᱱᱟᱢ ᱠᱚ ᱴᱷᱮᱱ ᱤᱠᱟᱹᱧ ᱠᱷᱚᱡᱚᱜᱼᱟ᱾ ᱱᱤᱱᱟᱹᱜ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱟᱹᱰᱤ ᱟᱹᱰᱤ ᱜᱩᱱᱢᱟᱱ ᱡᱚᱦᱟᱨ᱾ ᱟᱹᱰᱤ ᱟᱹᱰᱤ ᱥᱟᱨᱦᱟᱣ ᱪᱳᱭᱛᱚᱱᱭᱚ ᱯᱨᱚᱥᱟᱫᱽ ᱢᱟᱹᱡᱷᱤ ᱜᱚᱢᱠᱮ, ᱟᱭᱟᱜ ᱫᱟᱢᱟᱱᱟᱜ ᱠᱟᱛᱷᱟ ᱠᱚ, ᱟᱭᱟᱜ ᱫᱤᱥ ᱦᱩᱫᱤᱥ ᱠᱚ ᱠᱷᱟᱴᱚ ᱢᱟᱪᱷᱟᱛᱮ ᱞᱟᱹᱭ ᱦᱚᱴᱚ ᱠᱟᱫᱟᱭ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱫᱚ ᱮᱠᱫᱚᱢ ᱠᱷᱟᱴᱚ ᱢᱟᱪᱷᱟᱛᱮ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱢᱚᱝᱜᱚᱞ ᱥᱚᱨᱮᱱ ᱜᱚᱢᱠᱮ᱾ ᱩᱱᱤ ᱫᱚ ᱳᱭᱮᱥᱴ ᱵᱮᱝᱜᱚᱞ ᱵᱨᱟᱧᱪ ᱨᱮᱱ ᱮᱰᱵᱷᱟᱭᱡᱟᱨ ᱦᱚᱸ ᱠᱟᱱᱟᱭ, ᱚᱱᱟᱛᱮ ᱠᱷᱟᱴᱚ ᱢᱟᱪᱷᱟ ᱠᱟᱛᱷᱟ ᱟᱭᱟᱜ ᱫᱚᱦᱚ ᱞᱟᱹᱜᱤᱫ ᱱᱮᱦᱚᱨᱟᱭ ᱠᱟᱱᱟ᱾ ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟ, ᱟᱢᱟᱜ ᱫᱷᱚᱨᱢᱚ, ᱞᱟᱥᱟᱲᱦᱮᱫ ᱜᱮ᱾ ᱛᱮᱦᱮᱧᱟᱜ All India Santali Writer Association ᱨᱮᱱᱟᱜ ᱡᱟᱦᱟᱸ ᱭᱩᱛᱷ ᱣᱤᱝ ᱱᱚᱣᱟ ᱠᱚᱱᱯᱷᱟᱨᱮᱱᱥ, ᱩᱱᱠᱩ ᱥᱟᱨᱦᱟᱣ᱾ ᱤᱧᱟᱹᱜ ᱞᱟᱹᱭ ᱠᱟᱱᱟ ᱱᱤᱭᱟᱹ ᱜᱮ, ᱦᱳᱣᱟᱭᱤᱴ ᱨᱮᱵᱷᱚᱞᱩᱥᱚᱱ ᱮᱦᱚᱵ ᱟᱠᱟᱱᱟ᱾ ᱚᱱᱟᱨᱮ ᱥᱟᱱᱟᱢ ᱯᱟᱹᱴᱷᱩᱣᱟᱹ ᱢᱟᱹᱭ ᱵᱟᱹᱵᱩ ᱛᱟᱠᱚ ᱠᱚ ᱥᱮᱞᱮᱫᱚᱜ ᱠᱟᱱᱟ ᱠᱚ᱾ ᱟᱨ ᱥᱟᱶᱛᱮ ᱡᱟᱦᱟᱸ ᱛᱤᱱᱟᱹᱜ ᱟᱵᱚᱨᱮᱱ ᱯᱨᱚᱯᱷᱮᱥᱚᱨ ᱠᱚ ᱢᱮᱱᱟᱜ ᱠᱚᱣᱟ, ᱮᱥᱤᱥᱴᱮᱱᱴ ᱯᱨᱚᱯᱷᱮᱥᱚᱨ, ᱩᱱᱠᱩ ᱦᱚᱸᱠᱚ ᱢᱮᱱᱟᱜ ᱠᱚᱣᱟ᱾ ᱢᱮᱱᱠᱷᱟᱱ ᱟᱵᱚᱣᱟᱜ ᱥᱟᱶᱦᱮᱫ ᱪᱚᱨᱪᱟ ᱨᱮ ᱡᱟᱦᱟᱸ ᱩᱰᱟᱹᱝ ᱞᱟᱹᱠᱛᱤᱜ ᱠᱟᱱᱟ, ᱚᱱᱟ ᱡᱟᱹᱥᱛᱤ ᱥᱮ ᱡᱟᱹᱥᱛᱤ ᱠᱟᱭᱛᱮ ᱟᱨᱚ ᱪᱟᱨᱪᱟᱜ ᱢᱟ᱾ ᱟᱨ ᱱᱤᱛᱚᱜ ᱱᱚᱜᱼᱚᱭ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱮ ᱯᱨᱚᱯᱷᱮᱥᱚᱨ ᱛᱮ ᱢᱤᱱᱟᱹᱧ, ᱤᱧ ᱥᱮᱫ ᱠᱷᱚᱱ ᱱᱤᱭᱟᱹ ᱜᱮ ᱞᱟᱹᱭ ᱡᱮ ᱱᱚᱣᱟ ᱡᱷᱟᱲᱜᱨᱟᱢ ᱨᱮ ᱡᱩᱫᱤ ᱡᱟᱦᱟᱱᱟᱜ ᱯᱨᱳᱜᱨᱟᱢ ᱦᱩᱭᱩᱜ ᱠᱷᱟᱱ ᱤᱭᱩᱱᱤᱵᱷᱟᱨᱥᱤᱴᱤ ᱠᱮᱢᱯᱟᱥ ᱢᱮᱱᱟᱜ ᱜᱮᱭᱟ᱾ ᱟᱯᱮ ᱚᱱᱟ ᱨᱮᱱᱟᱜ ᱫᱟᱣ ᱚᱠᱟ ᱞᱮᱠᱟ ᱯᱮ ᱦᱟᱛᱟᱣ ᱫᱟᱲᱮᱭᱟᱜᱼᱟ, ᱚᱱᱟ ᱟᱯᱮ ᱧᱮᱞ ᱫᱟᱲᱮᱭᱟᱜᱼᱟ᱾ ᱚᱱᱟ ᱦᱤᱥᱟᱹᱵ ᱛᱮ ᱤᱧ ᱞᱟᱹᱭᱟ ᱡᱮ ᱡᱟᱦᱟᱸ ᱛᱤᱱᱟᱹᱜ ᱥᱮᱢᱤᱱᱟᱨ, ᱥᱤᱢᱯᱳᱥᱤᱭᱟᱢ, ᱴᱨᱟᱱᱥᱞᱮᱥᱚᱱ, ᱣᱟᱨᱠᱥᱚᱯ ᱡᱩᱫᱤ ᱤᱭᱩᱱᱤᱵᱷᱟᱨᱥᱤᱴᱤ ᱨᱮᱱᱟᱜ ᱠᱮᱢᱯᱟᱥ ᱡᱩᱫᱤ ᱦᱤᱡᱩᱜ ᱠᱷᱟᱱ, ᱚᱱᱟ ᱵᱮᱵᱚᱥᱛᱷᱟ ᱫᱟᱲᱮᱭᱟᱜ ᱯᱮ᱾ ᱥᱟᱶᱛᱮ ᱡᱟᱦᱟᱸ ᱛᱤᱱᱟᱹᱜ ᱥᱴᱩᱰᱮᱱᱴ ᱠᱚ ᱢᱮᱱᱟᱜ ᱠᱚᱣᱟ ᱤᱭᱩᱱᱤᱵᱷᱟᱨᱥᱤᱴᱤ ᱥᱮ ᱠᱚᱞᱮᱡᱽ ᱨᱮᱱ, ᱛᱚ ᱩᱱᱠᱩ ᱤᱫᱤ ᱟᱹᱜᱩ ᱞᱟᱹᱜᱤᱫ ᱛᱮ ᱡᱟᱦᱟᱸ ᱴᱨᱟᱱᱥᱯᱳᱨᱴᱮᱥᱚᱱ, ᱚᱱᱟ ᱨᱮᱱᱟᱜ ᱦᱚᱸ ᱯᱮ ᱵᱚᱱᱫᱮᱡ ᱫᱟᱲᱮᱭᱟᱜᱼᱟ᱾ ᱱᱤᱭᱟᱹ ᱠᱟᱛᱷᱟ ᱞᱟᱹᱭ ᱠᱟᱛᱮ ᱜᱮ ᱟᱨ ᱢᱤᱫ ᱫᱷᱟᱣ ᱤᱧ ᱱᱚᱣᱟ ᱫᱟᱣ ᱤᱧ ᱦᱟᱛᱟᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ, All India Santali Writer Association, Bharat ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱥᱟᱶᱛᱮ ᱮᱥᱮᱠᱟ ᱳᱭᱮᱥᱴ ᱵᱮᱝᱜᱚᱞ, ᱟᱨ ᱡᱟᱦᱟᱸ ᱛᱤᱱᱟᱹᱜ ᱠᱚ ᱞᱟᱲᱟᱣ ᱠᱚ ᱮᱦᱚᱵ ᱟᱠᱟᱫᱼᱟ, ᱡᱮ ᱛᱮᱦᱮᱧ ᱠᱮᱡᱤ ᱠᱷᱚᱱ ᱯᱤᱡᱤ ᱫᱷᱟᱹᱵᱤᱡ ᱡᱟᱦᱟᱸ ᱟᱵᱚᱣᱟᱜ ᱠᱩᱠᱢᱩ ᱛᱟᱦᱮᱸ ᱠᱟᱱᱟ, ᱥᱮ ᱢᱤᱥᱚᱱ ᱚᱞᱪᱤᱠᱤ 2025 ᱨᱮᱱᱟᱜ ᱡᱟᱦᱟᱸ ᱟᱵᱚᱣᱟᱜ ᱵᱷᱟᱵᱽᱱᱟ ᱛᱟᱦᱮᱸ ᱠᱟᱱᱟ, ᱟᱹᱰᱤ ᱥᱩᱨ ᱥᱩᱯᱩᱨ ᱜᱮᱵᱚᱱ ᱥᱮᱴᱮᱨᱚᱜ ᱠᱟᱱ, ᱢᱮᱱᱠᱷᱟᱱ ᱟᱨᱦᱚᱸ ᱡᱳᱨᱥᱳᱨ ᱞᱟᱜᱟᱣ ᱦᱩᱭ ᱟᱵᱚᱱᱟ᱾ ᱪᱮᱫᱟᱜ ᱥᱮ ᱱᱤᱛᱚᱜ ᱴᱤᱪᱟᱨ ᱥᱮ ᱯᱨᱚᱯᱷᱮᱥᱚᱨ ᱠᱚᱣᱟᱜ ᱱᱤᱦᱟᱹᱛ ᱞᱟᱹᱠᱛᱤᱜ ᱠᱟᱱᱟ᱾ ᱯᱷᱤᱡᱤᱠᱥ, ᱠᱮᱢᱮᱥᱴᱨᱤ, ᱵᱟᱭᱳᱞᱚᱡᱤ, ᱡᱟᱦᱟᱸ ᱛᱤᱱᱟᱹᱜ ᱟᱵᱚᱣᱟᱜ ᱥᱟᱵᱡᱮᱠᱴ ᱠᱚ ᱢᱮᱱᱟᱜᱼᱟ, ᱥᱟᱱᱛᱟᱲᱤ ᱢᱤᱰᱤᱭᱟᱢ ᱛᱮ ᱪᱟᱹᱞᱩ ᱞᱟᱜᱟᱫ ᱤᱭᱩᱱᱤᱵᱷᱟᱨᱥᱤᱴᱤ ᱞᱮᱵᱮᱞ ᱨᱮ᱾ ᱛᱚ ᱚᱱᱟ ᱦᱤᱥᱟᱹᱵ ᱛᱮ ᱤᱧ ᱠᱷᱚᱡᱚᱜ ᱟᱹᱧ ᱡᱮ ᱡᱟᱦᱟᱸ ᱛᱤᱱᱟᱹᱜ ᱯᱮ ᱠᱩᱨᱩᱢᱩᱴᱩᱭᱟ ᱥᱮ ᱡᱟᱦᱟᱸ ᱠᱣᱟᱞᱤᱴᱤ ᱟᱯᱮ ᱯᱮ ᱟᱹᱜᱩᱭᱟ, ᱱᱮᱴ ᱥᱮᱴ ᱠᱞᱤᱭᱟᱨ ᱛᱟᱦᱮᱱ ᱢᱟ, ᱛᱚᱵᱮ ᱨᱮᱥᱮ ᱟᱵᱚᱣᱟᱜ ᱡᱟᱦᱟᱸ ᱥᱴᱮᱱᱰᱟᱨᱰ, ᱡᱟᱦᱟᱸ ᱟᱵᱚ ᱵᱚᱱ ᱠᱷᱚᱡᱚᱜ ᱠᱟᱱᱟ, ᱮᱴᱟᱜ ᱠᱚ ᱥᱟᱶᱛᱮ ᱵᱚᱱ ᱠᱚᱢᱯᱤᱴ ᱫᱟᱲᱮᱭᱟᱜ ᱢᱟ, ᱚᱱᱟ ᱫᱚᱵᱚᱱ ᱴᱷᱤᱠ ᱴᱷᱟᱠ ᱵᱚᱱ ᱢᱮᱱᱴᱮᱱ ᱫᱟᱲᱮᱭᱟᱜᱼᱟ᱾ ᱟᱨ ᱱᱤᱛᱚᱜ ᱡᱟᱦᱟᱸ ᱯᱞᱟᱴᱯᱷᱚᱨᱢ ᱨᱮᱵᱚᱱ ᱛᱤᱸᱜᱩ ᱠᱟᱱᱟ ᱵᱚᱱ ᱥᱮ ᱵᱚᱱ ᱜᱟᱞᱚᱪᱮᱜᱼᱟ, ᱟᱹᱰᱤ ᱢᱟᱨᱮ ᱢᱟᱨᱮ ᱟᱵᱚᱨᱮᱱ ᱨᱟᱭᱴᱟᱨ ᱠᱚ ᱢᱮᱱᱟᱜ ᱠᱚᱣᱟ, ᱱᱤᱛ ᱫᱷᱟᱹᱵᱤᱡ ᱛᱮ ᱴᱷᱤᱠ ᱴᱷᱟᱠ ᱵᱟᱵᱚᱱ ᱧᱮᱞ ᱫᱟᱲᱮ ᱟᱠᱟᱫ ᱠᱚᱣᱟ᱾ ᱟᱨ ᱯᱚᱥᱪᱤᱢ ᱵᱚᱝᱜᱚ ᱥᱟᱱᱛᱟᱲᱤ ᱮᱠᱟᱰᱮᱢᱤ ᱯᱟᱦᱴᱟ ᱠᱷᱚᱱ ᱡᱟᱦᱟᱸ ᱛᱤᱱᱟᱹᱜ ᱠᱩᱨᱩᱢᱩᱴᱩ ᱟᱠᱟᱱ, ᱱᱤᱛᱚᱜ ᱟᱥᱚᱜ ᱟᱹᱧ ᱡᱮ ᱟᱨᱚ ᱡᱟᱹᱥᱛᱤ ᱟᱵᱚᱨᱮᱱ ᱨᱟᱭᱴᱟᱨ ᱮᱥᱳᱥᱤᱭᱮᱥᱚᱱ ᱨᱮᱱ ᱢᱮᱢᱵᱟᱨ ᱠᱚ ᱚᱱᱟ ᱠᱚ ᱥᱮᱞᱮᱫ ᱫᱟᱲᱮᱭᱟᱜ ᱢᱟ᱾ ᱤᱧ ᱟᱥᱚᱜ ᱟᱹᱧ ᱛᱮᱦᱮᱧ ᱡᱮᱞᱟ ᱯᱚᱨᱤᱥᱚᱫ ᱨᱮᱱ ᱱᱚᱣᱟ ᱡᱮᱞᱟ ᱥᱚᱵᱷᱟᱫᱷᱤᱯᱚᱛᱤ ᱢᱮᱱᱟᱜ ᱠᱤᱱ ᱜᱮᱭᱟ, ᱢᱟᱱᱤᱡ ᱪᱤᱱᱢᱚᱭ ᱢᱟᱨᱟᱱᱰᱤ ᱜᱚᱢᱠᱮ ᱛᱟᱹᱠᱤᱱ, ᱡᱮ ᱱᱚᱣᱟ ᱠᱟᱛᱷᱟ ᱥᱮᱴᱮᱨᱚᱜ ᱢᱟ ᱯᱚᱥᱪᱤᱢ ᱵᱚᱝᱜᱚ ᱥᱟᱱᱛᱟᱲᱤ ᱮᱠᱟᱰᱮᱢᱤ ᱨᱮᱱ ᱡᱟᱦᱟᱸᱭ ᱱᱤᱛᱚᱜ ᱪᱮᱭᱟᱨᱯᱟᱨᱥᱚᱱ ᱠᱟᱱᱟ ᱠᱤᱱ, ᱢᱟᱱᱤᱡ ᱵᱤᱨ ᱵᱟᱦᱟ ᱦᱟᱸᱥᱫᱟ ᱴᱷᱮᱱ, ᱡᱮ ᱡᱟᱦᱟᱸ ᱛᱤᱱ ᱵᱷᱳᱨ ᱟᱵᱚᱨᱮᱱ ᱚᱱᱚᱞᱤᱭᱟᱹ ᱠᱚ ᱚᱱᱟ ᱠᱚᱢᱤᱴᱤ ᱨᱮ ᱵᱟᱠᱚ ᱥᱮᱞᱮᱫᱚᱜᱼᱟ ᱠᱚ, ᱛᱟᱦᱞᱮ ᱟᱵᱚᱣᱟᱜ ᱥᱴᱮᱱᱰᱟᱨᱰ ᱥᱮ ᱟᱵᱚᱣᱟᱜ ᱡᱟᱦᱟᱸ ᱞᱤᱴᱟᱨᱮᱪᱟᱨ ᱞᱮᱝᱜᱩᱭᱮᱡᱽ ᱨᱮᱱᱟᱜ ᱡᱟᱦᱟᱸ ᱰᱮᱵᱷᱞᱚᱯᱢᱮᱱᱴ ᱯᱨᱚᱥᱮᱥ ᱨᱮ ᱩᱱᱠᱩ ᱜᱮ ᱡᱩᱫᱤ ᱵᱟᱠᱚ ᱛᱟᱦᱮᱱ ᱠᱷᱟᱱ, ᱛᱟᱦᱞᱮ ᱪᱤᱠᱟᱹᱛᱮ ᱟᱵᱚᱣᱟᱜ ᱞᱮᱝᱜᱩᱭᱮᱡᱽ ᱰᱮᱵᱷᱞᱚᱯᱢᱮᱱᱴ ᱯᱨᱚᱥᱮᱥ ᱰᱮᱵᱷᱞᱚᱯᱚᱜᱼᱟ? ᱱᱚᱣᱟ ᱠᱚ ᱠᱟᱛᱷᱟ ᱞᱟᱹᱭ ᱠᱟᱛᱮ ᱜᱮ ᱤᱧᱟᱹᱜ ᱦᱩᱰᱤᱧ ᱢᱟᱪᱷᱟ ᱠᱟᱛᱷᱟ ᱱᱚᱰᱮ ᱜᱮ ᱢᱩᱪᱟᱹᱫ᱾ ᱟᱹᱰᱤ ᱟᱹᱰᱤ ᱥᱟᱨᱦᱟᱣ ᱢᱚᱝᱜᱚᱞ ᱥᱚᱨᱮᱱ ᱜᱚᱢᱠᱮ᱾ ᱩᱱᱤ ᱟᱭᱟᱜ ᱠᱟᱛᱷᱟᱭ ᱠᱷᱟᱴᱚ ᱛᱮ ᱫᱚᱦᱚ ᱠᱮᱜᱼᱟᱭ᱾ ᱱᱚᱣᱟ ᱥᱟᱶᱛᱮ ᱢᱤᱫᱴᱟᱝ ᱨᱟᱹᱥᱠᱟᱹ ᱨᱮᱱᱟᱜ ᱠᱟᱛᱷᱟᱭ ᱞᱟᱹᱭ ᱠᱮᱜᱼᱟ ᱡᱮ ᱡᱟᱦᱟᱸ ᱛᱤᱥ ᱡᱩᱫᱤ ᱡᱟᱦᱟᱸ ᱠᱚᱱᱯᱷᱟᱨᱮᱱᱥ ᱟᱨ ᱮᱢᱟᱱ ᱠᱚ ᱦᱩᱭᱩᱜ ᱠᱷᱟᱱ, ᱱᱚᱣᱟ ᱡᱷᱟᱲᱜᱨᱟᱢ ᱤᱭᱩᱱᱤᱵᱷᱟᱨᱥᱤᱴᱤ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱡᱷᱟᱲᱜᱨᱟᱢ, ᱱᱚᱰᱮ ᱟᱡ ᱮ ᱵᱮᱵᱚᱥᱛᱷᱟᱭᱟ᱾ ᱱᱚᱣᱟ ᱠᱟᱛᱷᱟ ᱥᱮ ᱱᱚᱣᱟ ᱵᱚᱨᱢᱚᱱ ᱩᱪᱷᱟᱹᱱ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱫᱚ ᱡᱟᱦᱟᱸᱭᱟᱜ ᱠᱟᱛᱷᱟ ᱟᱸᱡᱚᱢ ᱞᱟᱹᱜᱤᱫ ᱛᱮ ᱮᱱᱟᱝ ᱠᱷᱚᱱ ᱵᱚᱱ ᱫᱩᱲᱩᱵ ᱠᱟᱱᱟ ᱥᱮ ᱡᱟᱦᱟᱸᱭ ᱟᱵᱚᱭᱤᱡ ᱢᱟᱨᱟᱝ ᱯᱮᱲᱟ ᱢᱮᱱᱟᱭᱟ, ᱩᱱᱤᱧ ᱦᱚᱦᱚᱭᱟ ᱢᱟᱱᱚᱛᱤᱭᱟᱹ ᱪᱤᱱᱢᱚᱭ ᱢᱟᱨᱟᱱᱰᱤ ᱟᱭᱟᱜ ᱠᱟᱛᱷᱟ ᱞᱟᱹᱭ ᱞᱟᱹᱜᱤᱫ ᱛᱮ᱾ ᱥᱟᱨᱦᱟᱣ ᱜᱮ, ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ ᱱᱚᱣᱟ ᱟᱵᱚᱣᱟᱜ ᱱᱚᱣᱟ ᱦᱚᱞ ᱨᱮ, ᱥᱟᱱᱟᱢ ᱠᱚᱜᱮ ᱯᱩᱭᱞᱩ ᱛᱮ ᱤᱧ ᱯᱟᱦᱴᱟ ᱠᱷᱚᱱ ᱢᱟᱹᱱ ᱢᱟᱱᱟᱣ ᱢᱟᱱᱚᱛ ᱡᱚᱦᱟᱨ ᱥᱟᱶ ᱥᱟᱶᱛᱮ ᱫᱩᱞᱟᱹᱲ ᱤᱧ ᱪᱟᱞᱮᱜᱼᱟ᱾ ᱱᱚᱰᱮ ᱟᱵᱚ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱜᱚᱢᱠᱮ ᱟᱨ ᱚᱱᱟ ᱥᱟᱶᱛᱮ ᱨᱟᱢᱫᱟᱥ ᱴᱩᱰᱩ ᱨᱮᱥᱠᱟ, ᱱᱩᱠᱩᱣᱟᱜ ᱯᱟᱸᱡᱟ ᱯᱚᱨᱟᱭᱱᱤ ᱨᱮ ᱵᱟᱦᱟ ᱪᱟᱞ ᱠᱟᱛᱮ, ᱫᱷᱩᱯ ᱫᱷᱩᱬᱟᱹ ᱮᱢ ᱠᱟᱛᱮ, ᱡᱟᱦᱟᱸ ᱠᱟᱹᱢᱤ ᱦᱚᱨᱟ ᱵᱚᱱ ᱥᱟᱹᱛ ᱥᱟᱯᱲᱟᱣ ᱟᱠᱟᱫ ᱫᱚ, ᱱᱚᱣᱟ ᱟᱹᱰᱤ ᱥᱩᱢᱩᱞ ᱥᱟᱺᱦᱤᱡ ᱪᱟᱞᱟᱣ ᱤᱫᱤᱜ ᱠᱟᱱᱟ᱾ ᱱᱚᱣᱟ ᱠᱷᱟᱹᱛᱤᱨ ᱩᱱᱠᱩ ᱟᱵᱚᱨᱤᱱ ᱟᱹᱜᱤᱞ ᱦᱟᱯᱲᱟᱢ ᱟᱨ ᱟᱹᱜᱤᱞ ᱵᱚᱸᱜᱟ ᱵᱟᱨᱟᱵᱟᱹᱨᱤ ᱦᱚᱲ, ᱱᱩᱠᱩ ᱠᱚᱴᱷᱮᱱ ᱤᱧᱟᱹᱜ ᱚᱛ ᱡᱟᱯᱟᱜ ᱜᱚᱰ ᱡᱚᱦᱟᱨ ᱤᱧ ᱪᱟᱞ ᱮᱫᱟ᱾ ᱱᱚᱰᱮ ᱟᱵᱚ ᱠᱚ ᱢᱩᱫᱽᱨᱮ ᱟᱹᱰᱤ ᱦᱚᱲ ᱜᱮ ᱢᱮᱱᱟᱜ ᱵᱚᱱᱟ, ᱥᱟᱢᱟᱝ ᱨᱮ ᱡᱟᱦᱟᱸ ᱛᱤᱱᱟᱹᱜ ᱜᱮ ᱜᱚᱢᱠᱮ ᱠᱚ ᱢᱮᱱᱟᱜ ᱵᱚᱱᱟ, ᱩᱱᱠᱩ ᱠᱚᱢᱟ ᱤᱧ ᱠᱷᱚᱱ ᱟᱹᱰᱤ ᱟᱹᱰᱤ ᱟᱹᱠᱤᱞᱟᱱ ᱟᱨ ᱟᱹᱰᱤ ᱟᱹᱰᱤ ᱢᱟᱨᱟᱝ ᱢᱟᱱᱚᱛᱟᱱ ᱜᱚᱢᱠᱮ ᱠᱟᱱ ᱜᱮᱭᱟ ᱠᱚ᱾ ᱩᱱᱠᱩ ᱠᱚ ᱜᱚᱰ ᱡᱚᱦᱟᱨ ᱮᱢ ᱥᱟᱶ ᱥᱟᱶᱛᱮ ᱱᱚᱰᱮ ᱡᱟᱦᱟᱸ ᱛᱤᱱᱟᱹᱜ ᱜᱮ ᱢᱟᱹᱱ ᱢᱟᱹᱪᱤ ᱨᱮᱠᱚ ᱫᱩᱲᱩᱵ ᱟᱠᱟᱱ, ᱩᱱᱠᱩᱣᱟᱜ ᱛᱤᱱᱟᱹᱜ ᱜᱟᱱ ᱧᱩᱛᱩᱢ ᱤᱧ ᱩᱪᱷᱟᱹᱱᱮᱜᱼᱟ, ᱛᱚᱵᱮ ᱚᱠᱛᱚ ᱠᱚ ᱠᱷᱟᱴᱚ ᱜᱮ ᱠᱷᱟᱹᱛᱤᱨ ᱛᱮ ᱡᱟᱹᱦᱩ ᱞᱚᱜᱚᱱ ᱫᱷᱟᱨᱟ ᱜᱮ ᱱᱟᱦᱟᱜ ᱱᱚᱣᱟ ᱨᱚᱲ ᱫᱚ ᱠᱷᱟᱴᱚ ᱤᱫᱤᱭᱟ᱾ ᱯᱩᱭᱞᱩ ᱨᱮᱜᱮ ᱤᱧ ᱱᱚᱰᱮ ᱥᱟᱨᱦᱟᱣ ᱤᱧ ᱪᱟᱞ ᱟᱠᱚᱣᱟ ᱥᱟᱱᱟᱢ ᱜᱚᱢᱠᱮ ᱠᱚ, ᱚᱱᱟ ᱠᱚ ᱢᱩᱫᱽᱨᱮ ᱪᱚᱭᱛᱚᱱᱭᱚ ᱯᱨᱚᱥᱟᱫᱽ ᱢᱟᱹᱡᱷᱤ ᱜᱚᱢᱠᱮ, ᱡᱟᱦᱟᱸ ᱠᱤ ᱟᱵᱚᱭᱤᱡ ᱱᱤᱛᱚᱜ ᱥᱟᱦᱤᱛᱭᱚ ᱮᱠᱟᱰᱮᱢᱤ ᱨᱤᱱᱤᱡ ᱠᱚᱱᱵᱷᱮᱱᱚᱨ ᱠᱟᱱᱟᱭ, ᱚᱱᱠᱟᱜᱮ ᱨᱩᱯᱪᱟᱸᱫᱽ ᱦᱟᱸᱥᱫᱟ ᱫᱟ, ᱩᱱᱤ ᱦᱚᱸ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ, ᱜᱚᱰ ᱡᱚᱦᱟᱨ᱾ ᱚᱱᱟ ᱥᱟᱶ ᱥᱟᱶᱛᱮ ᱟᱵᱚ ᱵᱚᱱ ᱧᱟᱢ ᱠᱟᱫᱮᱭᱟ ᱟᱭᱥᱣᱟ ᱨᱤᱱᱤᱡ ᱯᱨᱮᱥᱤᱰᱮᱱᱴ ᱞᱚᱠᱷᱢᱚᱬ ᱪᱚᱱᱫᱨᱚ ᱠᱤᱥᱠᱩ, ᱚᱱᱠᱟᱜᱮ ᱟᱨᱦᱚᱸ ᱨᱚᱵᱤᱱᱫᱨᱚᱱᱟᱛᱷ ᱢᱩᱨᱢᱩ ᱜᱚᱢᱠᱮ, ᱠᱷᱮᱨᱣᱟᱞ ᱥᱚᱨᱮᱱ ᱜᱚᱢᱠᱮ, ᱡᱟᱦᱟᱸᱭ ᱠᱤ ᱟᱵᱚ ᱞᱟᱹᱜᱤᱫ ᱟᱵᱚᱭᱤᱡ ᱜᱚᱨᱚᱵ ᱦᱚᱸ ᱠᱟᱱᱟᱭ᱾ ᱫᱤᱞᱞᱤ ᱠᱷᱚᱱ ᱩᱱᱤ ᱯᱚᱫᱽᱢᱚᱥᱨᱤ ᱟᱣᱟᱨᱰ ᱛᱮ ᱵᱚᱱ ᱧᱟᱢ ᱟᱠᱟᱫᱮᱭᱟ, ᱯᱚᱫᱽᱢᱚᱥᱨᱤ ᱟᱣᱟᱨᱰ ᱧᱟᱢ ᱦᱟᱢᱮᱴ ᱟᱠᱟᱫ ᱛᱟᱵᱚᱱᱟ᱾ ᱚᱱᱠᱟᱜᱮ ᱨᱩᱯᱪᱟᱸᱫᱽ ᱦᱟᱸᱥᱫᱟ ᱫᱟ, ᱢᱚᱫᱚᱱ ᱢᱳᱦᱚᱱ ᱥᱚᱨᱮᱱ ᱫᱟ, ᱫᱤᱛᱚᱯᱚᱫᱚ ᱦᱟᱸᱥᱫᱟ, ᱚᱨᱡᱩᱱ ᱢᱟᱱᱰᱤ, ᱥᱟᱶ ᱥᱟᱶᱛᱮ ᱡᱚᱛᱚ ᱦᱚᱲ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱜᱚᱰ ᱡᱚᱦᱟᱨ ᱤᱧ ᱪᱟᱞ ᱟᱠᱚ ᱠᱟᱱᱟ᱾ ᱛᱮᱦᱮᱧ ᱡᱟᱦᱟᱸ ᱱᱚᱣᱟ ᱯᱨᱳᱜᱨᱟᱢ ᱨᱮᱵᱚᱱ ᱦᱮᱡ ᱥᱮᱴᱮᱨ ᱟᱠᱟᱱ ᱫᱚ, ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱢᱤᱫ ᱫᱤᱱ ᱦᱤᱞᱳᱜ ᱤᱧ ᱦᱚᱸ ᱱᱚᱣᱟ ᱱᱚᱣᱟ ᱟᱭᱥᱣᱟ ᱠᱟᱹᱨᱤ ᱨᱮ ᱟᱯᱮ ᱠᱚᱣᱟᱜ ᱚᱱᱟ ᱪᱮᱭᱟᱨ ᱞᱟᱛᱟᱨ ᱨᱮ ᱫᱩᱲᱩᱵ ᱞᱮᱱ ᱛᱟᱦᱮᱸᱫ᱾ ᱵᱟᱹᱭ ᱵᱟᱹᱭ ᱛᱮ ᱱᱚᱛᱮᱧ ᱦᱮᱡ ᱤᱫᱤᱭᱮᱱᱟ᱾ ᱱᱩᱠᱩ ᱡᱟᱦᱟᱸᱭ ᱜᱚᱢᱠᱮ ᱠᱚᱵᱚᱱ ᱧᱮᱞ ᱞᱮᱫ ᱠᱚᱣᱟ, ᱱᱩᱠᱩ ᱜᱮᱠᱚ ᱨᱟᱠᱟᱵ ᱟᱹᱜᱩ ᱠᱤᱫᱤᱧᱟ᱾ ᱟᱨ ᱟᱹᱰᱤ ᱨᱟᱹᱥᱠᱟᱹᱧ ᱵᱩᱡᱷᱟᱹᱣᱟ ᱡᱮ ᱱᱚᱣᱟ ᱢᱟᱭᱠᱨᱳᱯᱷᱳᱱ ᱥᱟᱵ ᱞᱟᱹᱜᱤᱫ ᱦᱚᱸ ᱢᱤᱫᱴᱟᱝ ᱫᱤᱱ ᱫᱚ ᱟᱹᱰᱤ ᱫᱟᱲᱮ ᱵᱟᱝ ᱛᱟᱦᱮᱸ ᱠᱟᱱᱟ᱾ ᱱᱤᱛᱚᱜ ᱫᱚ ᱟᱹᱰᱤᱜᱟᱱ ᱯᱨᱳᱜᱨᱟᱢ ᱨᱮ ᱨᱚᱲ ᱞᱟᱹᱜᱤᱫ ᱡᱟᱦᱟᱸ ᱫᱟᱣ ᱤᱧ ᱧᱟᱢᱮᱜᱼᱟ, ᱚᱸᱰᱮ ᱦᱚᱸᱧ ᱨᱚᱲ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟ ᱜᱮ ᱱᱚᱣᱟ ᱩᱥᱩᱞ ᱢᱟᱹᱪᱤ ᱨᱮ ᱫᱩᱲᱩᱵ ᱨᱮᱱᱟᱜ ᱡᱟᱦᱟᱸ ᱴᱷᱟᱶ, ᱱᱚᱣᱟ ᱦᱚᱸ ᱫᱩᱲᱩᱵ ᱞᱟᱹᱜᱤᱫ, ᱚᱸᱰᱮ ᱚᱱᱠᱟ ᱫᱚ ᱫᱩᱲᱩᱵ ᱵᱟᱭ ᱜᱟᱱᱚᱜᱼᱟ, ᱚᱸᱰᱮ ᱫᱚ ᱵᱚᱛᱚᱨ ᱜᱮ ᱵᱩᱡᱷᱟᱹᱜ ᱛᱟᱦᱮᱸᱫ, ᱠᱤᱱᱛᱩ ᱱᱤᱛᱚᱜ ᱫᱚ ᱚᱱᱟ ᱠᱚᱫᱚ ᱠᱷᱟᱴᱟᱣ ᱟᱠᱟᱱᱟ᱾ ᱟᱫᱚ ᱚᱱᱟ ᱠᱷᱟᱹᱛᱤᱨ ᱱᱩᱠᱩ ᱤᱧ ᱠᱷᱚᱱ ᱢᱟᱨᱟᱝ ᱠᱚ ᱡᱟᱦᱟᱸᱭ ᱠᱚ ᱤᱧ ᱠᱚ ᱥᱩᱨ ᱛᱤᱭᱳᱜ ᱨᱟᱠᱟᱵ ᱞᱤᱫᱤᱧ ᱛᱟᱦᱮᱸᱫ, ᱩᱱᱠᱩ ᱠᱚ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱟᱨ ᱫᱤᱱᱟᱹᱢ ᱜᱮ ᱩᱱᱠᱩᱣᱟᱜ ᱡᱟᱦᱟᱸ ᱫᱤᱥ ᱦᱩᱫᱤᱥ, ᱚᱱᱟ ᱛᱟᱞᱟ ᱛᱮᱜᱤᱧ ᱛᱟᱲᱟᱢᱟ, ᱚᱱᱟ ᱤᱧ ᱫᱩᱧ ᱨᱤᱠᱟᱹ ᱟᱠᱟᱫᱼᱟ᱾ ᱟᱨ ᱱᱚᱣᱟ ᱭᱩᱛᱷ ᱡᱟᱦᱟᱸ ᱟᱵᱚ ᱵᱚᱱ ᱢᱮᱛᱟ ᱠᱚ ᱠᱟᱱᱟ, ᱥᱟᱹᱨᱤᱜᱮ ᱱᱩᱠᱩ ᱴᱷᱮᱱ ᱫᱚ ᱟᱹᱠᱤᱞ ᱫᱚ ᱪᱟᱯᱮ ᱟᱠᱟᱱᱟ᱾ ᱟᱨ ᱡᱟᱦᱟᱸᱭ ᱠᱚ ᱭᱩᱛᱷ ᱠᱷᱚᱱ ᱠᱚ ᱞᱟᱦᱟ ᱤᱫᱤ ᱠᱟᱱᱟ, ᱡᱟᱦᱟᱸᱭ ᱠᱚ ᱟᱨ ᱠᱚ ᱢᱟᱨᱟᱝ ᱤᱫᱤ ᱠᱟᱱᱟ, ᱩᱱᱠᱩ ᱴᱷᱮᱱ ᱫᱚ ᱟᱹᱠᱤᱞ ᱫᱚ ᱛᱟᱹᱯᱩ ᱟᱠᱟᱱᱟ᱾ ᱟᱫᱚ ᱱᱤᱛᱚᱜ ᱡᱟᱦᱟᱸ ᱚᱱᱟ ᱪᱟᱯᱮ ᱟᱠᱟᱱ ᱟᱹᱠᱤᱞ, ᱚᱱᱟ ᱪᱮᱫ ᱞᱮᱠᱟᱨᱮ ᱴᱷᱤᱠ ᱴᱷᱟᱠ ᱟᱵᱚ ᱵᱚᱱ ᱚᱱᱟ ᱵᱚᱱ ᱥᱟᱵ ᱨᱟᱠᱟᱵ ᱫᱟᱲᱮᱭᱟᱜᱼᱟ ᱟᱵᱚᱣᱟᱜ ᱱᱚᱱᱚᱞ ᱛᱟᱞᱟᱛᱮ, ᱚᱱᱟ ᱵᱚᱱ ᱨᱤᱠᱟᱹᱭᱟ᱾ ᱟᱨ ᱦᱟᱯᱮᱱ ᱫᱤᱱ ᱨᱮ ᱟᱵᱚ ᱦᱚᱸ ᱢᱤᱫ ᱫᱤᱱ ᱦᱤᱞᱳᱜ ᱟᱹᱰᱤ ᱢᱟᱨᱟᱝ ᱢᱟᱨᱟᱝ ᱦᱚᱭᱛᱳ ᱚᱱᱚᱞᱤᱭᱟᱹ ᱵᱚᱱ ᱵᱮᱱᱟᱣ ᱫᱟᱲᱮᱭᱟᱜᱼᱟ᱾ ᱱᱚᱣᱟ ᱭᱩᱛᱷ ᱨᱮᱱᱟᱜ ᱡᱟᱦᱟᱸ ᱩᱭᱦᱟᱹᱨ ᱵᱷᱟᱵᱽᱱᱟ ᱛᱟᱦᱮᱸ ᱠᱟᱱᱟ, ᱚᱱᱟ ᱫᱚ ᱟᱹᱰᱤ ᱫᱤᱱ ᱠᱷᱚᱱ ᱜᱮ ᱛᱟᱦᱮᱸ ᱠᱟᱱᱟ᱾ ᱛᱚᱵᱮ ᱱᱚᱣᱟ ᱡᱟᱦᱟᱸ ᱠᱚᱢᱤᱴᱤ ᱜᱚᱴᱷᱚᱱ ᱮᱱᱟ, ᱚᱱᱟ ᱫᱚ ᱱᱚᱰᱮ ᱜᱤᱫᱽᱱᱤ ᱨᱮ ᱦᱩᱭ ᱠᱟᱱᱟ᱾ ᱤᱧ ᱦᱚᱸ ᱚᱱᱟ ᱨᱤᱧ ᱛᱟᱦᱮᱸ ᱠᱟᱱ ᱜᱮ ᱛᱟᱦᱮᱸᱫ, ᱤᱧ ᱦᱚᱸ ᱛᱤᱱᱟᱹᱜ ᱜᱟᱱ ᱧᱩᱛᱩᱢ ᱤᱧ ᱞᱟᱹᱭ ᱟᱠᱟᱫ ᱜᱮᱭᱟ᱾ ᱟᱨ ᱚᱱᱠᱟᱜᱮ ᱭᱩᱛᱷ ᱥᱟᱶ ᱥᱟᱶᱛᱮ ᱟᱵᱚᱣᱟᱜ ᱳᱢᱮᱱ ᱣᱤᱝ ᱦᱚᱸ ᱛᱮᱭᱟᱨ ᱨᱟᱠᱟᱵ ᱟᱠᱟᱱᱟ᱾ ᱚᱱᱟ ᱠᱚ ᱠᱷᱟᱹᱛᱤᱨ ᱟᱭᱥᱣᱟ ᱤᱧ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱭᱥᱣᱟ ᱨᱮ ᱡᱟᱦᱟᱸ ᱛᱤᱱᱟᱹᱜ ᱜᱮ ᱟᱵᱚᱨᱮᱱ ᱵᱷᱟᱹᱜᱤ ᱩᱭᱦᱟᱹᱨ ᱨᱟᱱ ᱦᱚᱲ ᱠᱚ ᱢᱮᱱᱟᱜ ᱠᱚᱣᱟ, ᱩᱱᱠᱩ ᱠᱚ ᱮᱰᱵᱷᱟᱭᱤᱥ ᱠᱚ ᱮᱢ ᱟᱠᱟᱫᱼᱟ᱾ ᱱᱚᱣᱟ ᱠᱚ ᱠᱷᱟᱹᱛᱤᱨ ᱦᱚᱸ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱥᱟᱹᱨᱤᱜᱮ ᱱᱚᱣᱟ ᱢᱤᱫᱴᱟᱝ ᱫᱚᱨᱠᱟᱨ ᱛᱟᱦᱮᱸ ᱠᱟᱱᱟ᱾ ᱛᱤᱱᱟᱹᱜ ᱫᱤᱱ ᱢᱟᱲᱟᱝ, 2015 ᱠᱚᱨᱮ, ᱤᱧ ᱦᱚᱸ ᱡᱚᱠᱷᱚᱱ ᱡᱩᱣᱟᱹᱱ ᱤᱧ ᱛᱟᱦᱮᱸ ᱠᱟᱱᱟ, ᱩᱱ ᱡᱚᱠᱷᱟᱜ ᱡᱩᱣᱟᱹᱱ ᱚᱱᱚᱞᱤᱭᱟᱹ ᱢᱮᱱᱛᱮ ᱢᱤᱫᱴᱟᱝ ᱜᱟᱶᱛᱟ ᱞᱮ ᱵᱮᱨᱮᱫ ᱞᱮᱫ ᱜᱮ ᱛᱟᱦᱮᱸᱫ᱾ ᱟᱫᱚ ᱚᱱᱟ ᱦᱚᱸ ᱠᱩᱥᱤᱧ ᱵᱩᱡᱷᱟᱹᱣᱟ ᱡᱮ ᱚᱱᱟ ᱡᱩᱣᱟᱹᱱ ᱚᱱᱚᱞᱤᱭᱟᱹ ᱜᱟᱶᱛᱟ ᱨᱤᱱ ᱥᱭᱟᱢᱥᱤᱝ ᱴᱩᱰᱩ, ᱨᱟᱱᱤ ᱢᱩᱨᱢᱩ, ᱜᱚᱱᱮᱥ ᱢᱟᱱᱰᱤ, ᱯᱚᱨᱤᱢᱚᱞ ᱦᱟᱸᱥᱫᱟ, ᱱᱚᱝᱠᱟ ᱜᱮ ᱟᱹᱰᱤ ᱦᱚᱲ ᱡᱩᱣᱟᱹᱱ ᱚᱱᱚᱞᱤᱭᱟᱹ ᱥᱤᱨᱯᱟᱹ ᱠᱚ ᱦᱟᱢᱮᱴ ᱥᱟᱹᱨᱤ ᱞᱮᱫ ᱛᱟᱦᱮᱸᱫ᱾ ᱤᱧ ᱚᱱᱟ ᱜᱨᱩᱯ ᱨᱮ ᱛᱟᱦᱮᱸ ᱞᱮᱱ ᱠᱷᱟᱹᱛᱤᱨ ᱛᱮ ᱤᱧ ᱦᱚᱸ ᱟᱹᱰᱤ ᱟᱹᱰᱤ ᱜᱚᱨᱚᱵᱤᱧ ᱵᱩᱡᱷᱟᱹᱣᱟ᱾ ᱟᱨ ᱱᱚᱣᱟ ᱡᱷᱟᱲᱜᱨᱟᱢ ᱠᱷᱚᱱ ᱪᱟᱞᱟᱣ ᱠᱟᱛᱮ ᱤᱧ ᱦᱚᱸ ᱦᱟᱱᱟ ᱴᱟᱴᱟ ᱱᱟᱜᱟᱨ ᱨᱮ ᱟᱞᱮ ᱡᱟᱢᱥᱮᱫᱽᱯᱩᱨ ᱴᱷᱮᱱ ᱜᱮᱞᱮ ᱫᱩᱲᱩᱵ ᱛᱟᱦᱮᱸᱫ᱾ ᱟᱫᱚ ᱡᱟᱭᱦᱳᱠ, ᱚᱱᱟ ᱦᱚᱸ ᱢᱮᱱᱟᱜ ᱜᱮᱭᱟ, ᱥᱟᱢᱥᱤ ᱴᱩᱰᱩ ᱵᱟᱹᱵᱩᱧ ᱧᱮᱞ ᱧᱟᱢ ᱞᱮᱫᱮ ᱜᱮ ᱛᱟᱦᱮᱸᱫ᱾ ᱟᱫᱚ ᱚᱱᱟ ᱨᱮᱱᱟᱜ ᱡᱟᱦᱟᱸ ᱵᱟᱭᱳ ᱦᱤᱥᱟᱹᱵ ᱛᱮ ᱨᱟᱡᱽᱟᱹᱨᱤ ᱨᱮ ᱵᱚᱞᱚ ᱞᱮᱱᱠᱷᱟᱱ ᱩᱱᱠᱩ ᱫᱚ ᱦᱚᱭᱛᱚ ᱡᱟᱦᱟᱸ ᱯᱚᱫ ᱠᱚ ᱮᱢᱚᱜᱼᱟ, ᱚᱱᱟ ᱫᱚ ᱵᱟᱠᱚ ᱮᱢᱚᱜᱼᱟ᱾ ᱟᱫᱚ ᱤᱧ ᱦᱚᱸ ᱢᱤᱥᱟᱱᱰᱟᱨᱥᱴᱮᱱᱰᱤᱝ ᱠᱷᱟᱹᱛᱤᱨ ᱛᱮ ᱚᱱᱟ ᱜᱟᱶᱛᱟ ᱠᱷᱚᱱ ᱫᱚᱧ ᱟᱬᱜᱚ ᱦᱮᱡ ᱞᱮᱱ ᱛᱟᱦᱮᱸᱫ, ᱵᱟᱹᱧ ᱵᱟᱲᱟᱭ ᱛᱟᱦᱮᱸᱫ᱾ ᱟᱨ ᱥᱟᱹᱨᱤᱜᱮ ᱚᱞ ᱯᱟᱲᱦᱟᱣ ᱫᱚ ᱟᱹᱰᱤ ᱜᱮ ᱱᱟᱯᱟᱭᱟ ᱟᱨ ᱟᱹᱰᱤ ᱞᱟᱯᱷᱟᱝ ᱥᱮᱱ ᱮ ᱥᱮᱴᱮᱨ ᱫᱟᱲᱮᱭᱟᱵᱚᱱᱟ᱾ ᱱᱚᱣᱟ ᱢᱟ ᱡᱚᱛᱚ ᱦᱚᱲ ᱜᱮᱵᱚᱱ ᱵᱟᱲᱟᱭ ᱫᱟᱲᱮᱭᱟᱜ ᱠᱟᱱ ᱜᱮᱭᱟ᱾ ᱱᱚᱣᱟ ᱚᱱᱚᱬᱦᱮ ᱚᱞ ᱠᱤ ᱚᱞ ᱡᱟᱦᱟᱸ ᱜᱮ ᱦᱩᱭᱮᱱ, ᱟᱵᱚ ᱡᱟᱦᱟᱸ ᱠᱚᱵᱚᱱ ᱥᱤᱨᱡᱟᱹᱣᱮᱜᱼᱟ, ᱱᱚᱣᱟ ᱠᱚᱨᱮ ᱫᱚ ᱫᱩᱞᱟᱹᱲ ᱛᱟᱦᱮᱱ ᱠᱟᱱᱟ, ᱟᱹᱰᱤᱜᱟᱱ ᱵᱷᱟᱹᱜᱤ ᱵᱷᱟᱹᱜᱤ ᱩᱭᱦᱟᱹᱨ ᱵᱷᱟᱵᱽᱱᱟ ᱛᱟᱦᱮᱱ ᱠᱟᱱᱟ, ᱦᱚᱲ ᱠᱚ ᱡᱩᱢᱤᱫ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱛᱟᱦᱮᱱ ᱠᱟᱱᱟ᱾ ᱛᱚᱵᱮ ᱱᱤᱛᱚᱜ ᱤᱧ ᱡᱟᱦᱟᱸ ᱨᱟᱡᱽᱟᱹᱨᱤ ᱨᱤᱧ ᱦᱮᱡ ᱟᱠᱟᱱᱟ, ᱱᱚᱰᱮ ᱫᱚ ᱤᱧᱤᱧ ᱪᱮᱫᱮᱜᱼᱟ ᱨᱮᱡ, ᱨᱮᱯᱮᱡ, ᱨᱮᱲᱟᱣ, ᱨᱟᱸᱜᱟᱣ, ᱨᱮᱞᱟᱣ, ᱟᱨ ᱚᱱᱟ ᱠᱚ ᱡᱟᱦᱟᱸ ᱪᱮᱫᱮᱜᱼᱟ ᱟᱨ ᱵᱟᱝ ᱚᱱᱟ ᱠᱚ ᱴᱷᱮᱱ ᱠᱟᱹᱢᱤ ᱠᱟᱱᱟ, ᱚᱱᱟ ᱠᱚ ᱛᱟᱞᱟᱛᱮ ᱤᱧᱤᱧ ᱨᱤᱠᱟᱹᱭᱟ ᱱᱚᱣᱟ ᱥᱟᱶᱦᱮᱫ ᱡᱟᱛᱮ ᱟᱵᱚᱣᱟᱜ ᱢᱤᱫᱴᱟᱝ ᱡᱟᱭᱜᱟ ᱨᱮ ᱥᱮᱴᱮᱨᱚᱜ ᱢᱟ᱾ ᱟᱨ ᱱᱚᱣᱟ ᱠᱚ ᱩᱭᱦᱟᱹᱨ ᱫᱤᱥᱟᱹ ᱠᱟᱛᱮ ᱜᱮ ᱤᱧ ᱦᱚᱸ ᱱᱚᱰᱮᱧ ᱡᱟᱦᱳᱠ ᱡᱮᱞᱟ ᱯᱚᱨᱤᱥᱚᱫ ᱨᱤᱧ ᱛᱤᱸᱜᱩ ᱞᱮᱱ ᱛᱟᱦᱮᱸᱫ᱾ ᱟᱨ ᱡᱩᱫᱤ ᱤᱧ ᱫᱟᱹᱭᱛᱮ, ᱤᱧ ᱫᱟᱨᱟᱭ ᱛᱮ ᱡᱟᱦᱟᱱᱟᱜ ᱠᱟᱹᱢᱤ ᱠᱚ ᱦᱩᱭ ᱜᱟᱱᱚᱜᱼᱟ, ᱮᱱᱠᱷᱟᱱ ᱟᱯᱮ ᱠᱚᱴᱷᱮᱱ, ᱥᱟᱱᱟᱢ ᱠᱚᱴᱷᱮᱱ ᱜᱮ ᱤᱧ ᱟᱨᱫᱟᱥ ᱤᱧ ᱫᱚᱦᱚᱭᱮᱭᱟ ᱡᱮ ᱱᱚᱣᱟ ᱠᱟᱹᱢᱤ ᱨᱮ ᱤᱧ ᱜᱚᱲᱚ ᱟᱹᱧ ᱯᱮ, ᱮᱠᱞᱟ ᱛᱮᱫᱚ ᱪᱮᱫ ᱦᱚᱸ ᱵᱟᱝ ᱜᱟᱱᱚᱜᱼᱟ, ᱡᱩᱢᱤᱫ ᱜᱮ ᱢᱟᱨᱟᱝ ᱫᱟᱲᱮ᱾ ᱟᱵᱚ ᱵᱚᱱ ᱵᱟᱲᱟᱭᱟ ᱟᱭᱥᱣᱟ ᱨᱮᱱᱟᱜ ᱡᱟᱦᱟᱸ ᱢᱮᱱ ᱟᱵᱚᱣᱟᱜ ᱵᱤᱞᱰᱤᱝ ᱢᱮᱱᱟᱜᱼᱟ, ᱟᱨ ᱱᱚᱣᱟ ᱡᱷᱟᱲᱜᱨᱟᱢ ᱨᱮᱜᱮ ᱢᱮᱱᱟᱜ ᱛᱟᱵᱚᱱᱟ, ᱱᱚᱣᱟ ᱮᱰᱨᱮᱥ ᱛᱮᱜᱮ ᱟᱵᱚ ᱵᱚᱱ ᱯᱚᱨᱤᱪᱤᱛᱚᱜ ᱠᱟᱱ ᱛᱟᱦᱮᱸᱫ᱾ ᱟᱫᱚ ᱱᱚᱰᱮ ᱡᱟᱦᱟᱸ ᱞᱮᱠᱟ ᱚᱱᱟ ᱨᱮᱱᱟᱜ ᱢᱤᱫᱴᱟᱝ ᱯᱚᱨᱤᱪᱚᱭ ᱢᱮᱱᱟᱜ ᱛᱟᱵᱚᱱᱟ, ᱚᱱᱠᱟᱜᱮ ᱡᱷᱟᱲᱜᱨᱟᱢ ᱪᱮᱛᱟᱱ ᱨᱮ ᱡᱩᱫᱤ ᱵᱤᱞᱰᱤᱝ ᱵᱚᱱ ᱵᱮᱱᱟᱣ ᱫᱟᱲᱮᱭᱟᱜᱼᱟ, ᱢᱤᱫᱴᱟᱝ ᱡᱟᱭᱜᱟ ᱵᱚᱱ ᱴᱷᱟᱹᱣᱠᱟᱹ ᱫᱟᱲᱮᱭᱟᱜᱼᱟ᱾ ᱱᱤᱛᱚᱜ ᱟᱭᱥᱣᱟ ᱟᱵᱚᱣᱟᱜ 35 ᱵᱚᱪᱷᱚᱨ ᱦᱩᱭᱱᱟ, ᱢᱟᱲᱟᱝ ᱥᱮᱫ ᱞᱟᱦᱟ ᱪᱟᱞᱟᱜ ᱠᱟᱱᱟ, ᱚᱛᱷᱚᱪᱚ ᱟᱵᱚ ᱫᱚ ᱦᱟᱱᱟ ᱯᱤᱸᱰᱟᱹ ᱱᱟᱣᱟ ᱯᱤᱸᱰᱟᱹ, ᱦᱟᱱᱟ ᱴᱮᱱᱴ ᱞᱟᱛᱟᱨ ᱱᱟᱣᱟ ᱴᱮᱱᱴ ᱞᱟᱛᱟᱨ ᱵᱚ ᱫᱩᱲᱩᱵ ᱟᱹᱪᱩᱨᱚᱜ ᱠᱟᱱᱟ᱾ ᱚᱱᱟ ᱡᱩᱫᱤ ᱢᱤᱫᱴᱟᱝ ᱥᱛᱷᱟᱭᱤ ᱢᱤᱫᱴᱟᱝ ᱵᱚᱱ ᱵᱮᱱᱟᱣ ᱨᱟᱠᱟᱵ ᱞᱟᱹᱜᱤᱫ ᱵᱚᱱ ᱪᱮᱥᱴᱟᱭᱟ, ᱚᱱᱟ ᱠᱷᱟᱹᱛᱤᱨ ᱡᱩᱫᱤ ᱤᱧ ᱡᱟᱦᱟᱱᱟᱜ ᱠᱚᱧ ᱫᱟᱲᱮᱭᱟᱜᱼᱟ, ᱮᱱᱠᱷᱟᱱ ᱥᱟᱱᱟᱢ ᱜᱚᱢᱠᱮ ᱠᱚᱴᱷᱮᱱ ᱜᱮ ᱤᱧ ᱱᱚᱣᱟ ᱟᱸᱥ ᱤᱧ ᱫᱚᱦᱚᱭᱮᱫᱼᱟ, ᱟᱹᱰᱤ ᱞᱚᱜᱚᱱ ᱫᱷᱟᱨᱟ ᱜᱮ ᱱᱚᱣᱟ ᱠᱚ ᱪᱮᱛᱟᱱ ᱨᱮᱵᱚᱱ ᱩᱭᱦᱟᱹᱨ ᱵᱷᱟᱵᱽᱱᱟᱭ ᱢᱟ ᱟᱨ ᱤᱧ ᱴᱷᱮᱱ ᱵᱚᱱ ᱟᱹᱜᱩᱭ ᱢᱟ, ᱡᱟᱛᱮ ᱚᱱᱟ ᱪᱮᱛᱟᱱ ᱨᱮ ᱠᱟᱹᱢᱤ ᱞᱟᱹᱜᱤᱫ ᱤᱧ ᱠᱩᱨᱩᱢᱩᱴᱩ ᱫᱟᱲᱮᱭᱟᱜᱼᱟ᱾ ᱱᱚᱰᱮ ᱠᱷᱟᱹᱞᱤ ᱡᱷᱟᱲᱜᱨᱟᱢ ᱥᱩᱢᱩᱝ ᱫᱚ ᱵᱟᱝᱟ, ᱱᱚᱣᱟ ᱢᱟ ᱚᱞ ᱤᱱᱰᱤᱭᱟ ᱨᱮ ᱱᱤᱛᱚᱜ ᱫᱚ ᱭᱩᱛᱷ ᱠᱚᱵᱚᱱ ᱦᱮᱡ ᱟᱠᱟᱱᱟ᱾ ᱛᱚᱵᱮ ᱡᱟᱹᱥᱛᱤ ᱠᱟᱭᱛᱮ ᱟᱵᱚ ᱵᱚᱱ ᱧᱮᱞᱮᱜᱼᱟ ᱡᱮ ᱱᱚᱰᱮ ᱢᱮᱱᱟᱜ ᱵᱚᱱᱟ ᱯᱩᱨᱩᱞᱤᱭᱟ ᱟᱨ ᱵᱟᱸᱠᱩᱲᱟ ᱠᱚᱨᱮᱱ ᱦᱚᱸ ᱟᱨ ᱯᱚᱥᱪᱤᱢ ᱢᱮᱫᱽᱱᱤᱯᱩᱨ ᱠᱚᱨᱮᱱ ᱦᱚᱸ᱾ ᱱᱚᱰᱮ ᱟᱵᱚ ᱠᱚ ᱛᱟᱞᱟ ᱨᱮᱠᱤᱱ ᱫᱩᱲᱩᱵ ᱟᱠᱟᱱᱟ ᱟᱹᱰᱤ ᱢᱟᱹᱱᱟᱱ ᱜᱚᱢᱠᱮ, ᱩᱱᱠᱤᱱ ᱠᱚᱞᱮᱱᱫᱨᱚ ᱨᱟᱢ ᱢᱟᱱᱰᱤ ᱫᱟ, ᱩᱱᱠᱤᱱ ᱦᱚᱸ ᱡᱮᱞᱟ ᱯᱚᱨᱤᱥᱚᱫ ᱨᱤᱱ ᱠᱚᱨᱢᱟᱫᱷᱚᱠᱠᱷᱚ ᱠᱟᱱᱟ ᱠᱤᱱ᱾ ᱟᱫᱚ ᱩᱱᱠᱩ ᱫᱚ ᱤᱧ ᱠᱷᱚᱱ ᱟᱹᱰᱤ ᱜᱟᱱ ᱠᱚ ᱟᱹᱜᱤᱞᱟᱱᱟ᱾ ᱟᱫᱚ ᱩᱱᱠᱩ ᱦᱚᱸ ᱤᱧ ᱠᱩᱞᱤ ᱠᱚᱣᱟ ᱡᱮ ᱪᱮᱫ ᱞᱮᱠᱟᱨᱮ ᱱᱚᱣᱟ ᱜᱟᱶᱛᱟ ᱢᱤᱫᱴᱟᱝ ᱡᱚᱛᱚ ᱦᱚᱲ ᱢᱤᱫᱴᱷᱮᱱ ᱵᱚᱱ ᱦᱮᱡ ᱥᱮᱴᱮᱨ ᱫᱟᱲᱮᱭᱟᱜᱼᱟ, ᱚᱱᱟ ᱵᱚᱱ ᱪᱤᱱᱛᱟᱹ ᱵᱷᱟᱵᱽᱱᱟᱭᱟ᱾ ᱟᱨ ᱢᱤᱫᱴᱟᱝ ᱚᱯᱷᱤᱥ ᱟᱵᱚ ᱠᱚ ᱵᱚᱱ ᱵᱮᱱᱟᱣ ᱞᱮᱠᱷᱟᱱ ᱟᱹᱰᱤ ᱱᱟᱯᱟᱭᱚᱜᱼᱟ᱾ ᱟᱵᱚᱭᱤᱡ ᱡᱟᱦᱟᱸ ᱱᱤᱛᱚᱜ ᱥᱚᱨᱠᱟᱨ ᱢᱮᱱᱟᱭᱟ, ᱩᱱᱤ ᱪᱮᱫ ᱞᱮᱠᱟ ᱨᱮᱵᱚᱱ ᱵᱚᱦᱲᱮᱭᱟ, ᱱᱚᱣᱟ ᱠᱚ ᱨᱮᱱᱟᱜ ᱫᱤᱥ ᱦᱩᱫᱤᱥ ᱢᱚᱝᱜᱚᱞ ᱥᱚᱨᱮᱱ ᱜᱚᱢᱠᱮ ᱛᱤᱠᱤᱱ ᱠᱩᱞᱤ ᱠᱮᱫ ᱠᱤᱱᱟ ᱡᱮ ᱚᱠᱟ ᱰᱟᱦᱟᱨ ᱛᱮᱞᱮ ᱞᱟᱦᱟ ᱤᱫᱤ ᱞᱮᱱᱠᱷᱟᱱ ᱟᱞᱮ ᱚᱱᱟ ᱡᱟᱭᱜᱟ ᱨᱮᱞᱮ ᱥᱮᱴᱮᱨᱚᱜᱼᱟ, ᱚᱱᱟ ᱞᱟᱹᱜᱤᱫ ᱫᱤᱥ ᱦᱩᱫᱤᱥ ᱠᱤᱱ ᱮᱢᱚᱜᱼᱟ᱾ ᱱᱚᱣᱟ ᱡᱷᱟᱲᱜᱨᱟᱢ ᱪᱮᱛᱟᱱ ᱨᱮ ᱡᱩᱫᱤ ᱢᱤᱫᱴᱟᱝ ᱚᱱᱠᱟᱱᱟᱜ ᱢᱤᱴᱤᱝ ᱛᱟᱵᱚᱱ ᱛᱟᱦᱮᱱᱟ, ᱛᱟᱦᱞᱮ ᱳᱭᱮᱥᱴ ᱵᱮᱝᱜᱚᱞ ᱵᱨᱟᱧᱪ ᱥᱩᱢᱩᱝ ᱪᱮᱫᱟᱜ, ᱱᱚᱣᱟ ᱡᱷᱟᱲᱜᱨᱟᱢ ᱨᱮᱜᱮ ᱚᱱᱠᱟ ᱦᱩᱭᱩᱜᱼᱟ ᱡᱮ ᱳᱰᱤᱥᱟ ᱨᱮᱱᱟᱜ ᱵᱨᱟᱧᱪ ᱨᱮᱱᱟᱜ ᱡᱟᱦᱟᱸ ᱛᱤᱱᱟᱹᱜ ᱜᱮ ᱛᱚᱛᱛᱷᱚ ᱟᱨ ᱡᱷᱟᱲᱠᱷᱚᱸᱰ ᱨᱮᱱᱟᱜ ᱛᱚᱛᱛᱷᱚ ᱠᱤ ᱟᱨᱦᱚᱸ ᱮᱴᱟᱜ ᱮᱴᱟᱜ ᱡᱟᱦᱟᱸ ᱞᱮᱠᱟ ᱵᱤᱦᱟᱨ ᱨᱮᱱᱟᱜ ᱠᱤ ᱟᱥᱟᱢ ᱨᱮᱱᱟᱜ, ᱚᱱᱟ ᱠᱚ ᱢᱤᱫ ᱴᱷᱮᱱ ᱡᱩᱫᱤ ᱛᱟᱦᱮᱱᱟ, ᱛᱟᱦᱞᱮ ᱟᱵᱚ ᱚᱱᱚᱞᱤᱭᱟᱹ ᱠᱚ ᱟᱹᱰᱤ ᱵᱚᱱ ᱥᱩᱵᱤᱫᱷᱟᱜᱼᱟ᱾ ᱟᱨ ᱚᱠᱚᱭ ᱠᱚ ᱚᱱᱠᱟ ᱪᱮᱫ ᱵᱟᱰᱟᱭ ᱥᱟᱱᱟ ᱵᱚᱱᱟ, ᱚᱱᱟ ᱠᱚᱦᱚᱸ ᱟᱹᱰᱤ ᱞᱚᱜᱚᱱ ᱵᱚᱱ ᱵᱟᱰᱟᱭ ᱫᱟᱲᱮᱭᱟᱜᱼᱟ᱾ ᱟᱵᱚᱣᱟᱜ ᱡᱟᱦᱟᱸ ᱱᱚᱣᱟ ᱚᱞ ᱵᱮᱞ ᱟᱹᱰᱤ ᱞᱚᱜᱚᱱ ᱟᱹᱰᱤ ᱞᱟᱯᱷᱟᱝ ᱵᱟᱝ ᱥᱮᱴᱮᱨ ᱨᱮᱱᱟᱜ ᱢᱤᱫᱴᱟᱝ ᱜᱮ ᱠᱟᱨᱚᱱ ᱛᱟᱦᱮᱸ ᱠᱟᱱᱟ, ᱟᱵᱚ ᱫᱚ ᱱᱚᱣᱟ ᱪᱮᱛᱟᱱ ᱨᱮ ᱠᱚᱢ ᱜᱮ ᱥᱚᱢᱚᱭ ᱵᱚᱱ ᱮᱢᱮᱜᱼᱟ᱾ ᱡᱟᱦᱟᱸ ᱛᱤᱱ ᱨᱮ ᱯᱨᱳᱜᱨᱟᱢ ᱦᱩᱭᱩᱜ ᱠᱟᱱᱟ, ᱩᱱ ᱡᱚᱠᱷᱟᱜ ᱜᱮ ᱱᱚᱣᱟ ᱵᱚᱱ ᱟᱞᱳᱪᱚᱱᱟᱭᱮᱜᱼᱟ, ᱮᱴᱟᱜ ᱡᱚᱠᱷᱚᱱ ᱫᱚ ᱠᱤᱱᱛᱩ ᱱᱚᱣᱟ ᱟᱞᱳᱪᱚᱱᱟ ᱠᱚᱫᱚ ᱵᱟᱝ ᱦᱩᱭᱩᱜ ᱠᱟᱱᱟ᱾ ᱟᱫᱚ ᱚᱱᱟ ᱠᱚ ᱪᱮᱫ ᱞᱮᱠᱟᱨᱮ ᱟᱞᱳᱪᱚᱱᱟ ᱢᱟᱫᱽᱫᱷᱚᱢ ᱛᱮ ᱦᱩᱭᱮᱱ ᱠᱤ ᱟᱨ ᱡᱟᱦᱟᱸ ᱢᱟᱫᱽᱫᱷᱚᱢ ᱛᱮ ᱦᱩᱭᱮᱱ, ᱚᱠᱟ ᱠᱚᱨᱮ ᱵᱚᱱ ᱫᱩᱲᱩᱵᱼᱟ, ᱚᱱᱟ ᱠᱚ ᱟᱵᱚ ᱟᱵᱚ ᱛᱮᱜᱮ ᱵᱚᱱ ᱜᱚᱴᱟᱭᱟ᱾ ᱟᱨ ᱚᱠᱛᱚ ᱨᱮᱱᱟᱜ ᱡᱟᱦᱟᱸ ᱟᱵᱚᱣᱟᱜ ᱠᱟᱹᱢᱤ ᱦᱚᱨᱟ ᱠᱟᱱᱟ, ᱚᱠᱛᱚ ᱥᱟᱞᱟᱜ ᱜᱮ ᱫᱟᱹᱲ ᱟᱛᱮ ᱵᱚᱱ ᱛᱟᱲᱟᱢᱟ᱾ ᱚᱱᱟ ᱠᱷᱟᱹᱛᱤᱨ ᱡᱚᱛᱚ ᱦᱚᱲ ᱴᱷᱮᱱ ᱜᱮ ᱤᱧ ᱟᱨᱫᱟᱥ ᱤᱧ ᱫᱚᱦᱚᱭᱟ, ᱡᱟᱦᱟᱸ ᱛᱤᱱᱟᱹᱜ ᱜᱮ ᱡᱩᱣᱟᱹᱱ ᱚᱱᱚᱞᱤᱭᱟᱹ ᱠᱚ ᱛᱟᱵᱚᱱ ᱢᱮᱱᱟᱜ ᱠᱚᱣᱟ, ᱥᱟᱱᱟᱢ ᱵᱟᱹᱵᱩ ᱢᱟᱹᱭ ᱛᱟᱠᱚ ᱜᱮ ᱚᱠᱛᱚ ᱨᱮ ᱡᱟᱦᱟᱸ ᱛᱤᱱᱟᱹᱜ ᱞᱚᱜᱚᱱ ᱵᱚᱱ ᱱᱚᱣᱟ ᱠᱚᱵᱚᱱ ᱩᱭᱦᱟᱹᱨ ᱵᱷᱟᱵᱽᱱᱟᱭᱟ, ᱚᱞ ᱠᱚᱵᱚᱱ ᱩᱭᱦᱟᱹᱨ ᱵᱷᱟᱵᱽᱱᱟᱭᱟ, ᱩᱱᱟᱹᱜ ᱜᱮ ᱱᱟᱯᱟᱭᱚᱜᱼᱟ᱾ ᱱᱤᱛᱚᱜ ᱟᱞᱮᱭᱟᱜ ᱡᱚᱠᱷᱚᱱ ᱚᱞ ᱠᱚᱞᱮ ᱞᱟᱹᱣᱠᱟᱹᱣᱮᱜᱼᱟ, ᱛᱟᱭᱚᱢ ᱥᱮᱫ ᱞᱮ ᱧᱮᱞᱮᱜᱼᱟ, ᱧᱮᱞᱮᱜᱼᱟ ᱞᱮ ᱩᱱ ᱚᱠᱛᱚ ᱨᱮᱱᱟᱜ, ᱚᱱᱟ ᱫᱤᱱ ᱨᱮᱱᱟᱜ ᱪᱤᱛᱟᱹᱨ ᱡᱷᱟᱸᱠ ᱡᱷᱟᱸᱠ ᱡᱷᱟᱞᱠᱟᱜ ᱠᱟᱱᱟ ᱟᱞᱮ ᱠᱚ ᱥᱟᱢᱟᱝ ᱨᱮ, ᱟᱨ ᱪᱮᱫ ᱞᱮ ᱚᱞ ᱦᱚᱴᱚ ᱟᱠᱟᱫᱼᱟ, ᱚᱱᱟ ᱞᱮ ᱧᱮᱞᱮᱜᱼᱟ᱾ ᱟᱨ ᱥᱟᱹᱨᱤᱜᱮ ᱱᱚᱣᱟ ᱠᱚᱫᱚ ᱩᱭᱦᱟᱹᱨ ᱵᱷᱟᱵᱽᱱᱟ ᱨᱮᱱᱟᱜ ᱟᱹᱰᱤ ᱫᱚᱨᱠᱟᱨ ᱢᱮᱱᱟᱜᱼᱟ᱾ ᱟᱨ ᱡᱚᱛᱚ ᱠᱷᱚᱱ ᱰᱷᱮᱨ ᱤᱧ ᱥᱟᱨᱦᱟᱣ ᱤᱧ ᱪᱟᱞᱟᱭᱟ ᱟᱨ ᱱᱚᱣᱟ ᱟᱭᱥᱣᱟ ᱨᱮᱱᱟᱜ ᱡᱟᱦᱟᱸ ᱭᱩᱛᱷ ᱣᱤᱝ, ᱡᱟᱦᱟᱸᱭ ᱪᱮᱭᱟᱨᱢᱮᱱ ᱦᱩᱭᱩᱜ ᱠᱟᱱᱟᱭ ᱯᱷᱚᱴᱤᱠ ᱢᱩᱨᱢᱩ ᱵᱟᱹᱵᱩ ᱟᱨ ᱥᱮᱠᱨᱮᱴᱟᱨᱤ ᱚᱧᱡᱚᱞᱤ ᱠᱤᱥᱠᱩ, ᱩᱱᱠᱤᱱᱟᱜ ᱠᱩᱨᱩᱢᱩᱴᱩ ᱟᱹᱰᱤ ᱥᱟᱨᱦᱟᱣ ᱟᱱᱟᱜ ᱠᱟᱱᱟ᱾ ᱟᱨ ᱡᱩᱫᱤ ᱦᱚᱸ ᱚᱠᱛᱚ ᱠᱟᱹᱴᱤᱡ ᱵᱤᱞᱚᱢ ᱟᱠᱟᱱᱟ, ᱛᱚᱵᱮ ᱨᱮᱦᱚᱸ ᱱᱟᱯᱟᱭ ᱛᱮ ᱟᱹᱰᱤ ᱢᱚᱡᱽ ᱛᱮ ᱪᱟᱞᱟᱣ ᱤᱫᱤᱜ ᱠᱟᱱᱟ᱾ ᱱᱚᱰᱮ ᱡᱟᱦᱟᱸ ᱛᱤᱱᱟᱹᱜ ᱜᱮ ᱵᱚᱱ ᱥᱟᱹᱠᱷᱤ ᱥᱚᱵᱷᱟ ᱟᱠᱟᱫᱼᱟ ᱱᱚᱣᱟ ᱯᱨᱳᱜᱨᱟᱢ ᱨᱮ, ᱩᱱᱠᱩ ᱠᱚᱦᱚᱸ ᱫᱚᱦᱲᱟ ᱛᱮ ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱵᱟᱰᱟᱭ ᱦᱚᱪᱚᱭᱮᱫ ᱠᱚᱣᱟ᱾ ᱟᱫᱚ ᱡᱮᱦᱮᱛᱩ ᱚᱱᱚᱞᱤᱭᱟᱹ ᱠᱟᱹᱱᱟᱹᱧ, ᱤᱧ ᱦᱚᱸ ᱢᱤᱫᱴᱟᱝ ᱚᱱᱚᱬᱦᱮ ᱞᱟᱹᱭ ᱠᱟᱛᱮ ᱟᱫᱚ ᱢᱩᱪᱟᱹᱫᱟᱹᱧ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱛᱚ᱾ ᱥᱟᱹᱨᱤᱜᱮ ᱚᱠᱛᱚ ᱫᱚ ᱥᱤᱨᱜᱟᱹᱜ ᱜᱮᱭᱟ᱾ ᱥᱟᱹᱨᱤᱜᱮ ᱚᱠᱛᱚ ᱫᱚ ᱥᱤᱨᱜᱟᱹᱜ ᱜᱮᱭᱟ᱾ ᱞᱟᱦᱟ ᱥᱮᱱ ᱜᱮ ᱫᱤᱱᱟᱹᱢ ᱥᱮᱱ ᱤᱫᱤᱜᱼᱟ, ᱛᱟᱭᱚᱢ ᱥᱮᱱ ᱫᱚ ᱵᱟᱝ ᱨᱩᱣᱟᱹᱲᱚᱜᱼᱟ᱾ ᱟᱹᱠᱤᱞᱟᱱ ᱠᱚᱜᱮ ᱚᱠᱛᱚ ᱫᱚᱠᱚ ᱟᱸᱜᱚᱪ ᱜᱮᱭᱟ᱾ ᱪᱷᱩᱴᱟᱹᱣ ᱠᱩᱨᱩᱢᱩᱴᱩ ᱩᱥᱟᱹᱨᱟ, ᱡᱤᱭᱚᱱ ᱰᱟᱦᱟᱨ ᱜᱮ ᱥᱩᱥᱟᱹᱨᱟ᱾ ᱚᱠᱛᱚ ᱨᱮ ᱚᱠᱛᱚ ᱨᱮᱱᱟᱜ ᱠᱟᱹᱢᱤ ᱦᱚᱨᱟ ᱟᱹᱜᱩᱭᱟᱭ ᱥᱟᱨ ᱥᱟᱹᱜᱩᱱ ᱵᱮᱣᱨᱟ᱾ ᱥᱚᱥᱱᱚᱜ ᱟᱹᱨᱩᱨᱮ ᱚᱠᱛᱚ ᱜᱮ ᱞᱟᱹᱣᱲᱤᱭᱟᱹ, ᱚᱣᱟᱝ ᱞᱟᱲᱟᱣᱱᱟ ᱨᱮ ᱵᱟᱭ ᱜᱟᱹᱲᱭᱟᱹ, ᱚᱠᱛᱚ ᱫᱚ ᱞᱮᱜᱮᱢᱟ ᱵᱟᱭ ᱦᱩᱲᱢᱩᱲᱤᱭᱟᱹ, ᱫᱟᱲᱮᱭᱟᱜᱼᱟᱭ ᱛᱟᱭᱚᱢ ᱢᱟᱲᱟᱝ ᱪᱤᱭᱟᱹ᱾ ᱫᱟᱲᱮᱭᱟᱜ ᱨᱮᱢ ᱚᱠᱛᱚ ᱥᱟᱶ ᱛᱟᱲᱟᱢ, ᱫᱩᱱᱤᱭᱟᱹ ᱫᱟᱨᱦᱟ ᱡᱤᱛᱠᱟᱹᱨ ᱠᱮᱭᱟᱢ, ᱞᱟᱥᱮᱨᱚᱜᱼᱟ ᱫᱤᱥ ᱦᱩᱫᱤᱥ ᱢᱚᱛᱟᱢ, ᱩᱱ ᱫᱚ ᱟᱫᱚ ᱯᱩᱨᱩᱫᱷᱩᱞ ᱠᱚ ᱢᱮᱛᱟᱢ᱾ ᱚᱠᱛᱚ ᱫᱚ ᱞᱟᱲᱟᱣ ᱥᱤᱧ ᱥᱟᱹᱴᱩᱵ, ᱵᱟᱭ ᱠᱟᱹᱲᱵᱩᱝ ᱛᱟᱭ ᱩᱫᱩᱜ ᱠᱟᱹᱴᱩᱵ, ᱦᱚᱨ ᱨᱮᱱᱟᱜ ᱡᱟᱸᱜᱮ ᱫᱟᱨᱟᱢᱮ ᱯᱟᱹᱴᱩᱵ, ᱮᱱᱦᱚᱸ ᱡᱤᱛᱠᱟᱹᱨ ᱟᱱ ᱟᱱᱟᱴ ᱵᱷᱩᱴᱩᱵ᱾ ᱟᱨ ᱡᱚᱦᱟᱨ ᱜᱮ, ᱱᱚᱰᱮ ᱜᱮ ᱤᱧᱟᱹᱜ ᱨᱚᱲ ᱤᱧ ᱢᱩᱪᱟᱹᱫ ᱠᱮᱭᱟ᱾ ᱟᱨ ᱥᱟᱱᱟᱢ ᱠᱚ ᱵᱷᱟᱹᱜᱤ ᱨᱮᱵᱚᱱ ᱛᱟᱦᱮᱱᱟ᱾ ᱟᱹᱰᱤ ᱞᱚᱜᱚᱱ ᱡᱟᱦᱟᱸ ᱛᱤᱱᱟᱹᱜ ᱜᱮ ᱵᱚᱱ ᱫᱟᱲᱮᱭᱟᱜᱼᱟ, ᱢᱟᱨᱟᱝ ᱢᱟᱨᱟᱝ ᱜᱚᱢᱠᱮ ᱠᱚᱣᱟᱜ ᱡᱟᱦᱟᱸ ᱫᱤᱥ ᱦᱩᱫᱤᱥ ᱛᱟᱦᱮᱸᱭᱮᱱᱟ, ᱚᱱᱟ ᱠᱚ ᱟᱵᱚᱣᱟᱜ ᱡᱤᱭᱚᱱ ᱨᱮᱵᱚᱱ ᱟᱹᱜᱩᱭ ᱢᱟ ᱢᱮᱱᱛᱮ ᱤᱧ ᱴᱷᱮᱱ ᱠᱷᱚᱱ ᱢᱤᱫᱴᱟᱝ ᱟᱨᱫᱟᱥ ᱤᱧ ᱫᱚᱦᱚ ᱠᱮᱭᱟ᱾ ᱥᱟᱨᱦᱟᱣ ᱜᱮ ᱥᱟᱱᱟᱢ ᱠᱚ, ᱡᱚᱦᱟᱨ᱾ ᱟᱭᱢᱟ ᱥᱟᱨᱦᱟᱣ ᱪᱤᱱᱢᱚᱭ ᱦᱟᱸᱥᱫᱟ ᱢᱟᱨᱟᱱᱰᱤ, ᱢᱟᱨᱟᱝ ᱯᱮᱲᱟ ᱠᱚ ᱵᱚᱱ ᱧᱟᱢ ᱠᱮᱫᱮᱭᱟ᱾ ᱱᱩᱭᱟᱜ ᱢᱚᱪᱟ ᱠᱷᱚᱱᱟᱜ ᱟᱹᱰᱤ ᱟᱹᱰᱤ ᱫᱟᱢᱟᱱ ᱠᱟᱛᱷᱟ ᱵᱚᱱ ᱟᱸᱡᱚᱢ ᱠᱮᱜᱼᱟ᱾ ᱠᱤᱱᱛᱩ ᱟᱭᱢᱟ ᱠᱟᱹᱢᱤ ᱨᱮ ᱜᱚᱲᱚ ᱟᱵᱚᱱᱟ ᱱᱚᱣᱟ ᱯᱟᱹᱴᱷᱩᱣᱟᱹ ᱢᱟ ᱢᱮᱱᱟᱜ ᱠᱚ ᱛᱟᱵᱚᱱᱟ᱾ ᱟᱨ ᱱᱩᱭ ᱜᱮ ᱢᱤᱫᱴᱟᱝ ᱚᱱᱚᱞᱤᱭᱟᱹ, ᱟᱭᱟᱜ ᱚᱱᱚᱞ ᱥᱟᱱᱛᱤ ᱠᱚ ᱡᱟᱦᱟᱸᱭ ᱜᱟᱯᱟᱞ ᱢᱤᱫᱴᱮᱱ ᱚᱱᱟ ᱦᱚᱸ ᱟᱸᱡᱚᱢ ᱦᱩᱭᱩᱜ ᱠᱟᱱᱟ᱾ ᱱᱤᱭᱟᱹ ᱛᱟᱞᱟᱨᱮ ᱡᱟᱦᱟᱸ ᱠᱟᱛᱷᱟ ᱟᱵᱚ ᱥᱟᱢᱟᱝ ᱨᱮ ᱞᱟᱹᱭ ᱥᱚᱫᱚᱨ ᱠᱮᱭᱟ, ᱟᱵᱚ ᱯᱟᱦᱴᱟ ᱥᱮᱫ ᱠᱷᱚᱱ ᱡᱟᱦᱟᱱᱟᱜ ᱡᱩᱫᱤ ᱜᱚᱲᱚ ᱞᱟᱹᱠᱛᱤ ᱢᱮᱱᱟᱜᱼᱟ, ᱚᱱᱠᱟᱱᱟᱜ ᱠᱟᱛᱷᱟ, ᱚᱱᱟ ᱫᱟᱣ ᱨᱮ ᱤᱧ ᱠᱟᱛᱷᱟᱧ ᱢᱮᱱᱟ ᱡᱮ ᱟᱭᱥᱟ ᱯᱟᱦᱴᱟ ᱥᱮᱫ ᱠᱷᱚᱱ ᱥᱟᱱᱟᱢ ᱠᱚ ᱥᱟᱢᱟᱝ ᱨᱮ ᱛᱮᱦᱮᱧ ᱧᱮᱞᱚᱜ ᱠᱟᱱᱟ ᱡᱮ ᱟᱭᱥᱟ ᱯᱟᱦᱴᱟ ᱥᱮᱫ ᱠᱷᱚᱱ ᱠᱩᱨᱩᱢᱩᱴᱩ ᱠᱟᱱᱟ, ᱡᱟᱦᱟᱸ ᱛᱤᱱᱟᱹᱜ ᱯᱩᱛᱷᱤ ᱯᱟᱛᱷᱟᱢ ᱟᱭᱥᱟ ᱨᱮᱱᱟᱜ ᱥᱴᱮᱡᱽ ᱠᱷᱚᱱ ᱩᱪᱟᱹᱲᱚᱜ ᱠᱟᱱᱟ, ᱚᱱᱟ ᱢᱤᱫ ᱡᱟᱭᱜᱟ ᱨᱮ ᱥᱟᱵ ᱫᱚᱦᱚ ᱞᱟᱹᱜᱤᱫ ᱛᱮ, ᱵᱟᱸᱫᱤ ᱢᱩᱨᱟᱹᱭ ᱠᱟᱛᱮ ᱫᱚᱦᱚ ᱞᱟᱹᱜᱤᱫ ᱛᱮ ᱟᱵᱚ 8 ᱚᱠᱴᱳᱵᱚᱨ ᱟᱭᱥᱟ ᱨᱮᱱᱟᱜ ᱡᱟᱱᱟᱢ ᱢᱟᱦᱟ, ᱚᱱᱟ ᱢᱟᱦᱟ ᱨᱮᱜᱮ ᱱᱚᱰᱮ ᱱᱚᱣᱟ ᱫᱩᱣᱟᱹᱨ ᱨᱮᱱᱟᱜ ᱥᱟᱢᱟᱝ ᱨᱮᱜᱮ ᱢᱤᱫᱴᱮᱱ ᱚᱲᱟᱜ ᱠᱚ ᱧᱟᱢ ᱟᱠᱟᱫᱟ, ᱥᱚᱨᱠᱟᱨᱤ ᱚᱲᱟᱜ ᱜᱮ ᱠᱟᱱᱟ᱾ ᱩᱱᱠᱩ ᱥᱟᱶ ᱨᱚᱯᱚᱲ ᱠᱟᱛᱮ ᱚᱸᱰᱮᱱᱟᱜ ᱚᱱᱟ ᱴᱨᱟᱭᱵᱟᱞ ᱞᱟᱭᱵᱨᱮᱨᱤ ᱥᱮ ᱟᱹᱫᱤᱢ ᱯᱩᱛᱷᱤ ᱢᱩᱨᱟᱹᱭ ᱚᱱᱟ ᱵᱚᱱ ᱩᱰᱷᱟᱹᱣ ᱥᱟᱹᱨᱤᱭᱟ᱾ ᱚᱸᱰᱮ ᱟᱵᱚᱨᱮᱱ ᱪᱮᱭᱟᱨᱯᱟᱨᱥᱚᱱ ᱢᱮᱱᱵᱟ ᱪᱤᱱᱢᱚᱭ ᱦᱟᱸᱥᱫᱟ ᱢᱟᱨᱟᱱᱰᱤᱭᱟᱜ ᱜᱚᱲᱚ ᱟᱥᱚ ᱦᱩᱭᱩᱜ ᱠᱟᱱᱟ ᱟᱭᱢᱟ᱾ ᱤᱱᱟᱹ ᱵᱮᱜᱚᱨ ᱡᱟᱦᱟᱸ ᱫᱚ ᱡᱷᱟᱲᱜᱨᱟᱢ ᱨᱮᱱᱟᱜ ᱪᱮᱛᱟᱱ ᱨᱮ ᱟᱭᱥᱟ ᱨᱮᱱᱟᱜ ᱡᱟᱦᱟᱸ ᱚᱲᱟᱜ ᱨᱮᱱᱟᱜ ᱠᱟᱛᱷᱟᱧ ᱢᱮᱱ ᱠᱮᱜᱼᱟ, ᱥᱮ ᱱᱚᱰᱮ ᱟᱭᱥᱟ ᱨᱮᱱᱟᱜ ᱚᱲᱟᱜ ᱢᱮᱱᱟᱜ ᱛᱟᱵᱚᱱᱟ ᱵᱷᱟᱲᱟ ᱞᱮᱠᱟᱛᱮ, ᱥᱮ ᱱᱤᱛᱚᱜ ᱫᱚ ᱵᱷᱟᱲᱟ ᱛᱮ ᱞᱟᱹᱭ ᱵᱟᱭ ᱜᱟᱱᱚᱜᱼᱟ, ᱩᱱᱤ ᱫᱚ ᱥᱮᱪᱪᱷᱟᱛᱮ ᱮᱢ ᱟᱠᱟᱫ ᱵᱚᱱᱟ ᱟᱵᱚᱨᱮᱱ ᱫᱤᱞᱜᱟᱹᱨᱤᱭᱟᱹ ᱱᱤᱨᱚᱧᱡᱚᱱ ᱦᱟᱸᱥᱫᱟ ᱜᱚᱢᱠᱮ᱾ ᱚᱱᱟ ᱦᱟᱸᱥᱫᱟ ᱵᱚᱠᱚᱞ ᱨᱮ ᱟᱵᱚᱣᱟᱜ ᱦᱮᱰ ᱚᱯᱷᱤᱥ ᱠᱟᱱ ᱛᱟᱵᱚᱱᱟ᱾ ᱢᱮᱱᱠᱷᱟᱱ ᱟᱭᱥᱟ ᱠᱩᱨᱩᱢᱩᱴᱩ ᱟᱠᱟᱫᱼᱟ ᱡᱮ ᱱᱚᱰᱮ ᱡᱷᱟᱲᱜᱨᱟᱢ ᱞᱮᱠᱟᱱ ᱡᱟᱭᱜᱟ ᱨᱮ ᱢᱤᱫᱴᱮᱱ ᱢᱟᱨᱟᱝ ᱚᱲᱟᱜ ᱵᱚᱱ ᱵᱮᱱᱟᱣᱟ, ᱠᱚᱱᱯᱷᱟᱨᱮᱱᱥ ᱦᱚᱞ ᱵᱚᱱ ᱵᱮᱱᱟᱣᱟ᱾ ᱚᱱᱟ ᱞᱮᱠᱟᱛᱮ ᱮᱠᱥ ᱥᱮ ᱢᱟᱨᱮᱱᱤᱡ ᱡᱟᱦᱟᱸᱭ ᱡᱷᱟᱲᱜᱨᱟᱢ ᱨᱮᱱ ᱥᱚᱵᱷᱟᱯᱚᱛᱤ ᱛᱟᱦᱮᱸ ᱠᱟᱱᱟᱭ ᱨᱮᱠᱷᱟ ᱥᱚᱨᱮᱱ, ᱩᱱᱤᱭᱟᱜ ᱜᱚᱲᱚ ᱛᱟᱞᱟ ᱛᱮᱜᱮ ᱮᱵᱚᱝ ᱩᱱᱤᱜᱮ ᱟᱵᱚ ᱥᱟᱶ ᱫᱩᱲᱩᱵ ᱧᱟᱯᱟᱢ ᱠᱟᱛᱮ ᱢᱤᱫᱴᱮᱱ ᱫᱤᱥ ᱦᱩᱫᱤᱥ ᱪᱟᱞ ᱟᱠᱟᱫ ᱵᱚᱱᱟ᱾ ᱚᱱᱟ ᱞᱮᱠᱟᱛᱮ 1.5 ᱵᱤᱜᱷᱟᱹ ᱦᱟᱥᱟ, ᱢᱟᱱᱮ 63 ᱰᱤᱥᱢᱤᱞ ᱡᱟᱭᱜᱟ ᱥᱚᱨᱠᱟᱨᱟᱜ ᱡᱟᱦᱟᱸ ᱡᱟᱦᱟᱸ ᱟᱭᱟᱝ ᱛᱟᱹᱨᱤ ᱨᱮ ᱛᱟᱦᱮᱸ ᱠᱟᱱᱟ, ᱚᱱᱟ ᱟᱵᱚ ᱴᱷᱮᱱ ᱦᱮᱡ ᱠᱟᱱᱟ, ᱚᱞ ᱴᱷᱤᱠ ᱦᱩᱭ ᱠᱟᱱᱟ᱾ ᱚᱱᱟ ᱨᱮ ᱱᱚᱰᱮ ᱨᱮᱱᱟᱜ 1.5 ᱞᱟᱠᱷ ᱴᱟᱠᱟ ᱚᱱᱟ ᱮᱰᱵᱷᱟᱱᱥ ᱵᱚᱱ ᱮᱢ ᱟᱠᱟᱫᱟ᱾ ᱟᱨ ᱚᱱᱟ ᱫᱚ ᱦᱩᱭᱩᱜ ᱠᱟᱱᱟ ᱰᱤᱟᱨ ᱯᱟᱨᱠ ᱥᱟᱢᱟᱝ ᱨᱮ ᱟᱵᱚᱨᱮᱱ ᱱᱚᱰᱮ ᱟᱭᱢᱟ ᱚᱱᱚᱞᱤᱭᱟᱹ ᱠᱚ ᱢᱮᱱᱟᱜ ᱠᱚᱣᱟ, ᱢᱟᱨᱮ ᱚᱱᱚᱞᱤᱭᱟᱹ ᱠᱚ ᱧᱮᱞ ᱟᱹᱜᱩ ᱟᱠᱟᱫ ᱠᱚᱣᱟ ᱡᱟᱭᱜᱟ᱾ ᱥᱴᱮᱥᱚᱱ ᱠᱟᱱᱟ 2 ᱛᱷᱮᱠᱮ 2.5 ᱠᱤᱞᱳᱢᱤᱴᱟᱨ ᱵᱷᱤᱛᱤᱨ ᱨᱮ ᱠᱟᱱᱟ᱾ ᱮᱵᱚᱝ ᱚᱱᱟ ᱨᱮᱱᱟᱜ ᱠᱟᱹᱢᱤ ᱦᱚᱨᱟ ᱦᱚᱸ ᱟᱵᱚ ᱵᱚᱱ ᱥᱟᱵ ᱮᱜᱼᱟ᱾ ᱚᱱᱟ ᱠᱟᱹᱢᱤ ᱡᱟᱛᱮ ᱚᱸᱰᱮ ᱟᱵᱚᱣᱟᱜ ᱟᱭᱥᱩᱣᱟ ᱨᱮᱱᱟᱜ ᱱᱤᱡᱚᱥᱥᱚ ᱚᱲᱟᱜ ᱫᱩᱣᱟᱹᱨ ᱠᱚᱱᱯᱷᱟᱨᱮᱱᱥ ᱦᱚᱞ ᱵᱚᱱ ᱵᱮᱱᱟᱣ ᱫᱟᱲᱮᱭᱟᱜᱼᱟ᱾ ᱱᱚᱣᱟ ᱞᱟᱹᱜᱤᱫ ᱛᱮ ᱥᱟᱱᱟᱢ ᱚᱱᱚᱞᱤᱭᱟᱹ ᱠᱚᱴᱷᱮᱱ ᱤᱧ ᱟᱨᱫᱟᱥ ᱤᱧ ᱫᱚ ᱦᱩᱭᱩᱜ ᱠᱟᱱᱟ᱾ ᱚᱱᱟ ᱥᱟᱶ ᱥᱟᱶᱛᱮ ᱟᱵᱚᱨᱮᱱ ᱡᱟᱦᱟᱸ ᱪᱮᱭᱟᱨᱯᱟᱨᱥᱚᱱ ᱪᱤᱱᱢᱚᱭ ᱦᱟᱸᱥᱫᱟ ᱛᱟᱵᱚᱱ ᱴᱷᱮᱱ ᱢᱟᱨᱟᱝᱰᱤ ᱴᱷᱮᱱ ᱦᱚᱸ ᱟᱵᱚ ᱱᱮᱦᱚᱨᱚᱜ ᱠᱟᱱᱟ ᱵᱚᱱ, ᱟᱡ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱟᱵᱚ ᱜᱚᱲᱚ ᱫᱟᱲᱮᱭᱟᱵᱚᱱᱟ, ᱜᱚᱲᱚ ᱠᱷᱚᱡᱚᱜ ᱦᱩᱭᱩᱜ ᱠᱟᱱᱟ᱾ ᱢᱟ ᱮᱱᱠᱷᱟᱱ ᱟᱭᱢᱟ ᱥᱟᱨᱦᱟᱣ ᱪᱟᱞ ᱦᱩᱭᱩᱜ ᱠᱟᱱᱟ ᱟᱵᱚᱨᱮᱱ ᱪᱤᱱᱢᱚᱭ ᱦᱟᱸᱥᱫᱟ ᱛᱟᱵᱚᱱ᱾ ᱡᱚᱦᱟᱨ᱾ ᱟᱹᱰᱤ ᱟᱹᱰᱤ ᱥᱟᱨᱦᱟᱣ ᱞᱚᱠᱠᱷᱚᱱ ᱠᱤᱥᱠᱩ ᱜᱚᱢᱠᱮ᱾ ᱟᱨ ᱱᱚᱝᱠᱟᱱᱟᱜ ᱛᱮᱦᱮᱧ ᱢᱤᱫᱴᱟᱝ ᱵᱟᱹᱛᱟᱹᱲᱤ ᱦᱚᱸ ᱠᱟᱱᱟ, ᱟᱫᱚ ᱛᱟᱠ ᱨᱮᱜᱮ ᱛᱩᱫ ᱠᱟᱜ ᱦᱩᱭᱩᱜᱼᱟ, ᱚᱱᱟ ᱠᱷᱟᱹᱛᱤᱨ ᱛᱮ ᱠᱟᱛᱷᱟ ᱱᱚᱰᱮ ᱞᱟᱹᱭ ᱠᱮᱫ ᱛᱟᱵᱚᱱᱟᱭ᱾ ᱟᱥᱚᱜ ᱟᱹᱧ ᱢᱮᱰᱟᱢ ᱦᱚᱸ ᱚᱱᱟ ᱠᱟᱛᱷᱟᱭ ᱟᱸᱡᱚᱢᱟ ᱟᱨ ᱟᱵᱚᱣᱟᱜ ᱡᱟᱦᱟᱸ ᱠᱟᱹᱢᱤ ᱦᱚᱨᱟ ᱨᱮ ᱜᱚᱲᱚᱜᱼᱟᱭ, ᱟᱨ ᱚᱱᱟ ᱫᱚ ᱥᱟᱭᱠᱟᱲᱟ 100% ᱤᱧ ᱥᱚᱢᱢᱚᱱᱤᱧ ᱢᱚᱱᱮ ᱠᱷᱚᱱᱤᱧ ᱟᱥᱚᱜᱼᱟ᱾ ᱡᱟᱭᱦᱳᱠ, ᱱᱤᱛᱚᱜ ᱫᱚ ᱟᱨ ᱢᱤᱫᱴᱟᱝ ᱠᱟᱹᱢᱤ ᱥᱮᱫ ᱵᱚᱱ ᱞᱟᱦᱟᱜᱼᱟ, ᱦᱩᱰᱤᱧ ᱢᱟᱪᱷᱟ, ᱚᱱᱟ ᱫᱚ ᱦᱩᱭᱩᱜ ᱠᱟᱱᱟ ᱯᱩᱛᱷᱤ ᱩᱰᱷᱟᱹᱣ ᱠᱟᱹᱢᱤ ᱦᱚᱨᱟ ᱨᱮᱵᱚᱱ ᱪᱟᱞᱟᱜᱼᱟ᱾ ᱱᱤᱛᱚᱜ ᱫᱚ ᱟᱠᱷᱲᱟ ᱨᱮᱱᱟᱜ ᱢᱩᱪᱟᱹᱫ ᱯᱚᱨᱵᱚ ᱨᱮ ᱯᱩᱛᱷᱤ ᱩᱰᱷᱟᱹᱣ ᱠᱟᱹᱢᱤ ᱦᱚᱨᱟ ᱨᱮᱵᱚᱱ ᱪᱟᱞᱟᱜᱼᱟ ᱟᱨ ᱱᱩᱠᱩ ᱢᱟᱨᱟᱝ ᱯᱮᱲᱟ ᱦᱚᱛᱮ ᱛᱮᱵᱚᱱ ᱩᱰᱷᱟᱹᱣᱟ᱾ ᱱᱚᱣᱟ ᱨᱮ ᱯᱩᱱᱭᱟ ᱯᱩᱛᱷᱤ ᱛᱮᱦᱮᱧ ᱥᱮᱴᱮᱨ ᱠᱟᱱᱟ ᱩᱰᱷᱟᱹᱣ ᱞᱟᱹᱜᱤᱫ ᱛᱮ᱾ ᱮᱛᱚᱦᱚᱵ ᱨᱮ ᱥᱟᱱᱛᱟᱲᱤ ᱪᱷᱟᱛᱟ ᱵᱟᱸᱠᱷᱮᱲ ᱫᱩᱨᱜᱟᱪᱚᱨᱚᱱ ᱢᱩᱨᱢᱩᱣᱟᱜ ᱩᱪᱷᱟᱹᱱᱚᱜᱼᱟ ᱱᱚᱣᱟ ᱟᱠᱷᱲᱟ ᱠᱷᱚᱱ᱾ ᱚᱱᱟ ᱫᱚᱥᱟᱨ ᱩᱪᱷᱟᱹᱱᱚᱜᱼᱟ ᱢᱟᱱ ᱫᱤᱥᱚᱢ ᱥᱟᱹᱜᱩᱱ ᱵᱟᱯᱞᱟ ᱟᱹᱨᱤᱪᱟᱹᱞᱤ ᱯᱩᱛᱷᱤ ᱠᱟᱱᱟ ᱥᱚᱧᱡᱚᱭ ᱠᱩᱢᱟᱨ ᱴᱩᱰᱩᱣᱟᱜ᱾ ᱤᱱᱟᱹ ᱛᱟᱭᱚᱢ ᱩᱪᱷᱟᱹᱱᱚᱜᱼᱟ ᱢᱟᱭᱟ ᱨᱟᱱᱤ ᱢᱟᱱᱰᱤᱭᱟᱜ ᱟᱱᱟᱴ ᱧᱩᱛᱩᱢᱟᱱ ᱯᱩᱛᱷᱤ, ᱠᱟᱹᱦᱱᱤ ᱯᱩᱛᱷᱤ ᱠᱟᱱᱟ ᱱᱚᱣᱟ ᱫᱚ᱾ ᱟᱨ ᱤᱱᱟᱹ ᱛᱟᱭᱚᱢ ᱩᱪᱷᱟᱹᱱᱚᱜᱼᱟ ᱟᱭᱱᱚᱢ ᱧᱩᱛᱩᱢᱟᱱ ᱢᱤᱫ ᱠᱤᱛᱟᱹ ᱜᱟᱭᱟᱱ ᱯᱩᱛᱷᱤ ᱚᱱᱚᱞᱤᱭᱟᱹ ᱨᱟᱦᱩᱞ ᱥᱚᱨᱮᱱ᱾ ᱢᱟ ᱟᱵᱚ ᱚᱱᱟ ᱯᱩᱛᱷᱤ ᱠᱚ ᱞᱟᱦᱟ ᱥᱟᱢᱟᱝ ᱥᱮᱫ ᱟᱹᱜᱩᱭ ᱛᱟᱵᱚᱱ ᱯᱮ ᱩᱪᱷᱟᱹᱱ ᱞᱟᱹᱜᱤᱫ ᱛᱮ᱾ ᱱᱚᱰᱮ ᱢᱤᱢᱤᱫᱴᱟᱝ ᱯᱩᱛᱷᱤ ᱵᱚᱱ ᱩᱪᱷᱟᱹᱱᱟ᱾ ᱮᱛᱚᱦᱚᱵ ᱯᱩᱛᱷᱤ ᱫᱚ ᱟᱵᱚ ᱵᱚᱱ ᱩᱪᱷᱟᱹᱱᱟ ᱟᱵᱚᱭᱤᱡ ᱢᱟᱨᱟᱝ ᱯᱮᱲᱟ ᱪᱤᱱᱢᱚᱭ ᱢᱟᱨᱟᱱᱰᱤᱭᱟᱜ ᱛᱤ ᱛᱮ᱾ ᱚᱱᱟ ᱯᱩᱛᱷᱤ ᱩᱪᱷᱟᱹᱱᱚᱜᱼᱟ ᱥᱟᱱᱛᱟᱲᱤ ᱪᱷᱟᱛᱟ ᱵᱟᱸᱠᱷᱮᱲ ᱫᱩᱨᱜᱟᱪᱚᱨᱚᱱ ᱢᱩᱨᱢᱩᱣᱟᱜ᱾ ᱱᱚᱣᱟ ᱫᱚ ᱥᱟᱶᱛᱟ ᱪᱮᱛᱟᱱ ᱨᱮ ᱜᱟᱵᱟᱱ ᱢᱮᱱᱟᱜᱼᱟ᱾ ᱥᱟᱱᱛᱟᱲᱤ ᱪᱷᱟᱸᱫᱟ ᱚᱠᱟ ᱞᱮᱠᱟᱛᱮ ᱚᱠᱟ ᱦᱚᱨᱟᱛᱮ ᱪᱟᱞᱟᱜᱼᱟ, ᱚᱱᱚᱬᱦᱮ ᱨᱮᱱᱟᱜ ᱪᱷᱟᱸᱫᱟ ᱠᱚ ᱚᱠᱟ ᱦᱚᱨᱟᱛᱮ ᱚᱞᱚᱜ ᱠᱟᱱᱟ, ᱚᱱᱟ ᱤᱫᱤ ᱠᱟᱛᱮ ᱚᱱᱮ ᱚᱱᱠᱟ ᱢᱤᱫᱴᱟᱝ ᱵᱤᱪᱷᱱᱟᱹᱣ ᱢᱮᱱᱟᱜᱼᱟ᱾ ᱚᱱᱟ ᱯᱩᱛᱷᱤ ᱩᱪᱷᱟᱹᱱᱚᱜ ᱠᱟᱱᱟ ᱢᱟᱱᱚᱛᱤᱭᱟᱹ ᱪᱤᱱᱢᱚᱭ ᱢᱟᱨᱟᱱᱰᱤᱭᱟᱜ ᱛᱤ ᱛᱮ᱾ ᱚᱱᱚᱞᱤᱭᱟᱹ ᱦᱚᱸ ᱥᱟᱢᱟᱝ ᱨᱮ ᱢᱮᱱᱟᱭᱟ᱾ ᱥᱟᱢᱟᱝ ᱨᱮ ᱢᱮᱱᱟᱭ ᱛᱟᱵᱚᱱᱟ᱾ ᱟᱨ ᱚᱱᱟ ᱯᱩᱛᱷᱤ ᱩᱪᱷᱟᱹᱱᱚᱜ ᱠᱟᱱᱟ, ᱥᱟᱱᱟᱢ ᱠᱚᱜᱮ ᱵᱚᱱ ᱧᱮᱞ ᱥᱟᱸᱜᱮᱭᱟ ᱟᱨ ᱵᱚᱱ ᱯᱟᱲᱦᱟᱣᱟ ᱱᱚᱣᱟ ᱯᱩᱛᱷᱤ ᱥᱟᱱᱛᱟᱲᱤ ᱪᱷᱟᱸᱫᱟ ᱵᱟᱸᱠᱷᱮᱲ᱾ ᱱᱚᱣᱟ ᱯᱟᱲᱦᱟᱣ ᱠᱟᱛᱮ ᱟᱵᱚ ᱥᱟᱱᱛᱟᱲᱤ ᱪᱷᱟᱸᱫᱟ ᱤᱫᱤ ᱠᱟᱛᱮ ᱚᱲᱟᱜ ᱚᱠᱟ ᱵᱚᱱ ᱵᱩᱡᱷᱟᱹᱣ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱯᱩᱛᱷᱤ ᱛᱮᱦᱮᱧ ᱩᱪᱷᱟᱹᱱ ᱥᱟᱹᱨᱤᱜ ᱠᱟᱱᱟ, ᱚᱱᱟ ᱵᱚᱱ ᱯᱟᱲᱦᱟᱣ ᱢᱟ᱾ ᱢᱟ ᱮᱱᱠᱷᱟᱱ ᱚᱱᱚᱞᱤᱭᱟᱹ ᱦᱚᱸ ᱟᱭᱢᱟ ᱥᱟᱨᱦᱟᱣ ᱟᱨ ᱯᱟᱹᱴᱷᱩᱣᱟᱹ ᱠᱚᱦᱚᱸ ᱟᱭᱢᱟ ᱥᱟᱨᱦᱟᱣ᱾ ᱡᱟᱦᱟᱸᱭ ᱠᱚᱫᱚ ᱱᱚᱣᱟ ᱯᱩᱛᱷᱤ ᱟᱯᱮ ᱯᱮ ᱰᱟᱭᱨᱮᱠᱴ ᱯᱮ ᱯᱟᱸᱡᱟ ᱫᱟᱲᱮᱭᱟᱜᱼᱟ, ᱚᱱᱟ ᱢᱮᱱᱟᱭᱟ, ᱩᱱᱤ ᱥᱟᱶ ᱟᱯᱮ ᱯᱮ ᱨᱚᱯᱚᱲ ᱫᱟᱲᱮᱭᱟᱜᱼᱟ᱾ ᱱᱚᱣᱟ ᱯᱩᱛᱷᱤ ᱫᱚ, ᱱᱚᱜᱼᱚᱭ ᱚᱱᱚᱞᱤᱭᱟᱹ ᱫᱚ ᱫᱩᱨᱜᱟᱪᱚᱨᱚᱱ ᱢᱩᱨᱢᱩᱣᱟᱜ ᱟᱨᱦᱚᱸ ᱟᱭᱢᱟ ᱜᱚᱴᱟᱝ ᱯᱩᱛᱷᱤ ᱢᱮᱱᱟᱜᱼᱟ, ᱥᱟᱶᱦᱮᱫ ᱥᱟᱹᱲᱤᱢ, ᱵᱤᱨ ᱥᱮᱨᱮᱧ, ᱚᱞᱪᱤᱠᱤ, ᱛᱟᱨᱯᱚᱨ ᱪᱟᱣᱨᱤᱭᱟᱹ ᱥᱟᱶᱦᱮᱫ ᱥᱟᱹᱲᱤᱢ, ᱪᱟᱣᱨᱤᱭᱟᱹ ᱥᱟᱶᱦᱮᱫ ᱥᱟᱹᱲᱤᱢ ᱧᱩᱛᱩᱢ ᱛᱮ ᱟᱭᱢᱟ ᱜᱚᱴᱟᱝ ᱢᱮᱱᱟᱜ ᱛᱟᱭᱟ᱾ ᱥᱟᱨᱡᱚᱢ, ᱠᱮᱨᱟᱲ, ᱥᱟᱱᱛᱟᱲᱤ ᱟᱵᱷᱨᱟᱱ ᱚᱱᱚᱬᱦᱮ, ᱥᱟᱱᱛᱟᱲᱤ ᱪᱷᱟᱸᱫᱟ ᱵᱟᱸᱠᱷᱮᱲ, ᱱᱚᱣᱟ ᱞᱟᱦᱟ ᱨᱮᱦᱚᱸ ᱩᱪᱷᱟᱹᱱ ᱠᱟᱱᱟ ᱢᱤᱫᱴᱟᱝ᱾ ᱟᱨᱦᱚᱸ ᱥᱟᱶᱦᱮᱫ ᱤᱫᱤ ᱠᱟᱛᱮ ᱟᱭᱢᱟ ᱯᱩᱛᱷᱤ, ᱪᱤᱠᱤ ᱩᱯᱨᱩᱢ, ᱜᱮᱱᱟᱝ ᱜᱟᱶᱟᱨ, ᱥᱟᱱᱛᱟᱲᱤ ᱛᱤᱥ ᱦᱚᱸ, ᱛᱤᱥ ᱫᱚᱢ ᱨᱟᱡᱚᱜᱼᱟ, ᱥᱟᱱᱛᱟᱲ ᱛᱤᱥ ᱫᱚᱢ ᱨᱟᱡᱚᱜᱼᱟ, ᱚᱞᱪᱤᱠᱤ ᱥᱟᱱᱛᱟᱲᱤ ᱥᱮᱪᱮᱫ ᱥᱟᱜᱟᱲᱚᱢ, ᱚᱞᱪᱤᱠᱤ ᱥᱟᱱᱛᱟᱲᱤ ᱥᱮᱪᱮᱫ ᱥᱟᱜᱟᱲᱚᱢ, ᱟᱨᱦᱚᱸ ᱚᱱᱠᱟᱱᱟᱜ ᱟᱭᱢᱟ ᱯᱩᱛᱷᱤ ᱩᱪᱷᱟᱹᱱ ᱟᱠᱟᱱ ᱛᱟᱭᱟ ᱚᱱᱚᱞᱤᱭᱟᱹ ᱫᱩᱨᱜᱟᱪᱚᱨᱚᱱ ᱢᱩᱨᱢᱩ᱾ ᱩᱱᱤᱭᱟᱜ ᱯᱩᱛᱷᱤ ᱥᱟᱱᱛᱟᱲᱤ ᱪᱷᱟᱸᱫᱟ ᱵᱟᱸᱠᱷᱮᱲ ᱩᱰᱷᱟᱹᱣ ᱥᱟᱹᱨᱤᱭᱮᱱᱟ᱾ ᱤᱱᱟᱹ ᱛᱟᱭᱚᱢ ᱩᱰᱷᱟᱹᱣᱟ ᱢᱟᱱ ᱫᱤᱥᱚᱢ ᱥᱟᱹᱜᱩᱱ ᱵᱟᱯᱞᱟ ᱟᱹᱨᱤᱪᱟᱹᱞᱤ ᱨᱮᱱᱟᱜ ᱯᱩᱛᱷᱤ, ᱚᱱᱚᱞᱤᱭᱟᱹ ᱥᱚᱧᱡᱚᱭ ᱠᱩᱢᱟᱨ ᱴᱩᱰᱩ᱾ ᱱᱤᱛᱚᱜ ᱫᱚ ᱚᱱᱟ ᱯᱩᱛᱷᱤ ᱵᱚᱱ ᱩᱪᱷᱟᱹᱱᱟ᱾ ᱚᱱᱟ ᱯᱩᱛᱷᱤ ᱩᱰᱷᱟᱹᱣᱟᱭ ᱢᱟᱱᱚᱛᱟᱱ ᱠᱚᱱᱵᱷᱮᱱᱟᱨ ᱪᱳᱭᱛᱚᱱᱱᱚ ᱯᱨᱚᱥᱟᱫᱽ ᱢᱟᱹᱡᱷᱤ ᱜᱚᱢᱠᱮ᱾ ᱩᱱᱤ ᱩᱰᱷᱟᱹᱣ ᱛᱟᱵᱚᱱᱟᱭ ᱟᱵᱚᱣᱟᱜ ᱫᱚᱥᱟᱨ ᱯᱩᱛᱷᱤ ᱢᱟᱱ ᱫᱤᱥᱚᱢ ᱥᱟᱹᱜᱩᱱ ᱵᱟᱯᱞᱟ ᱟᱹᱨᱤᱪᱟᱹᱞᱤ ᱨᱮᱱᱟᱜ ᱯᱩᱛᱷᱤ ᱠᱟᱱᱟ᱾ ᱪᱳᱭᱛᱚᱱᱱᱚ ᱯᱨᱚᱥᱟᱫᱽ ᱢᱟᱹᱡᱷᱤ ᱜᱚᱢᱠᱮ ᱩᱪᱷᱟᱹᱱ ᱩᱰᱷᱟᱹᱣ ᱛᱟᱵᱚᱱᱟᱭ ᱱᱚᱣᱟ ᱩᱰᱷᱟᱹᱣ ᱨᱮᱱᱟᱜ ᱫᱚᱥᱟᱨ ᱯᱩᱛᱷᱤ ᱢᱟᱱ ᱫᱤᱥᱚᱢ ᱥᱟᱹᱜᱩᱱ ᱵᱟᱯᱞᱟ, ᱚᱱᱚᱞᱤᱭᱟᱹ ᱥᱚᱧᱡᱚᱭ ᱠᱩᱢᱟᱨ ᱴᱩᱰᱩ᱾ ᱟᱵᱚ ᱚᱱᱚᱞᱤᱭᱟᱹ ᱦᱚᱸᱵᱚᱱ ᱧᱟᱢ ᱟᱠᱟᱫᱮᱭᱟ ᱟᱨ ᱩᱰᱷᱟᱹᱣ ᱛᱟᱵᱚᱱᱟᱭ ᱟᱵᱚᱭᱤᱡ ᱠᱚᱱᱵᱷᱮᱱᱟᱨ ᱥᱟᱨ᱾ ᱥᱟᱦᱤᱛᱛᱚ ᱮᱠᱟᱰᱮᱢᱤ ᱥᱟᱱᱛᱟᱞᱤ ᱯᱟᱴᱨᱟᱱᱤ ᱪᱚᱭᱛᱚᱱᱭᱚ ᱯᱨᱚᱥᱟᱫᱽ ᱢᱟᱹᱡᱷᱤ ᱜᱚᱢᱠᱮ᱾ ᱱᱩᱭ ᱦᱚᱸ ᱟᱭᱢᱟ ᱜᱚᱴᱟᱝ ᱯᱩᱛᱷᱤ ᱚᱞ ᱟᱠᱟᱫᱟᱭ ᱱᱚᱣᱟ ᱞᱟᱦᱟᱨᱮ, ᱡᱟᱣᱟ ᱫᱟᱨᱟᱢ, ᱩᱞ ᱠᱤ ᱫᱩᱲᱩᱵ ᱠᱟᱹᱦᱱᱤ, ᱫᱩᱞᱟᱹᱲ ᱟᱢ ᱫᱚ ᱚᱠᱟᱨᱮ, ᱫᱟᱞᱟᱱ ᱜᱮᱞᱮ ᱦᱚᱲ ᱠᱟᱹᱦᱱᱤ, ᱛᱟᱨᱯᱚᱨ ᱵᱟᱨ ᱠᱚ ᱢᱮᱱᱫᱟ, ᱢᱟᱱ ᱫᱤᱥᱚᱢ ᱥᱟᱹᱜᱩᱱ ᱵᱟᱯᱞᱟ ᱟᱹᱨᱤᱪᱟᱹᱞᱤ, ᱱᱚᱣᱟ ᱯᱩᱛᱷᱤ ᱠᱟᱱ ᱛᱟᱭᱟ ᱢᱩᱪᱟᱹᱫ ᱯᱩᱛᱷᱤ, ᱱᱚᱣᱟ ᱩᱰᱷᱟᱹᱣ ᱥᱟᱹᱨᱤᱭᱮᱱᱟ᱾ ᱱᱤᱭᱟᱹ ᱛᱟᱭᱚᱢ ᱟᱵᱚ ᱵᱚᱱ ᱩᱰᱷᱟᱹᱣᱟ ᱢᱟᱭᱟᱨᱟᱱᱤ ᱢᱟᱱᱰᱤ ᱟᱜ ᱚᱞ ᱟᱱᱟᱴ ᱯᱩᱛᱷᱤ, ᱠᱟᱹᱦᱱᱤ ᱯᱩᱛᱷᱤ ᱟᱱᱟᱴ, ᱱᱚᱣᱟ ᱯᱩᱛᱷᱤ ᱩᱪᱷᱟᱹᱱᱚᱜ ᱠᱟᱱᱟ, ᱩᱰᱷᱟᱹᱜ ᱠᱟᱱᱟ ᱟᱱᱟᱴ ᱯᱩᱛᱷᱤ᱾ ᱩᱰᱷᱟᱹᱣ ᱛᱟᱵᱚᱱᱟᱭ ᱱᱚᱣᱟ ᱫᱚ ᱯᱚᱫᱽᱢᱚᱥᱨᱤ ᱠᱟᱞᱤᱯᱚᱫᱚ ᱥᱚᱨᱮᱱ ᱜᱚᱢᱠᱮ, ᱩᱱᱤ ᱩᱰᱷᱟᱹᱣ ᱛᱟᱵᱚᱱᱟᱭ ᱱᱚᱣᱟ ᱟᱱᱟᱴ ᱠᱟᱹᱦᱱᱤ ᱯᱩᱛᱷᱤ᱾ ᱱᱚᱣᱟ ᱨᱮᱱᱟᱜ ᱥᱚᱛᱭᱟ, ᱚᱞᱚᱜ ᱵᱟᱹᱦᱩ, ᱵᱷᱩᱞ, ᱨᱟᱫᱷᱟᱨᱟᱱᱤ, ᱵᱷᱟᱹᱴᱩ, ᱯᱷᱟᱹᱜᱩᱱ ᱠᱩᱱᱟᱹᱢᱤ, ᱫᱮᱞᱟᱝ ᱟᱱᱫᱟᱢᱟᱱ, ᱜᱮᱝᱴᱚᱠ ᱨᱮ ᱵᱟᱨ ᱥᱤᱧ, ᱵᱤᱴᱤ ᱵᱚᱫᱚᱞ ᱵᱮᱴᱟ, ᱮᱛᱚᱢ ᱢᱟᱥᱮ ᱪᱚᱢᱯᱚᱞᱚᱡ, ᱦᱚᱲ ᱜᱮᱠᱚ ᱩᱱᱟᱹᱜ ᱦᱟᱹᱵᱤᱡ ᱠᱮᱫᱮᱭᱟ᱾ ᱱᱚᱣᱟ ᱠᱟᱹᱦᱱᱤ ᱠᱚ ᱢᱮᱱᱟᱜᱼᱟ ᱱᱚᱣᱟ ᱯᱩᱛᱷᱤ ᱨᱮ᱾ ᱱᱚᱣᱟ ᱯᱩᱛᱷᱤ ᱩᱰᱷᱟᱹᱣ ᱥᱟᱹᱨᱤᱭᱮᱱᱟ ᱛᱮᱦᱮᱧ᱾ ᱟᱱᱟᱴ ᱯᱩᱛᱷᱤ, ᱠᱟᱹᱦᱱᱤ ᱯᱩᱛᱷᱤ ᱠᱟᱱᱟ ᱱᱚᱣᱟ᱾ ᱟᱵᱚ ᱯᱟᱲᱦᱟᱣ ᱞᱟᱹᱜᱤᱫ ᱛᱮ ᱚᱱᱚᱞᱤᱭᱟᱹ ᱥᱟᱞᱟᱜ ᱵᱚᱱ ᱡᱳᱜᱟᱡᱳᱜᱽ ᱢᱟ᱾ ᱱᱚᱰᱮ ᱩᱰᱷᱟᱹᱣ ᱥᱟᱹᱨᱤᱭᱮᱱᱟ ᱱᱚᱣᱟ ᱯᱩᱛᱷᱤ ᱟᱱᱟᱴ, ᱚᱱᱚᱞᱤᱭᱟᱹ ᱢᱟᱭᱟ ᱢᱟᱱᱰᱤ᱾ ᱤᱱᱟᱹ ᱛᱟᱭᱚᱢ ᱟᱭᱱᱚᱢ ᱧᱩᱛᱩᱢᱟᱱ ᱢᱤᱫ ᱠᱤᱛᱟᱹ ᱜᱟᱭᱟᱱ ᱯᱩᱛᱷᱤ ᱩᱰᱷᱟᱹᱣ ᱞᱟᱹᱜᱤᱫᱚᱜ ᱠᱟᱱᱟ᱾ ᱚᱱᱟ ᱩᱰᱷᱟᱹᱣ ᱛᱟᱵᱚᱱᱟ ᱨᱩᱯᱪᱟᱸᱫᱽ ᱦᱟᱸᱥᱫᱟ ᱜᱚᱢᱠᱮ᱾ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ ᱩᱰᱷᱟᱹᱣ ᱛᱟᱵᱚᱱᱟᱭ ᱟᱭᱱᱚᱢ ᱧᱩᱛᱩᱢᱟᱱ ᱢᱤᱫ ᱠᱤᱛᱟᱹ ᱜᱟᱭᱟᱱ ᱯᱩᱛᱷᱤ᱾ ᱚᱱᱚᱞᱤᱭᱟᱹ ᱚᱠᱚᱭ ᱠᱟᱱᱟ ᱟᱭᱱᱚᱢ ᱨᱮᱱ? ᱚᱱᱚᱞᱤᱭᱟᱹ ᱨᱟᱦᱩᱞ ᱥᱚᱨᱮᱱ᱾ ᱚᱱᱚᱞᱤᱭᱟᱹ ᱨᱟᱦᱩᱞ ᱥᱚᱨᱮᱱ ᱟᱭᱟᱜ ᱢᱤᱫ ᱠᱤᱛᱟᱹ ᱯᱩᱛᱷᱤ, ᱢᱤᱫ ᱠᱤᱛᱟᱹ ᱜᱟᱭᱟᱱ ᱯᱩᱛᱷᱤ ᱟᱨ ᱱᱚᱣᱟᱭ ᱩᱰᱷᱟᱹᱣ ᱛᱟᱵᱚᱱᱟ ᱨᱩᱯᱪᱟᱸᱫᱽ ᱦᱟᱸᱥᱫᱟ ᱜᱚᱢᱠᱮ᱾ ᱱᱚᱣᱟ ᱨᱮ ᱢᱮᱱᱟᱜ ᱛᱟᱭᱟ ᱛᱮᱧᱟᱝ ᱛᱤᱧ ᱯᱟᱨᱠᱚᱢ ᱠᱩᱢᱟᱹᱝ ᱠᱩᱠᱩᱰᱩᱵᱩᱨ, ᱠᱩᱠᱩᱰᱩᱵᱩᱨ᱾ ᱛᱮᱧᱟᱝ ᱛᱤᱧ ᱯᱟᱨᱠᱚᱢ ᱠᱩᱢᱟᱹᱝ ᱠᱩᱠᱩᱰᱩᱵᱩᱨ᱾ ᱟᱨᱦᱚᱸ ᱢᱮᱱᱟᱜ ᱛᱟᱭᱟ ᱢᱟᱱᱚᱛᱟᱱ ᱧᱩᱛᱩᱢᱟᱱ ᱜᱟᱭᱟᱱ, ᱚᱱᱟ ᱥᱟᱶᱛᱮ ᱢᱮᱱᱟᱜᱼᱟ ᱵᱤᱥᱟᱹᱜᱩᱱ 17 ᱥᱮᱨ, ᱟᱨᱦᱚᱸ ᱢᱮᱱᱟᱜᱼᱟ ᱢᱮᱫ ᱫᱟᱜ᱾ ᱱᱚᱝᱠᱟᱱ ᱯᱩᱱᱭᱟ ᱢᱤᱫ ᱠᱤᱛᱟᱹ ᱜᱟᱭᱟᱱ ᱱᱚᱣᱟ ᱨᱮ ᱥᱮᱞᱮᱫ ᱟᱠᱟᱫᱟᱭ᱾ ᱜᱟᱭᱟᱱ ᱯᱩᱛᱷᱤ ᱧᱩᱛᱩᱢ ᱟᱭᱱᱚᱢ᱾ ᱚᱱᱚᱞᱤᱭᱟᱹ ᱨᱟᱦᱩᱞ ᱥᱚᱨᱮᱱ᱾ ᱨᱟᱦᱩᱞ ᱥᱚᱨᱮᱱ ᱡᱩᱣᱟᱹᱱ ᱚᱱᱚᱞᱤᱭᱟᱹ ᱠᱟᱱᱟᱭ᱾ ᱟᱵᱚ ᱵᱚᱱ ᱧᱮᱞᱮ ᱠᱟᱱ ᱜᱮᱭᱟ, ᱟᱭᱟᱜ ᱯᱩᱛᱷᱤ ᱩᱪᱷᱟᱹᱱ ᱮᱱᱛᱮ, ᱩᱰᱷᱟᱹᱣ ᱮᱱ ᱛᱟᱭᱟ ᱱᱚᱣᱟ ᱟᱠᱷᱲᱟ ᱠᱷᱚᱱ᱾ ᱟᱭᱢᱟ ᱟᱭᱢᱟ ᱥᱟᱨᱦᱟᱣ ᱚᱱᱚᱞᱤᱭᱟᱹ ᱨᱟᱦᱩᱞ ᱥᱚᱨᱮᱱ᱾ ᱡᱟᱦᱟᱸᱭ ᱠᱚ ᱯᱟᱲᱦᱟᱣ ᱨᱮᱱᱟᱜ ᱟᱸᱥ ᱢᱮᱱᱟᱜ ᱛᱟᱵᱚᱱᱟ, ᱛᱟᱦᱞᱮ ᱚᱱᱚᱞᱤᱭᱟᱹ ᱴᱷᱮᱱ ᱠᱷᱚᱱ ᱵᱚᱱ ᱦᱟᱛᱟᱣ ᱫᱟᱲᱮᱭᱟᱜᱼᱟ, ᱟᱨ ᱟᱡ ᱵᱟᱝᱠᱷᱟᱱ ᱟᱡ ᱵᱚᱱ ᱠᱩᱞᱤᱭᱮᱭᱟ ᱟᱨ ᱚᱠᱟ ᱠᱚᱨᱮ ᱧᱟᱢᱚᱜᱼᱟ ᱢᱮᱱᱛᱮ᱾ ᱚᱱᱚᱞᱤᱭᱟᱹ ᱱᱚᱰᱮ ᱢᱮᱱᱟᱭ ᱜᱮᱭᱟ ᱥᱮᱴᱮᱨ᱾ ᱱᱚᱣᱟ ᱯᱚᱱᱭᱟ ᱯᱩᱛᱷᱤ ᱩᱰᱷᱟᱹᱣ ᱥᱟᱹᱨᱤᱭᱮᱱᱟ ᱛᱮᱦᱮᱧᱟᱜ ᱱᱚᱣᱟ ᱩᱰᱷᱟᱹᱣ, ᱱᱚᱣᱟ ᱮᱛᱚᱦᱚᱵ ᱟᱠᱷᱲᱟ ᱨᱮ᱾ ᱟᱭᱢᱟ ᱟᱭᱢᱟ ᱥᱟᱨᱦᱟᱣ ᱥᱟᱱᱟᱢ ᱚᱱᱚᱞᱤᱭᱟᱹ ᱠᱚ᱾ ᱚᱱᱚᱞᱤᱭᱟᱹ ᱠᱚᱴᱷᱮᱱ ᱱᱮᱦᱚᱨ, ᱵᱟᱨ ᱠᱚᱯᱤ ᱟᱯᱮᱭᱟᱜ ᱱᱚᱰᱮ ᱯᱩᱛᱷᱤ ᱯᱮ ᱫᱚᱦᱚ ᱦᱚᱴᱚ ᱠᱟᱜ ᱛᱟᱵᱚᱱᱟ᱾ ᱱᱚᱣᱟ ᱫᱚ ᱞᱟᱭᱵᱨᱮᱨᱤ ᱞᱟᱹᱜᱤᱫ ᱛᱮ᱾ ᱟᱨ ᱞᱟᱭᱵᱨᱮᱨᱤ ᱨᱮᱫᱚ ᱮᱠᱟᱞ ᱯᱮ ᱫᱚᱦᱚ ᱦᱚᱴᱚ ᱠᱟᱜ ᱛᱟᱵᱚᱱᱟ, ᱪᱮᱫᱟᱜ ᱥᱮ ᱱᱚᱣᱟ ᱫᱚᱞᱤᱞ ᱦᱟᱯᱮᱱ ᱫᱤᱱ ᱦᱟᱹᱵᱤᱡ ᱛᱟᱦᱮᱱᱟ᱾ ᱱᱤᱛᱚᱜ ᱫᱚ ᱟᱫᱚ ᱥᱟᱨᱦᱟᱣ ᱪᱟᱞ ᱞᱟᱹᱜᱤᱫ ᱛᱤᱧ ᱱᱮᱦᱚᱨᱟᱭ ᱠᱟᱱᱟ ᱯᱷᱟᱹᱜᱩ ᱵᱟᱥᱠᱮ ᱜᱚᱢᱠᱮ, ᱡᱮ ᱟᱵᱚ ᱯᱮᱲᱟ ᱠᱚ ᱠᱷᱟᱴᱚ ᱟᱵᱚ ᱥᱟᱨᱦᱟᱣ ᱪᱟᱞ ᱟᱠᱚ ᱛᱟᱵᱚᱱ ᱢᱮ᱾ ᱟᱨ ᱛᱮᱦᱮᱧᱟᱜ ᱱᱚᱣᱟ ᱥᱮᱥᱚᱱ ᱫᱚ ᱥᱟᱨᱦᱟᱣ ᱪᱟᱞ ᱛᱟᱭᱚᱢ ᱜᱮᱵᱚᱱ ᱢᱩᱪᱟᱹᱫᱟ ᱱᱟᱦᱟᱜ᱾ ᱯᱷᱟᱹᱜᱩ ᱵᱟᱥᱠᱮ᱾ ᱜᱩᱨᱩ ᱜᱚᱢᱠᱮ, ᱞᱟᱹᱭ ᱫᱚᱨᱠᱟᱨ ᱵᱟᱹᱱᱩᱜᱼᱟ᱾ ᱱᱤᱛᱚᱜ ᱫᱚ ᱨᱟᱢᱪᱟᱸᱫᱽ ᱢᱩᱨᱢᱩ, ᱢᱟᱹᱡᱷᱤ ᱨᱟᱢᱫᱟᱥ ᱴᱩᱰᱩ ᱨᱟᱹᱥᱠᱟᱹ, ᱯᱟᱸᱡᱟ ᱯᱚᱨᱟᱭᱱᱤ ᱨᱮ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱯᱮᱲᱟ ᱠᱚ, ᱥᱟᱢᱟᱝ ᱨᱮ ᱫᱩᱲᱩᱵ ᱟᱠᱟᱱ ᱥᱟᱶᱦᱮᱫ ᱫᱩᱞᱟᱹᱲᱤᱭᱟᱹ ᱠᱚ, ᱜᱟᱹᱠᱷᱩᱲ ᱚᱱᱚᱞᱤᱭᱟᱹ ᱠᱚ, ᱡᱚᱛᱚ ᱜᱮ ᱤᱧ ᱯᱟᱦᱴᱟ ᱠᱷᱚᱱ ᱡᱚᱦᱟᱨ ᱤᱧ ᱵᱟᱲᱟᱭ ᱦᱚᱪᱚᱭᱮᱫ ᱯᱮᱭᱟ᱾ ᱱᱤᱛᱚᱜᱟᱜ ᱟᱠᱷᱲᱟ ᱫᱚ ᱱᱟᱜ ᱢᱩᱪᱟᱹᱫ ᱥᱮᱱ ᱵᱚᱱ ᱥᱮᱴᱮᱨ ᱤᱫᱤᱭ ᱠᱟᱱᱟ᱾ ᱱᱤᱛᱚᱜ ᱟᱵᱚ ᱱᱚᱣᱟ ᱟᱠᱷᱲᱟ ᱨᱮᱵᱚᱱ ᱧᱟᱢ ᱞᱮᱫ ᱠᱚᱣᱟ ᱢᱟᱹᱱᱟᱱ ᱞᱮᱠᱟ ᱯᱮᱲᱟ ᱞᱮᱠᱟᱛᱮ ᱨᱚᱵᱤᱱᱫᱨᱚ, ᱡᱮᱱᱟᱨᱟᱞ ᱥᱮᱠᱨᱮᱴᱟᱨᱤ ᱟᱭᱥᱣᱟ, ᱨᱚᱵᱤᱱᱫᱨᱚᱱᱟᱛᱷ ᱢᱩᱨᱢᱩ, ᱡᱮᱱᱟᱨᱟᱞ ᱥᱮᱠᱨᱮᱴᱟᱨᱤ ᱟᱭᱥᱣᱟ, ᱩᱱᱤ ᱜᱚᱢᱠᱮ ᱦᱚᱸ ᱥᱟᱨᱦᱟᱣ ᱤᱧ ᱪᱟᱞᱟᱭ ᱠᱟᱱᱟ᱾ ᱢᱟᱹᱱ ᱪᱤᱱᱢᱚᱭ ᱢᱟᱨᱟᱱᱰᱤ, ᱡᱤᱞᱟ ᱯᱚᱨᱤᱥᱚᱫ ᱪᱮᱭᱟᱨᱢᱮᱱ, ᱪᱳᱭᱛᱚᱱ ᱯᱨᱚᱥᱟᱫᱽ ᱢᱟᱹᱡᱷᱤ, ᱠᱚᱱᱵᱷᱮᱱᱚᱨ, ᱥᱟᱭᱠᱚᱞ ᱮᱠᱟᱰᱮᱢᱤ ᱱᱤᱨᱟᱹᱞᱤ, ᱯᱚᱫᱽᱢᱚᱥᱨᱤ ᱠᱟᱞᱤᱯᱚᱫᱚ ᱥᱚᱨᱮᱱ, ᱨᱩᱯᱪᱟᱸᱫᱽ ᱦᱟᱸᱥᱫᱟ, ᱢᱚᱫᱚᱱ ᱢᱳᱦᱚᱱ ᱥᱚᱨᱮᱱ, ᱵᱨᱤᱡᱚᱯᱚᱫᱚ ᱦᱟᱸᱥᱫᱟ, ᱚᱨᱡᱩᱱ ᱢᱟᱨᱟᱱᱰᱤ, ᱰᱚᱠᱴᱚᱨ ᱯᱷᱚᱴᱤᱠ ᱢᱩᱨᱢᱩ, ᱱᱚᱣᱟ ᱟᱠᱷᱲᱟ ᱪᱟᱪᱞᱟᱣᱤᱡ᱾ ᱟᱨ welcome ᱥᱚᱝ ᱡᱟᱦᱟᱸᱭ ᱥᱮᱨᱮᱧ ᱞᱮᱫ ᱛᱟᱵᱚᱱᱟ, ᱟᱛᱟᱝ ᱫᱟᱨᱟᱢ ᱥᱮᱨᱮᱧ ᱥᱩᱨᱮᱥᱢᱩᱱᱤ ᱢᱩᱨᱢᱩ, ᱡᱚᱛᱚ ᱠᱚᱜᱮ ᱢᱟᱱᱥᱤᱝ ᱢᱟᱹᱡᱷᱤ, ᱵᱟᱞ ᱥᱟᱦᱤᱛᱭᱚ ᱮᱠᱟᱰᱮᱢᱤ ᱥᱤᱨᱯᱟᱹ 2023 ᱡᱟᱦᱟᱸᱭ ᱦᱟᱢᱮᱴ ᱛᱟᱵᱚᱱᱟ, ᱟᱨ ᱵᱟᱯᱤ ᱴᱩᱰᱩ ᱡᱩᱵᱚ ᱯᱩᱨᱚᱥᱠᱟᱨ ᱥᱤᱨᱯᱟᱹ 2023 ᱦᱟᱢᱮᱴᱤᱭᱟᱹ, ᱥᱟᱱᱟᱢ ᱠᱚᱜᱮ ᱢᱟ ᱱᱚᱣᱟ ᱡᱩᱣᱟᱹᱱ ᱚᱱᱚᱞᱤᱭᱟᱹ ᱜᱟᱶᱛᱟ ᱯᱟᱦᱴᱟ ᱠᱷᱚᱱ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱟᱯᱮᱭᱟᱜ ᱫᱟᱢᱟᱱ ᱚᱠᱛᱚ ᱮᱢ ᱠᱟᱛᱮ ᱟᱞᱮ ᱡᱩᱣᱟᱹᱱ ᱠᱚ ᱟᱹᱰᱤ ᱫᱟᱢᱟᱱ ᱫᱟᱢᱟᱱ ᱠᱟᱛᱷᱟ ᱯᱮ ᱞᱟᱹᱭᱟᱫ ᱞᱮᱭᱟ᱾ ᱢᱟ ᱛᱚᱵᱮ ᱥᱟᱨᱦᱟᱣ ᱤᱧ ᱪᱟᱞ ᱟᱯᱮ ᱠᱟᱱᱟ᱾ ᱱᱤᱛᱚᱜ ᱟᱠᱷᱲᱟ ᱫᱚ ᱱᱚᱰᱮ ᱜᱮᱵᱚᱱ ᱢᱩᱪᱟᱹᱫᱮᱜᱼᱟ᱾ ᱡᱚᱦᱟᱨ᱾ ᱟᱪᱪᱷᱟ, ᱦᱟᱯᱮ ᱢᱩᱪᱟᱹᱫ ᱨᱮ ᱛᱟᱣ ᱢᱤᱫᱴᱟᱝ ᱩᱪᱷᱟᱹᱱ᱾ ᱱᱚᱣᱟ ᱵᱩᱦᱤ ᱠᱚ ᱪᱷᱟᱯᱟ ᱠᱟᱱᱟ, ᱴᱷᱤᱠ ᱜᱮᱭᱟ, ᱟᱹᱰᱤ ᱱᱟᱯᱟᱭ ᱪᱷᱟᱯᱟ ᱠᱟᱱᱟ᱾ ᱡᱩᱫᱤ ᱦᱩᱭ ᱫᱟᱲᱮᱭᱟᱜᱼᱟ, ISBN number ᱞᱟᱜᱟᱣ ᱠᱟᱛᱮ ᱫᱚ ᱱᱚᱣᱟ ᱞᱟᱹᱠᱛᱤ ᱞᱚᱲᱟᱜ ᱠᱟᱱᱟ᱾ ᱦᱚᱭᱛᱚ ᱠᱮᱱᱫᱨᱚ ᱥᱟᱦᱤᱛᱭᱚ ᱮᱠᱟᱰᱮᱢᱤ ᱩᱱᱟᱹᱜ ᱱᱟᱦᱟᱜ ᱵᱟᱭ ᱤᱭᱟᱹ ᱟᱠᱟᱫ, ᱢᱟᱱᱮ ᱵᱟᱭ ᱡᱳᱨ ᱟᱠᱟᱫ, ᱛᱚᱵᱮ ᱞᱟᱜᱟᱣ ᱟᱠᱟᱱᱟ ᱚᱱᱟ ᱫᱚ, ᱚᱱᱟ ᱱᱤᱭᱚᱢ ᱠᱟᱛᱮ᱾ ᱟᱫᱚ ᱡᱟᱭᱦᱳᱠ, ᱟᱵᱚ ISBN ᱪᱷᱟᱯᱟ ᱨᱮᱭᱟᱜ ᱨᱤᱠᱟᱹ ᱵᱚᱱ ᱫᱚᱦᱚᱭᱟ᱾ ᱟᱪᱪᱷᱟ, ᱦᱟᱯᱮ ᱠᱟᱹᱴᱤᱡ ᱟᱸᱡᱚᱢ ᱧᱚᱜ ᱛᱟᱵᱚᱱ ᱯᱮ ᱟᱨ ᱢᱤᱫ ᱫᱷᱟᱣ᱾ ᱮᱱᱟᱝ ᱨᱚᱲ ᱨᱚᱲ ᱛᱮᱜᱮ ᱟᱹᱰᱤ ᱜᱟᱱᱤᱧ ᱨᱚᱲ ᱠᱮᱜᱼᱟ, ᱡᱮᱢᱚᱱ ᱨᱚᱲ ᱢᱟᱧ ᱦᱤᱲᱤᱧ ᱠᱮᱜᱼᱟ᱾ ᱚᱱᱟ ᱫᱚ ᱜᱟᱞᱚᱪᱤᱭᱟᱹ ᱞᱮᱠᱟ ᱨᱮᱭᱟᱜ ᱨᱚᱲ ᱫᱚ ᱵᱟᱝ ᱠᱟᱱᱟ, ᱥᱟᱭᱤᱰ ᱨᱮᱭᱟᱜ ᱨᱚᱲ ᱠᱟᱱᱟ᱾ ᱟᱫᱚ ᱮᱱᱟᱝ ᱥᱟᱶ ᱨᱮ ᱨᱚᱲ ᱞᱮᱠᱷᱟᱱ ᱦᱚᱭᱛᱳᱢ ᱜᱟᱱ ᱠᱚᱜ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱟᱵᱚᱣᱟᱜ ᱱᱮᱥᱟᱜ 36th Annual Conference of All India Santali Writers Association, ᱚᱱᱟ ᱵᱟᱠᱷᱨᱟ ᱥᱟᱯᱲᱟᱣ ᱪᱟᱞᱟᱜ ᱠᱟᱱᱟ᱾ ᱟᱨ ᱱᱮᱥ ᱫᱚ ᱚᱱᱟ ᱫᱚ ᱵᱟᱨᱤᱯᱟᱫᱟ ᱨᱮ ᱦᱩᱭᱩᱜᱼᱟ, ᱳᱰᱤᱥᱟ ᱨᱮ ᱦᱟᱸᱜ ᱦᱩᱭᱩᱜ ᱨᱮᱭᱟᱜ ᱴᱷᱟᱹᱣᱠᱟᱹ ᱟᱠᱟᱱᱟ, ᱫᱤᱱ ᱠᱟᱞᱚᱢᱟᱜ ᱡᱟᱦᱟᱸ ᱴᱷᱟᱹᱣᱠᱟᱹ ᱟᱠᱟᱱ ᱦᱤᱥᱟᱹᱵ ᱛᱮᱫᱚ᱾ ᱟᱨ ᱱᱚᱣᱟ ᱴᱷᱟᱶ ᱫᱚ ᱱᱤᱛ ᱫᱷᱟᱹᱨᱤᱡ ᱫᱚ ᱦᱟᱸᱜ ᱵᱟᱨᱤᱯᱟᱫᱟ ᱜᱮ ᱢᱮᱱᱟᱜᱼᱟ ᱦᱟᱸᱜ᱾ ᱟᱨ ᱱᱚᱣᱟ ᱫᱚ ᱱᱚᱝᱠᱟᱜ ᱠᱟᱱᱟ, ᱱᱮᱥ ᱫᱚ ᱟᱵᱚ ᱚᱱᱟ ᱟᱠᱷᱲᱟ ᱨᱮᱫᱚ ᱦᱟᱸᱜ ᱢᱟᱨᱟᱝ ᱯᱮᱲᱟ ᱞᱮᱠᱟᱛᱮ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ ᱵᱚᱱ ᱟᱹᱜᱩᱭᱮᱭᱟ᱾ ᱟᱞᱮ ᱠᱚᱞᱮ ᱪᱟᱞᱟᱣ ᱞᱮᱱ ᱜᱮᱭᱟ, ᱱᱤᱛᱚᱜ ᱥᱳᱥᱟᱞ ᱢᱤᱰᱤᱭᱟ ᱨᱮᱯᱮ ᱧᱮᱞ ᱟᱠᱟᱫ ᱜᱮᱭᱟ᱾ ᱟᱞᱮ ᱡᱚᱱ ᱦᱚᱲ ᱞᱮ ᱪᱟᱞᱟᱣᱟ, ᱜᱟᱞᱢᱟᱨᱟᱣ ᱟᱠᱟᱱᱟ, ᱟᱹᱰᱤ ᱵᱮᱥ ᱛᱮᱞᱮ ᱜᱟᱞᱢᱟᱨᱟᱣ ᱟᱠᱟᱫᱼᱟ᱾ ᱟᱨ ᱚᱱᱟ ᱫᱚ ᱦᱟᱸᱜ ᱱᱚᱵᱷᱮᱢᱵᱚᱨ ᱪᱟᱸᱫᱳ ᱨᱮ ᱦᱩᱭᱩᱜᱼᱟ᱾ ᱟᱵᱚᱣᱟᱜ ᱢᱟ ᱱᱚᱝᱠᱟ ᱢᱟ ᱦᱟᱸᱜ ᱟᱵᱚ ᱯᱟᱦᱴᱟ ᱠᱷᱚᱱ ᱚᱱᱠᱟ ᱚᱠᱛᱚ ᱛᱟᱦᱮᱸ ᱠᱟᱱᱟ, ᱟᱫᱚ ᱡᱟᱱᱩᱣᱟᱨᱤ 6-7 ᱵᱚᱱ ᱮᱢ ᱞᱮᱫ ᱛᱟᱦᱮᱸᱫ᱾ ᱛᱚᱵᱮ ᱩᱱᱤ ᱢᱟᱨᱟᱝ ᱫᱨᱚᱯᱚᱫᱤ ᱢᱩᱨᱢᱩ ᱥᱟᱞᱟᱜ, ᱢᱚᱦᱟᱢᱚᱦᱤᱢ ᱨᱟᱥᱴᱨᱚᱯᱚᱛᱤ ᱥᱟᱞᱟᱜ ᱡᱟᱦᱟᱸ ᱞᱮ ᱨᱚᱯᱚᱲᱮᱱᱟ, ᱩᱱᱤ ᱢᱮᱱ ᱠᱮᱫᱟᱭ ᱚᱲᱟᱜ ᱦᱚᱸ ᱦᱤᱡᱩᱜᱼᱟ ᱤᱱᱟᱹ ᱛᱟᱠ ᱨᱮᱜᱮ, ᱟᱡᱟᱜ ᱵᱷᱚᱸᱡᱽ ᱫᱤᱥᱚᱢ ᱨᱟᱭᱨᱚᱝᱯᱩᱨ ᱨᱮ ᱦᱤᱡᱩᱜᱼᱟ, ᱟᱨ ᱚᱱᱟ ᱥᱟᱶᱛᱮ ᱱᱚᱣᱟ ᱟᱵᱚ ᱡᱟᱦᱟᱸ 36 ᱮᱱᱩᱭᱟᱞ ᱠᱚᱱᱯᱷᱟᱨᱮᱱᱥ, ᱚᱸᱰᱮ ᱦᱚᱸ ᱢᱟᱨᱟᱝ ᱯᱮᱲᱟ ᱞᱮᱠᱟᱛᱮ ᱛᱟᱦᱮᱱᱟᱭ᱾ ᱟᱨ ᱚᱱᱟ ᱞᱮᱠᱟᱛᱮ ᱱᱚᱣᱟ ᱫᱚ ᱦᱟᱸᱜ ᱱᱚᱵᱷᱮᱢᱵᱚᱨ ᱥᱮᱫ ᱦᱟᱸᱜ ᱱᱚᱣᱟ ᱫᱚᱵᱚᱱ ᱠᱚᱨᱟᱣᱮᱫᱼᱟ ᱦᱟᱸᱜ᱾ ᱱᱚᱵᱷᱮᱢᱵᱚᱨ ᱥᱮᱫ ᱱᱚᱣᱟ ᱫᱚ ᱥᱟᱯᱲᱟᱜᱼᱟ᱾ ᱢᱟᱨᱟᱝ ᱠᱟᱛᱷᱟ ᱫᱚ ᱦᱩᱭᱩᱜ ᱠᱟᱱᱟ, ᱟᱡᱟᱜ ᱚᱠᱟ ᱰᱮᱴ, ᱱᱤᱱᱟᱹᱜ ᱦᱚᱸ ᱜᱟᱞᱢᱟᱨᱟᱣ ᱦᱩᱭᱮᱱᱟ, ᱜᱟᱞᱢᱟᱨᱟᱣ ᱜᱟᱞᱢᱟᱨᱟᱣ ᱛᱮᱞᱮ ᱱᱮᱦᱚᱨ ᱞᱮᱫᱮᱭᱟ, ᱚᱱᱟ ᱰᱮᱴ ᱦᱟᱸᱜ ᱚᱠᱟ ᱢᱟᱹᱦᱤᱛ ᱦᱟᱸᱜ ᱚᱠᱟ ᱴᱷᱟᱹᱣᱠᱟᱹᱜ ᱠᱟᱱᱟ, ᱚᱱᱟ ᱦᱟᱸᱜ ᱞᱟᱹᱭ ᱞᱮᱠᱷᱟᱱ ᱱᱟᱯᱟᱭ ᱠᱚᱜᱼᱟ᱾ ᱛᱚᱵᱮ ᱢᱮᱱᱠᱷᱟᱱ ᱚᱱᱟ ᱫᱚ ᱛᱟᱭᱚᱢ ᱛᱮ ᱦᱟᱸᱜ ᱤᱧ ᱞᱟᱹᱭ ᱟᱯᱮᱭᱟ᱾ ᱟᱫᱚ ᱚᱱᱟ ᱫᱚ ᱛᱟᱭᱚᱢ ᱛᱮ ᱞᱟᱹᱭ ᱞᱮᱠᱟ ᱛᱮᱫᱚ ᱟᱵᱚ ᱱᱤᱛ ᱵᱚᱱ ᱪᱷᱩᱴᱟᱹᱣ ᱟᱠᱟᱱᱟ ᱦᱟᱸᱜ᱾ ᱪᱮᱫ ᱪᱚᱝ ᱦᱟᱸᱜ ᱱᱚᱣᱟ 8-10 ᱛᱟᱹᱨᱤᱠᱷ, 15 ᱛᱟᱹᱨᱤᱠᱷ ᱵᱷᱤᱛᱤᱨ ᱨᱮ ᱦᱟᱸᱜ ᱚᱱᱟ ᱰᱮᱴ ᱫᱚ ᱦᱟᱸᱜ ᱵᱚᱱ ᱧᱟᱢᱟ ᱦᱟᱸᱜ᱾ ᱪᱤᱠᱟᱹᱛᱮ ᱟᱵᱚ ᱴᱷᱮᱱ ᱥᱚᱢᱚᱭ ᱦᱚᱸ ᱟᱨ ᱵᱟᱹᱱᱩᱜᱼᱟ ᱱᱟᱦᱟᱜ᱾ ᱡᱟᱦᱟᱸ ᱵᱩᱡᱷᱟᱹᱜ ᱠᱟᱱᱟ ᱦᱟᱸᱜ, ᱱᱚᱣᱟ ᱱᱚᱵᱷᱮᱢᱵᱚᱨ ᱚᱱᱟ ᱥᱚᱦᱨᱟᱭ ᱢᱟᱲᱟᱝ ᱥᱮᱫ ᱦᱟᱸᱜ ᱚᱱᱟ ᱢᱟᱹᱦᱤᱛ ᱫᱚ ᱦᱟᱸᱜ ᱮᱢᱟ ᱵᱚᱱᱟ ᱦᱟᱸᱜ᱾ ᱟᱨ ᱱᱤᱛ ᱫᱷᱟᱹᱨᱤᱡ ᱦᱚᱞᱟ ᱢᱟᱦᱫᱮᱨ ᱜᱮ 1 ᱛᱟᱹᱨᱤᱠᱷ ᱡᱟᱦᱟᱸ ᱪᱟᱹᱠᱩᱞᱤᱭᱟᱹ ᱨᱮ ᱯᱨᱳᱜᱨᱟᱢ ᱛᱟᱦᱮᱸ ᱠᱟᱱᱟ, ᱤᱱ ᱦᱤᱞᱳᱜ ᱦᱚᱸ ᱠᱮᱱᱫᱨᱚ ᱥᱚᱨᱠᱟᱨᱤᱡ ᱢᱤᱫᱴᱟᱝ ᱢᱚᱱᱛᱨᱤ ᱵᱤᱥᱣᱮᱥᱣᱚᱨ ᱴᱩᱰᱩᱧ ᱨᱚᱯᱚᱲ ᱟᱠᱟᱫᱮᱭᱟ᱾ ᱩᱱᱤ ᱦᱚᱸ ᱢᱟᱰᱟᱢ ᱥᱟᱞᱟᱜ ᱢᱚᱦᱟᱢᱚᱦᱤᱢ ᱨᱟᱥᱴᱨᱚᱯᱚᱛᱤ ᱥᱟᱞᱟᱜ ᱜᱟᱞᱢᱟᱨᱟᱣ ᱠᱟᱛᱮ ᱦᱟᱸᱜ ᱱᱚᱣᱟ ᱰᱮᱴ ᱮ ᱴᱷᱟᱹᱣᱠᱟᱹᱭᱟ᱾ ᱟᱨ ᱦᱚᱸ ᱟᱨ ᱢᱤᱫ ᱦᱚᱲ ᱦᱟᱸᱜ 15-16 ᱛᱟᱹᱨᱤᱠᱷ ᱦᱟᱸᱜ ᱮ ᱪᱟᱞᱟᱜ ᱠᱟᱱᱟ ᱦᱟᱸᱜ, ᱢᱤᱫᱴᱟᱝ ᱢᱟᱨᱟᱝ ᱜᱚᱝᱠᱮ ᱦᱟᱸᱜ, ᱟᱠᱚ ᱚᱲᱟᱜ ᱨᱤᱱ ᱡᱟᱦᱟᱸᱭ ᱟᱠᱚᱭᱤᱡ ᱢᱮᱱ ᱞᱮᱠᱷᱟᱱ ᱫᱚ ᱱᱚᱣᱟ ᱵᱟᱞᱟ ᱠᱚᱲᱟ ᱛᱟᱠᱚ, ᱵᱟᱞᱟ ᱠᱚᱲᱟ ᱵᱟᱞᱟ ᱠᱩᱲᱤ ᱠᱤᱱ ᱪᱟᱞᱟᱜ ᱠᱟᱱᱟ᱾ ᱩᱱᱠᱤᱱ ᱛᱷᱨᱳ ᱛᱮᱦᱚᱸ ᱱᱚᱣᱟ ᱢᱤᱫᱴᱟᱝ ᱢᱮᱥᱮᱡᱽ ᱪᱟᱞᱟᱜ ᱠᱟᱱᱟ ᱦᱟᱸᱜ ᱚᱸᱰᱮ᱾ ᱟᱨ ᱚᱸᱰᱮ ᱯᱟᱥ ᱨᱮ ᱨᱟᱥᱴᱨᱚᱯᱚᱛᱤ ᱵᱷᱚᱵᱚᱱ ᱨᱮ ᱩᱱᱠᱤᱱ ᱫᱚ ᱦᱟᱸᱜ ᱠᱚ ᱛᱟᱦᱮᱱᱟ ᱦᱟᱸᱜ᱾ ᱩᱱᱠᱩ ᱥᱟᱶ ᱢᱟᱰᱟᱢ ᱥᱟᱞᱟᱜ ᱠᱚ ᱨᱚᱯᱚᱲᱟ, ᱢᱚᱦᱟᱢᱚᱦᱤᱢ ᱨᱟᱥᱴᱨᱚᱯᱚᱛᱤ ᱥᱟᱞᱟᱜ ᱠᱚ ᱨᱚᱯᱚᱲᱟ ᱦᱟᱸᱜ᱾ ᱚᱱᱟ ᱞᱮᱠᱟᱛᱮ ᱦᱟᱸᱜ ᱱᱚᱜᱼᱚ ᱱᱚᱣᱟ ᱛᱤᱱᱟᱹᱜ ᱫᱤᱱ ᱵᱷᱤᱛᱤᱨ ᱨᱮ ᱦᱟᱸᱜ, 8, 10, 15 ᱛᱟᱹᱨᱤᱠᱷ ᱵᱷᱤᱛᱤᱨ ᱨᱮ ᱠᱤ 20 ᱛᱟᱹᱨᱤᱠᱷ ᱵᱷᱤᱛᱤᱨ ᱨᱮ ᱦᱟᱸᱜ ᱟᱵᱚ ᱰᱮᱴ ᱵᱚᱱ ᱧᱟᱢᱟ ᱦᱟᱸᱜ᱾ ᱟᱨ ᱚᱱᱟ ᱞᱮᱠᱟᱛᱮ ᱢᱤᱫᱴᱟᱝ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱ ᱛᱟᱵᱚᱱᱟ, ᱱᱚᱣᱟ ᱢᱟᱲᱟᱝ ᱨᱮ ᱢᱤᱫᱴᱟᱝ ᱠᱚ ᱵᱟᱲᱟᱭ ᱜᱮ ᱛᱟᱦᱮᱱᱟ, ᱱᱤᱛ ᱫᱷᱟᱹᱨᱤᱡ ᱢᱤᱫᱴᱟᱝ ᱨᱟᱢᱱᱟᱛᱷ ᱠᱳᱵᱤᱱᱫ ᱤᱫᱤ ᱠᱟᱛᱮ ᱢᱤᱫᱴᱟᱝ ᱵᱚᱲᱚ ᱠᱚᱠᱚ ᱯᱨᱳᱜᱨᱟᱢ ᱞᱮᱜᱼᱟ᱾ ᱡᱚᱫᱩᱢᱚᱬᱤ ᱵᱮᱥᱨᱟ ᱱᱚᱣᱟ ᱢᱤᱫᱴᱟᱝ ᱠᱩᱠᱢᱩ ᱛᱟᱦᱮᱸ ᱠᱟᱱᱟ, ᱩᱱ ᱡᱚᱠᱷᱟᱜ ᱠᱷᱚᱱ ᱜᱮ ᱱᱚᱣᱟ ᱫᱚ ᱢᱤᱫᱴᱟᱝ ᱵᱚᱦᱚᱜ ᱨᱮ ᱵᱚᱱ ᱫᱚᱦᱚ ᱞᱮᱜᱼᱟ, ᱟᱵᱚ ᱦᱚᱸ ᱨᱟᱥᱴᱨᱚᱯᱚᱛᱤ ᱤᱫᱤ ᱠᱟᱛᱮ ᱦᱟᱸᱜ ᱢᱤᱫᱴᱟᱝ ᱵᱚᱱ ᱯᱨᱳᱜᱨᱟᱢᱟ ᱦᱟᱸᱜ᱾ ᱛᱚᱵᱮ ᱵᱷᱟᱜᱽᱭᱚ ᱠᱚ ᱢᱤᱫᱴᱟᱝ ᱨᱟᱹᱥᱠᱟᱹ ᱨᱮᱭᱟᱜ ᱠᱟᱛᱷᱟ, ᱟᱵᱚᱭᱤᱡ ᱦᱚᱲ ᱜᱮ ᱨᱟᱥᱴᱨᱚᱯᱚᱛᱤ ᱢᱮᱱᱟᱭᱟ᱾ ᱛᱚᱵᱮ ᱱᱚᱣᱟ ᱫᱚ ᱵᱟᱝ ᱛᱟᱦᱮᱸ ᱠᱟᱱᱟ, ᱟᱨ ᱡᱟᱦᱟᱸᱭ ᱨᱟᱥᱴᱨᱚᱯᱚᱛᱤ ᱠᱚᱜ ᱨᱮᱦᱚᱸ ᱩᱱᱤ ᱴᱷᱮᱱ ᱦᱚᱸ ᱱᱚᱣᱟ ᱯᱨᱳᱜᱨᱟᱢ ᱫᱚ ᱩᱱᱤ ᱤᱫᱤ ᱠᱟᱛᱮ ᱦᱚᱸ ᱵᱚᱱ ᱥᱟᱯᱲᱟᱣ ᱠᱮᱜᱮᱭᱟ᱾ ᱢᱮᱱᱠᱷᱟᱱ ᱡᱷᱚᱛᱚ ᱠᱷᱚᱱ ᱢᱟᱨᱟᱝ ᱠᱟᱛᱷᱟ ᱫᱚ ᱟᱵᱚᱭᱤᱡ ᱦᱚᱲ ᱜᱮ ᱨᱟᱥᱴᱨᱚᱯᱚᱛᱤ ᱠᱟᱱᱟ᱾ ᱟᱨ ᱚᱠᱚᱭ ᱠᱤ ᱥᱟᱦᱤᱛᱭᱚ ᱮᱠᱟᱰᱮᱢᱤᱭᱟᱜ ᱯᱨᱳᱜᱨᱟᱢ ᱦᱚᱸ ᱟᱡ ᱮ ᱮᱴᱮᱱ ᱟᱠᱟᱫᱼᱟ᱾ ᱚᱜᱚᱨᱛᱚᱞᱟ ᱠᱚᱨᱮ ᱡᱮ ᱯᱨᱳᱜᱨᱟᱢ ᱮ ᱮᱴᱮᱱ ᱟᱠᱟᱫᱼᱟ, ᱡᱚᱫᱩᱢᱚᱬᱤ ᱵᱮᱥᱨᱟ ᱛᱤᱱ ᱡᱚᱠᱷᱟᱜ ᱠᱚᱱᱵᱷᱮᱱ ᱮ ᱛᱟᱦᱮᱸ ᱠᱟᱱᱟ᱾ ᱚᱱᱟ ᱞᱮᱠᱟᱛᱮ ᱱᱩᱭ ᱯᱨᱮᱥᱤᱰᱮᱱᱴ ᱜᱚᱢᱠᱮ, ᱱᱩᱭ ᱯᱟᱨᱥᱮᱛ ᱜᱚᱢᱠᱮ ᱢᱮᱱᱟᱭ ᱜᱮᱭᱟ, ᱡᱮᱱᱟᱨᱮᱞ ᱥᱮᱠᱨᱮᱴᱟᱨᱤ ᱦᱚᱸ ᱢᱮᱱᱟᱜ ᱠᱤᱱ ᱜᱮᱭᱟ᱾ ᱚᱠᱟ ᱞᱮᱠᱟ ᱜᱟᱞᱢᱟᱨᱟᱣ ᱦᱩᱭ ᱠᱟᱱᱟ, ᱚᱱᱟ ᱫᱚ ᱦᱟᱸᱜ ᱛᱟᱭᱚᱢ ᱯᱮ ᱧᱮᱞᱮᱫ ᱜᱮᱭᱟ ᱥᱳᱥᱟᱞ ᱢᱤᱰᱤᱭᱟ ᱨᱮ, ᱠᱷᱟᱹᱞᱤ ᱯᱷᱳᱴᱳ ᱯᱮ ᱧᱮᱞᱮᱫᱼᱟ᱾ ᱟᱨ ᱱᱚᱝᱠᱟ ᱠᱟᱛᱷᱟ ᱠᱟᱛᱷᱟ ᱫᱚ ᱟᱹᱰᱤ ᱜᱟᱱ ᱠᱟᱛᱷᱟ ᱜᱟᱞᱢᱟᱨᱟᱣ ᱠᱟᱱᱟ, ᱥᱟᱱᱛᱟᱲᱤ ᱛᱮ ᱜᱟᱞᱢᱟᱨᱟᱣ ᱠᱟᱱᱟ, ᱟᱹᱰᱤ ᱜᱟᱱ ᱠᱟᱛᱷᱟ ᱜᱟᱞᱢᱟᱨᱟᱣ ᱠᱟᱱᱟ ᱨᱟᱥᱴᱨᱚᱯᱚᱛᱤ ᱵᱷᱚᱵᱚᱱ ᱨᱮ, ᱚᱱᱟ ᱢᱤᱫᱴᱟᱝ ᱢᱟᱨᱟᱝ ᱠᱟᱛᱷᱟ ᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ ᱦᱟᱸᱜ, ᱱᱚᱣᱟ ᱠᱚ ᱟᱯᱮ ᱱᱮᱣᱛᱟ ᱯᱮ ᱛᱟᱦᱮᱸᱭᱮᱱᱟ, ᱚᱱᱟ ᱚᱱᱩᱥᱟᱨ ᱛᱮ ᱟᱯᱮ ᱥᱟᱯᱲᱟᱣ ᱵᱚᱱ ᱛᱟᱦᱮᱱᱟ᱾ ᱪᱤᱠᱟᱹᱛᱮ ᱨᱟᱥᱴᱨᱚᱯᱚᱛᱤᱭᱟᱜ ᱯᱨᱳᱜᱨᱟᱢ ᱦᱩᱭᱩᱜ ᱠᱟᱱᱟ, ᱱᱚᱝᱠᱟ ᱵᱷᱮᱱᱩ ᱤᱫᱤ ᱠᱟᱛᱮ ᱢᱤᱫᱴᱟᱝ ᱠᱟᱛᱷᱟ ᱨᱟᱠᱟᱵ ᱠᱟᱱᱟ᱾ ᱡᱩᱫᱤ ᱟᱡ ᱮ ᱢᱮᱱᱟ ᱦᱟᱸᱜ, ᱱᱚᱣᱟ ᱦᱚᱸ ᱢᱤᱫᱴᱟᱝ ᱯᱨᱚᱥᱛᱟᱵ ᱮᱢ ᱟᱠᱟᱱᱟ ᱦᱟᱸᱜ, ᱨᱟᱭᱨᱚᱝᱯᱩᱨ ᱨᱮ ᱡᱩᱫᱤ ᱦᱟᱸᱜ ᱩᱱᱤ ᱥᱟᱯᱲᱟᱜᱼᱟᱭ, ᱟᱡ ᱯᱟᱦᱴᱟ ᱟᱡᱟᱜ ᱚᱲᱟᱜ ᱫᱚ ᱡᱩᱫᱤ ᱨᱟᱭᱨᱚᱝᱯᱩᱨ ᱨᱮ ᱦᱟᱸᱜ, ᱡᱩᱫᱤ ᱚᱸᱰᱮ ᱦᱚᱸ ᱟᱡ ᱦᱮᱡ ᱥᱟᱹᱨᱤᱭᱟ, ᱛᱟᱦᱞᱮ ᱨᱟᱭᱨᱚᱝᱯᱩᱨ ᱨᱮ ᱦᱟᱸᱜ ᱵᱚᱱ ᱠᱚᱨᱟᱣᱟ᱾ ᱱᱚᱣᱟ ᱱᱚᱰᱮ ᱨᱚᱵᱤᱱᱫᱨᱚ ᱢᱩᱨᱢᱩ ᱢᱮᱱᱟᱭ ᱜᱮᱭᱟ ᱦᱟᱸᱜ, ᱠᱟᱠᱟᱥᱤ ᱯᱷᱟᱣᱩᱱᱰᱮᱥᱚᱱ ᱠᱷᱚᱱ ᱟᱵᱚ ᱴᱮᱱᱴ ᱦᱚᱸ ᱵᱚᱱ ᱦᱟᱛᱟᱣᱟ ᱦᱟᱸᱜ, ᱜᱚᱲᱚ ᱠᱚ ᱮᱴᱟᱜ ᱠᱳᱢᱯᱟᱱᱤ ᱠᱚᱨᱮ ᱠᱷᱚᱱ, ᱮᱱᱦᱚᱸ ᱨᱟᱭᱨᱚᱝᱯᱩᱨ ᱚᱱᱟ ᱥᱴᱮᱰᱤᱭᱟᱢ ᱨᱮᱵᱚᱱ ᱠᱚᱨᱟᱣᱟ, ᱱᱚᱝᱠᱟ ᱦᱚᱸ ᱟᱵᱚ ᱵᱚᱱ ᱥᱟᱯᱲᱟᱜ ᱠᱟᱱᱟ ᱦᱟᱸᱜ᱾ ᱚᱱᱟᱛᱮ ᱟᱡᱟᱜ ᱢᱤᱫᱴᱮᱱ ᱠᱚᱱᱥᱮᱱᱴ ᱦᱟᱛᱟᱣ ᱦᱩᱭᱩᱜ ᱠᱟᱱᱟ, ᱩᱱᱤ ᱚᱠᱟᱨᱮ ᱟᱡ ᱮ ᱦᱮᱡ ᱥᱟᱹᱨᱤᱭᱟ᱾ ᱚᱱᱟ ᱞᱮᱠᱟᱛᱮ ᱱᱚᱣᱟ ᱜᱮ ᱟᱵᱚᱣᱟᱜ ᱠᱟᱛᱷᱟ ᱫᱚ, ᱱᱚᱣᱟ ᱵᱤᱱ ᱵᱟᱲᱟᱭ ᱦᱚᱪᱚ ᱠᱮᱫ ᱛᱟᱵᱚᱱᱟ, ᱱᱤᱭᱟᱹ ᱜᱮ ᱟᱵᱚ ᱟᱨ ᱢᱤᱫ ᱫᱷᱟᱣ ᱟᱯᱮ ᱠᱚ ᱥᱟᱨᱦᱟᱣ ᱟᱨ ᱡᱚᱦᱟᱨ ᱡᱚᱦᱟᱨ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱚᱨᱛᱷᱚᱱᱳᱭᱛᱤᱠ ᱞᱟᱭᱵᱨᱮᱨᱤ ᱦᱟᱸᱜ, ᱱᱚᱣᱟ ᱥᱩᱨ ᱨᱮᱜᱮ ᱦᱟᱸᱜ ᱢᱤᱫᱴᱮᱱ ᱥᱚᱨᱠᱟᱨᱤ ᱠᱳᱣᱟᱴᱟᱨ ᱨᱮ ᱵᱚᱱ ᱦᱟᱛᱟᱣ ᱦᱟᱛᱟᱲ ᱟᱠᱟᱫᱟ᱾ ᱟᱹᱰᱤ ᱜᱚᱲᱚ ᱛᱮ ᱟᱹᱰᱤ ᱥᱟᱨᱦᱟᱣ ᱦᱩᱭᱩᱜ ᱠᱟᱱᱟ ᱪᱤᱱᱢᱚᱭ ᱢᱟᱱᱰᱤ, ᱟᱨ ᱱᱚᱰᱮ ᱵᱮᱝᱜᱚᱞ ᱥᱚᱨᱠᱟᱨ ᱴᱷᱮᱱ ᱜᱚᱲᱚ ᱩᱱᱠᱩ ᱠᱚ ᱮᱢ ᱟᱠᱟᱫ ᱵᱚᱱᱟ, ᱥᱚᱵ ᱮᱢ ᱟᱠᱟᱫ ᱵᱚᱱᱟ ᱠᱚ, ᱢᱤᱫᱴᱮᱱ ᱥᱚᱨᱠᱟᱨᱤ ᱠᱳᱣᱟᱴᱟᱨ ᱱᱚᱰᱮ ᱟᱹᱰᱤ ᱫᱤᱱ ᱱᱚᱝᱠᱟ ᱜᱮ ᱠᱷᱟᱹᱞᱤ ᱛᱟᱦᱮᱸ ᱠᱟᱱᱟ, ᱚᱱᱟ ᱨᱮ ᱟᱵᱚ ᱱᱤᱛ ᱞᱟᱭᱵᱨᱮᱨᱤ ᱪᱟᱞᱟᱜ ᱠᱟᱱᱟ, ᱚᱱᱟ ᱦᱟᱸᱜ ᱟᱱᱩᱥᱴᱷᱟᱱᱤᱠ ᱵᱷᱟᱵᱮ ᱩᱫᱽᱜᱷᱟᱴᱚᱱ ᱦᱚᱸ ᱚᱞᱯᱚ ᱛᱮᱜᱮ ᱦᱩᱭᱩᱜᱼᱟ᱾ ᱟᱵᱚᱣᱟᱜ ᱯᱷᱟᱣᱩᱱᱰᱮᱥᱚᱱ ᱨᱮ ᱱᱚᱣᱟ ᱨᱮᱭᱟᱜ ᱢᱤᱫᱴᱮᱱ ᱢᱟᱹᱦᱤᱛ ᱦᱚᱸ, ᱯᱷᱟᱣᱩᱱᱰᱮᱥᱚᱱ ᱢᱟᱹᱦᱤᱛ ᱦᱚᱸ ᱯᱟᱲᱟᱜ ᱠᱟᱱᱟ, ᱚᱱᱟ ᱞᱟᱹᱜᱤᱫ ᱟᱯᱮ ᱥᱟᱱᱟᱢ ᱠᱚ ᱱᱮᱣᱛᱟ ᱯᱮ ᱛᱟᱦᱮᱸᱭᱮᱱᱟ, ᱤᱱᱟᱹ ᱦᱤᱞᱳᱜ ᱯᱮ ᱦᱤᱡᱩᱜ ᱛᱟᱵᱚᱱᱟ ᱱᱚᱝᱠᱟ ᱜᱮ, ᱟᱨ ᱯᱷᱟᱣᱩᱱᱰᱮᱥᱚᱱ ᱨᱮᱭᱟᱜ ᱥᱟᱱᱟᱢ ᱟᱠᱷᱲᱟ, ᱱᱚᱣᱟ ᱩᱰᱷᱟᱹᱣ ᱟᱠᱷᱲᱟ, ᱞᱟᱭᱵᱨᱮᱨᱤ ᱨᱮᱭᱟᱜ ᱚᱱᱟ ᱟᱯᱮ ᱯᱮ ᱥᱟᱹᱠᱷᱤ ᱥᱚᱵᱷᱟᱭ ᱛᱟᱵᱚᱱᱟ, ᱱᱚᱣᱟ ᱟᱯᱮ ᱴᱷᱮᱱ ᱟᱨᱫᱟᱥ ᱛᱟᱦᱮᱸᱭᱮᱱᱟ᱾ ᱟᱹᱰᱤ ᱟᱹᱰᱤ ᱥᱟᱨᱦᱟᱣ ᱟᱨ ᱡᱚᱦᱟᱨ ᱢᱟ᱾ ᱟᱨ ᱢᱤᱫᱴᱟᱝ ᱠᱷᱟᱴᱚ ᱢᱟᱪᱷᱟ ᱩᱪᱷᱟᱹᱱ ᱱᱟᱦᱟᱜ ᱥᱚᱫᱚᱨ ᱛᱟᱵᱚᱱᱟ ᱠᱟᱞᱤᱯᱚᱫᱚ ᱥᱚᱨᱮᱱ ᱜᱚᱢᱠᱮ᱾ ᱫᱮᱞᱟ, ᱞᱚᱜᱚᱱ ᱢᱟᱪᱷᱟ᱾ ᱤᱱᱟᱹ ᱯᱚᱨᱮ ᱥᱮ ᱯᱷᱟᱥᱴ ᱥᱮᱥᱚᱱ ᱮᱦᱚᱵᱚᱜᱼᱟ᱾ ᱟᱨ ᱯᱷᱟᱥᱴ ᱥᱮᱥᱚᱱ ᱨᱮᱱ ᱯᱮᱲᱟ ᱠᱚ ᱡᱟᱦᱟᱸᱭ ᱢᱮᱱᱟᱜ ᱯᱮ ᱛᱟᱵᱚᱱᱟ, ᱩᱱᱠᱩ ᱠᱚᱫᱚ ᱪᱮᱛᱟᱱ ᱥᱮᱫ ᱨᱮ ᱦᱤᱡᱩᱜ ᱞᱟᱹᱜᱤᱫ ᱱᱮᱦᱚᱨ ᱯᱮ ᱠᱟᱱᱟ᱾ ᱠᱷᱟᱴᱚ ᱢᱟᱪᱷᱟ ᱩᱪᱷᱟᱹᱱ, ᱚᱱᱟ ᱩᱪᱷᱟᱹᱱ ᱫᱚ ᱱᱚᱣᱟ ᱠᱟᱱᱟ, ᱛᱮᱦᱮᱧ ᱥᱟᱱᱟᱢ ᱠᱚᱜᱮ ᱵᱚᱱ ᱥᱟᱹᱛ ᱥᱟᱯᱲᱟᱣ ᱜᱚᱫ ᱟᱠᱟᱱᱟ᱾ ᱡᱮ ᱚᱞᱪᱤᱠᱤ ᱢᱤᱥᱚᱱ 2025 ᱱᱚᱣᱟ ᱫᱚ ᱡᱟᱦᱟᱸ ᱞᱮᱠᱟ ᱛᱮᱜᱮ ᱵᱚᱱ ᱥᱟᱠᱥᱮᱥᱟ ᱥᱮ ᱡᱤᱛᱠᱟᱹᱨᱚᱜ ᱜᱮᱭᱟ ᱵᱚᱱ᱾ ᱟᱫᱚ ᱚᱱᱟ ᱞᱟᱥᱟᱲᱦᱮᱫ ᱛᱮ ᱡᱷᱟᱲᱜᱨᱟᱢ ᱠᱷᱚᱱ ᱢᱤᱫᱴᱟᱝ ᱯᱮᱴᱮᱡ ᱩᱱᱱᱚᱛᱤ ᱥᱟᱶᱦᱮᱫ ᱥᱟᱠᱟᱢ ᱩᱪᱷᱟᱹᱱᱚᱜ ᱠᱟᱱᱟ, ᱜᱮᱣᱟᱞ ᱡᱟᱦᱮᱨ᱾ ᱛᱮᱦᱮᱧ ᱥᱟᱱᱟᱢ ᱠᱚᱜᱮ ᱛᱩᱯᱩ ᱥᱟᱯᱷᱟ ᱠᱟᱛᱮ ᱥᱟᱱᱟᱢ ᱚᱱᱚᱞᱤᱭᱟᱹ ᱠᱚᱜᱮ ᱵᱚᱱ ᱥᱮᱴᱮᱨ ᱟᱠᱟᱱᱟ᱾ ᱛᱮᱦᱮᱧ ᱚᱱᱟ ᱠᱷᱮᱨᱣᱟᱞ ᱡᱟᱦᱮᱨ ᱯᱟᱛᱷᱟᱢ ᱱᱚᱰᱮ ᱢᱟᱹᱭ ᱥᱩᱨᱩᱡᱽᱢᱚᱱᱤ ᱢᱩᱨᱢᱩᱭ ᱟᱹᱜᱩ ᱫᱟᱨᱟ ᱟᱠᱟᱫᱟᱭ᱾ ᱚᱱᱟ ᱠᱷᱮᱨᱣᱟᱞ ᱡᱟᱦᱮᱨ ᱯᱟᱛᱷᱟᱢ ᱥᱟᱱᱟᱢ ᱠᱚᱣᱟᱜ ᱛᱤᱨᱮ ᱡᱮᱢᱚᱱ ᱡᱷᱟᱞᱠᱟᱜ ᱢᱟ ᱟᱨ ᱡᱟᱦᱮᱨ ᱨᱮᱱᱟᱜ ᱢᱟᱹᱱ ᱵᱚᱱ ᱫᱚᱦᱚᱭ ᱢᱟ, ᱱᱚᱣᱟ ᱜᱮ ᱩᱪᱷᱟᱹᱱ ᱫᱚ᱾ ᱢᱟ ᱥᱟᱱᱟᱢ ᱠᱚᱜᱮ ᱡᱚᱦᱟᱨ᱾